ᱡᱚᱦᱟᱨ, ᱥᱟᱹᱨᱤ ᱱᱤᱭᱩᱡᱽ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱛᱮᱦᱮᱧ ᱫᱚ ᱥᱟᱹᱨᱤ ᱱᱤᱭᱩᱡᱽ ᱨᱮ ᱥᱯᱮᱥᱟᱞ ᱵᱩᱞᱮᱴᱤᱱ ᱞᱮᱠᱟᱛᱮ ᱠᱩᱠᱞᱤ ᱨᱚᱯᱚᱲ ᱵᱚᱱ ᱟᱸᱡᱚᱢᱟ᱾ ᱱᱚᱣᱟ ᱠᱩᱠᱞᱤ ᱨᱚᱯᱚᱲ ᱨᱮ ᱛᱟᱦᱮᱱ ᱠᱟᱱᱟᱭ ᱤᱧ ᱜᱮ ᱟᱱᱚᱱᱫᱚ ᱢᱟᱱᱰᱤ, ᱥᱟᱶᱛᱮ ᱠᱮᱢᱮᱨᱟᱢᱮᱱ ᱥᱚᱱᱫᱤᱯ ᱢᱟᱱᱰᱤ, ᱟᱨ ᱡᱟᱦᱟᱸᱭ ᱥᱟᱶᱛᱮ ᱠᱩᱠᱞᱤ ᱨᱚᱯᱚᱲ ᱦᱩᱭᱩᱜ ᱠᱟᱱᱟ ᱩᱱᱤ ᱫᱚ ᱥᱟᱱᱟᱢ ᱠᱚᱵᱮᱱ ᱵᱟᱲᱟᱭᱮᱭᱟ᱾ ᱩᱱᱤ ᱫᱚ ᱢᱤᱫᱴᱟᱝ ᱚᱱᱚᱞᱤᱭᱟᱹ, ᱥᱚᱢᱟᱡᱽ ᱥᱩᱥᱟᱹᱨᱤᱭᱟᱹ ᱟᱨ ᱵᱷᱟᱨᱚᱛ ᱡᱟᱠᱟᱛ ᱥᱟᱹᱨᱤ ᱫᱷᱚᱨᱚᱢ 22 ᱨᱮᱱ ᱜᱩᱨᱩ ᱵᱟᱵᱟ ᱢᱟᱹᱱ ᱥᱚᱢᱟᱭ ᱠᱤᱥᱠᱩ᱾ ᱫᱮᱞᱟ ᱵᱚᱱ ᱮᱱᱠᱷᱟᱱ ᱠᱩᱠᱞᱤ ᱨᱚᱯᱚᱲ ᱛᱟᱞᱟᱛᱮ ᱥᱟᱹᱨᱤ ᱫᱷᱚᱨᱚᱢ ᱵᱚᱸᱜᱟ ᱵᱩᱨᱩ ᱨᱮ ᱥᱟᱠᱨᱟᱛ ᱟᱨ ᱱᱟᱣᱟ ᱥᱮᱨᱢᱟ ᱨᱮᱱᱟᱜ ᱠᱟᱛᱷᱟ ᱠᱚᱵᱚᱱ ᱟᱸᱡᱚᱢᱟ᱾ ᱡᱚᱦᱟᱨ ᱜᱮ ᱜᱩᱨᱩ ᱜᱚᱢᱠᱮ, ᱥᱟᱹᱨᱤ ᱱᱤᱭᱩᱡᱽ ᱨᱮ ᱥᱟᱹᱜᱩᱱ ᱫᱟᱨᱟᱢ᱾ ᱦᱮᱸ, ᱡᱚᱦᱟᱨ ᱜᱮ᱾ ᱯᱳᱭᱞᱳ ᱨᱮ ᱡᱩᱫᱤ ᱟᱨ ᱢᱤᱫ ᱫᱷᱟᱣ ᱟᱢᱟᱜ ᱩᱯᱨᱩᱢᱮᱢ ᱞᱟᱹᱭ ᱥᱚᱫᱚᱨ ᱞᱮᱠᱷᱟᱱ ᱥᱟᱹᱨᱤ ᱱᱤᱭᱩᱡᱽ ᱨᱮᱱ ᱧᱮᱧᱮᱞᱤᱭᱟᱹ ᱠᱚᱴᱷᱮᱱ ᱟᱹᱰᱤ ᱜᱮ ᱱᱟᱯᱟᱭ ᱠᱚᱜᱼᱟ᱾ ᱦᱳᱭ, ᱟᱪᱪᱷᱟ, ᱤᱧ ᱫᱚ ᱥᱚᱢᱟᱭ ᱠᱤᱥᱠᱩ, ᱵᱷᱟᱨᱚᱛ ᱡᱟᱠᱟᱛ ᱥᱟᱹᱨᱤ ᱫᱷᱚᱨᱚᱢ ᱵᱟᱹᱭᱥᱤ ᱨᱮᱱ ᱤᱧ ᱫᱚ ᱥᱟᱹᱨᱤ ᱫᱷᱚᱨᱚᱢ ᱜᱩᱨᱩ ᱢᱮᱱᱛᱮ ᱤᱧ ᱨᱮᱱ ᱥᱤᱨᱟᱹ ᱯᱟᱨᱪᱮᱞᱟ ᱠᱚᱠᱚ ᱪᱷᱟᱹᱴᱭᱟᱹᱨ ᱟᱠᱟᱫᱤᱧᱟ᱾ ᱤᱧ ᱫᱚ ᱱᱚᱣᱟ ᱵᱚᱝᱥᱤ ᱜᱨᱟᱢ ᱨᱤᱧ ᱛᱟᱦᱮᱱᱟ᱾ ᱟᱞᱮᱭᱟᱜ ᱫᱤᱥᱚᱢ ᱫᱚ ᱚᱱᱟ ᱨᱟᱱᱤᱵᱟᱸᱫᱷ ᱥᱩᱨ ᱨᱮᱜᱮ, ᱵᱟᱹᱠᱤ ᱠᱚᱪᱟ ᱨᱩᱫᱽᱨᱟᱹ ᱥᱟᱞᱵᱩᱨᱤ, ᱚᱱᱟ ᱮᱞᱟᱠᱟ ᱨᱮ ᱛᱟᱦᱮᱸ ᱠᱟᱱᱟ᱾ ᱟᱞᱮ ᱫᱚ ᱱᱟᱢᱟᱞ ᱫᱤᱥᱚᱢ ᱞᱮ ᱦᱮᱡ ᱟᱠᱟᱱᱟ᱾ ᱚᱸᱰᱮ ᱟᱨᱦᱚᱸ ᱵᱚᱝᱥᱚ ᱯᱚᱯᱚᱝᱲᱟ ᱠᱚᱫᱚ ᱢᱮᱱᱟᱜ ᱠᱚᱜᱮᱭᱟ᱾ ᱤᱧ ᱫᱚ ᱪᱟᱹᱠᱨᱤ ᱠᱤᱭᱟᱹᱧ, ᱱᱤᱛᱚᱜ ᱫᱚᱧ ᱡᱤᱨᱟᱹᱣ ᱠᱟᱹᱱᱟᱹᱧ᱾ ᱨᱟᱡᱽᱡᱚ ᱥᱚᱨᱠᱟᱨᱟᱜ ᱠᱷᱟᱫᱽᱫᱚ ᱫᱚᱯᱛᱚᱨ ᱨᱮᱱ ᱚᱯᱷᱤᱥᱟᱨᱤᱧ ᱛᱟᱦᱮᱸ ᱠᱟᱱᱟ᱾ ᱱᱟᱦᱟᱜ ᱫᱚ ᱡᱤᱨᱟᱹᱣ ᱠᱟᱹᱱᱟᱹᱧ᱾ ᱤᱧᱟᱹᱜ ᱡᱟᱦᱟᱸ ᱞᱮᱠᱟᱛᱮ ᱠᱷᱚᱲᱮ ᱵᱚᱲᱮᱧ ᱚᱞ ᱵᱟᱲᱟᱭ ᱜᱮᱭᱟ᱾ ᱟᱨ ᱱᱚᱣᱟ ᱥᱟᱹᱨᱤ ᱫᱷᱚᱨᱚᱢᱤᱧ ᱪᱟᱨᱪᱟᱣᱟ᱾ ᱭᱩ ᱢᱮᱱᱟᱭ ᱜᱮᱭᱟ, ᱵᱟᱵᱟ ᱫᱚᱭ ᱵᱚᱸᱜᱟ ᱟᱠᱟᱱᱟ᱾ ᱱᱤᱛᱚᱜ ᱤᱧᱟᱹᱜ ᱫᱚ ᱩᱢᱮᱨ ᱱᱚᱝᱠᱟ 63 ᱯᱟᱨᱚᱢ ᱟᱠᱟᱱᱟ, 64ᱧ ᱞᱮᱵᱮᱫ ᱠᱟᱫᱟ᱾ ᱟᱫᱚ ᱱᱤᱭᱟᱹ ᱜᱮ ᱤᱧᱟᱹᱜ ᱩᱯᱨᱩᱢ ᱫᱚ᱾ ᱟᱨ ᱚᱲᱟᱜ ᱠᱚᱨᱮ ᱫᱚ ᱟᱨ ᱚᱠᱚᱭ ᱠᱚ ᱦᱮᱱᱟᱜ ᱠᱚᱣᱟ, ᱭᱩ ᱵᱟᱵᱟ? ᱦᱮᱸ, ᱚᱲᱟᱜ ᱫᱚ ᱜᱚᱜᱚ ᱢᱮᱱᱟᱭᱟ, ᱵᱟᱵᱟ ᱫᱚᱭ ᱵᱚᱸᱜᱟ ᱟᱠᱟᱱᱟ᱾ ᱟᱞᱮ ᱫᱚᱞᱮ ᱮᱭᱟᱭ ᱵᱚᱭᱦᱟᱜ ᱟᱞᱮ᱾ ᱟᱨ ᱯᱮᱱᱮ ᱠᱩᱲᱤ ᱠᱟᱱᱟ ᱠᱚ, ᱫᱟᱹᱭ ᱛᱟᱠᱚ, ᱢᱟᱹᱭ ᱛᱟᱠᱚ, ᱢᱤᱫᱴᱟᱝ ᱫᱟᱹᱭ ᱟᱨ ᱵᱟᱨᱭᱟ ᱢᱟᱹᱭ ᱛᱟᱹᱠᱤᱱ᱾ ᱤᱧ ᱨᱮᱱ ᱫᱚ ᱢᱤᱫᱴᱟᱝ ᱵᱟᱹᱵᱩ ᱛᱤᱧ, ᱩᱱᱤ ᱵᱟᱹᱵᱩ ᱦᱟᱨᱟ ᱟᱠᱟᱱᱟᱭ, ᱵᱟᱹᱦᱩᱧ ᱟᱹᱜᱩ ᱟᱠᱟᱫᱮᱭᱟ, ᱠᱤᱢᱤᱱ ᱠᱷᱟᱣᱟᱫᱮᱭᱟ, ᱠᱤᱢᱤᱱᱤᱧ ᱟᱹᱜᱩ ᱟᱠᱟᱫᱮᱭᱟ᱾ ᱟᱨ ᱤᱧ ᱫᱚ ᱢᱤᱫᱴᱟᱝ ᱜᱚᱲᱚᱢ ᱠᱚᱲᱟ ᱢᱮᱱᱟᱭ ᱛᱤᱧᱟᱹ, ᱚᱲᱟᱜ ᱨᱤᱧ ᱚᱲᱟᱜ ᱮᱨᱟ᱾ ᱟᱨ ᱵᱟᱹᱵᱩ ᱛᱟᱹᱠᱤᱱ, ᱟᱨ ᱠᱤᱢᱤᱱᱤᱧ, ᱟᱨ ᱚᱱᱟ ᱥᱟᱶᱛᱮ ᱜᱚᱲᱚᱢᱤᱧ, ᱟᱨ ᱚᱱᱠᱟ ᱟᱯᱟᱱ ᱟᱹᱯᱤᱱ ᱵᱚᱭᱦᱟ ᱠᱚ, ᱟᱨ ᱱᱤᱛᱚᱜ ᱫᱚ ᱥᱚᱝᱥᱟᱨ ᱥᱟᱸᱜᱮ ᱟᱠᱟᱱᱟ, ᱟᱯᱟᱱ ᱟᱹᱯᱤᱱ ᱜᱮ ᱢᱮᱱᱟᱜ ᱞᱮᱭᱟ᱾ ᱮᱱᱦᱚᱸ ᱡᱚᱛᱚ ᱨᱮᱜᱮ ᱞᱮ ᱛᱟᱦᱮᱱᱟ, ᱢᱤᱫ ᱴᱷᱮᱱ ᱜᱮᱞᱮ ᱛᱟᱦᱮᱱᱟ᱾ ᱩᱱᱠᱩ ᱦᱚᱸᱠᱚ ᱟᱠᱚ ᱞᱮᱠᱟ ᱩᱯᱟᱹᱭ ᱠᱟᱛᱮ ᱠᱚ ᱟᱹᱥᱩᱞᱚᱜ ᱠᱟᱱᱟ᱾ ᱟᱨ ᱱᱚᱜᱼᱚᱭ ᱱᱚᱣᱟ ᱜᱮ᱾ ᱟᱨ ᱚᱱᱚᱞᱤᱭᱟᱹ ᱦᱤᱥᱟᱹᱵ ᱛᱮ ᱛᱤᱱᱟᱹᱜ ᱜᱟᱱ ᱵᱳᱭ ᱠᱚᱫᱚᱢ ᱥᱟᱯᱲᱟᱣ ᱠᱟᱫᱟ ᱥᱮ ᱚᱞ ᱠᱟᱫᱟᱢ? ᱦᱮᱸ, ᱵᱳᱭ ᱱᱤᱛᱚᱜ ᱫᱷᱟᱹᱵᱤᱡ ᱫᱚ ᱵᱳᱭᱤᱧ ᱚᱞ ᱠᱟᱫᱟ ᱥᱟᱱᱟᱢ ᱠᱚᱛᱮ 17ᱴᱤ ᱞᱮᱠᱟ ᱵᱳᱭ ᱦᱩᱭ ᱠᱟᱱᱟ᱾ 17 ᱜᱚᱴᱟᱝ᱾ ᱚᱱᱟ ᱢᱚᱫᱽᱫᱷᱮ ᱨᱮ ᱩᱯᱚᱱᱱᱟᱥ ᱜᱮ ᱰᱷᱮᱨᱟ᱾ ᱟᱪᱪᱷᱟ, ᱟᱪᱪᱷᱟ᱾ ᱩᱯᱚᱱᱱᱟᱥ ᱤᱧ ᱚᱞ ᱠᱟᱫᱟ, ᱟᱨ ᱫᱷᱚᱨᱚᱢ ᱨᱮᱱᱟᱜ, ᱥᱟᱹᱨᱤ ᱫᱷᱚᱨᱚᱢ ᱨᱮᱱᱟᱜ ᱵᱮᱯᱟᱨ ᱛᱮ ᱚᱞ ᱢᱮᱱᱟᱜᱼᱟ᱾ ᱟᱨ ᱥᱟᱹᱨᱤ ᱫᱷᱚᱨᱚᱢ ᱜᱨᱚᱱᱛᱷᱚ ᱡᱚᱢᱥᱤᱢ ᱵᱤᱱᱛᱤ ᱠᱟᱵᱽᱵᱚ ᱨᱩᱯ ᱨᱤᱧ ᱚᱞ ᱠᱟᱫᱟ᱾ ᱥᱟᱹᱨᱤ ᱫᱷᱚᱨᱚᱢ ᱡᱚᱢᱥᱤᱢ ᱵᱤᱱᱛᱤ ᱨᱮᱭᱟᱜ ᱥᱟᱨ ᱠᱟᱛᱷᱟ ᱴᱷᱟᱹᱠᱩᱨ ᱜᱮ ᱥᱟᱹᱨᱤ ᱥᱟᱨᱡᱚᱢ ᱤᱧ ᱚᱞ ᱠᱟᱫᱟ᱾ ᱥᱟᱹᱨᱤ ᱫᱷᱚᱨᱚᱢ ᱵᱚᱸᱜᱟ ᱵᱩᱨᱩ ᱱᱮᱢᱟᱪᱟᱨ ᱵᱟᱸᱠᱷᱮᱲ ᱢᱮᱱᱟᱜᱼᱟ᱾ ᱚᱱᱟ ᱠᱚᱫᱚ ᱥᱮᱬᱟ ᱵᱳᱭ ᱠᱟᱱᱟ, 200 ᱯᱮᱡᱽ ᱚᱱᱠᱟ ᱠᱚᱢ ᱵᱮᱥᱤ᱾ ᱟᱨ ᱥᱟᱹᱨᱤ ᱫᱷᱚᱨᱚᱢ ᱥᱮᱨᱣᱟ, ᱥᱟᱹᱜᱩᱱ ᱵᱟᱯᱞᱟ ᱪᱷᱟᱹᱴᱭᱟᱹᱨ ᱢᱮᱱᱟᱜᱼᱟ, ᱥᱟᱹᱨᱤ ᱫᱷᱚᱨᱚᱢ ᱥᱚᱢᱟᱡᱽ ᱫᱚᱨᱥᱚᱱ ᱢᱮᱱᱟᱜᱼᱟ, ᱥᱟᱹᱨᱤ ᱫᱷᱚᱨᱚᱢ ᱫᱟᱸᱥᱟᱭ ᱫᱚᱨᱥᱚᱱ ᱢᱮᱱᱟᱜᱼᱟ, ᱥᱟᱹᱨᱤ ᱫᱷᱚᱨᱚᱢ ᱫᱟ ᱨᱤᱞᱤᱡᱤᱭᱟᱥ ᱯᱷᱤᱞᱳᱡᱚᱯᱷᱤ ᱢᱮᱱᱟᱜᱼᱟ᱾ ᱟᱨ ᱚᱱᱠᱟ ᱢᱮᱱᱟᱜᱼᱟ, ᱟᱨᱚ ᱩᱯᱚᱱᱱᱟᱥ ᱠᱚ ᱢᱮᱱᱟᱜᱼᱟ᱾ ᱟᱨ ᱱᱚᱝᱠᱟ ᱚᱞ ᱵᱤᱞ ᱟᱠᱟᱨ ᱨᱮᱜᱮ ᱢᱤᱱᱟᱹᱧ ᱜᱮᱭᱟ᱾ ᱟᱨ ᱚᱞ ᱵᱤᱞ ᱛᱟᱞᱟᱛᱮ ᱥᱤᱨᱯᱟᱹ ᱠᱚᱫᱚ ᱧᱟᱢ ᱠᱟᱫᱟᱢ ᱡᱟᱦᱟᱱᱟᱜ ᱠᱚ? ᱦᱮᱸ, ᱦᱮᱸ, ᱥᱤᱨᱯᱟᱹ ᱫᱚ ᱧᱟᱢ ᱠᱟᱹᱫᱟᱹᱧ᱾ ᱤᱧ ᱨᱚᱵᱤᱱᱫᱨᱚᱱᱟᱛᱷ ᱴᱷᱟᱹᱠᱩᱨᱟᱜ ᱥᱟᱨᱫᱷᱚ ᱥᱚᱛᱚᱵᱟᱨᱥᱤᱠᱤ, ᱢᱟᱱᱮ 150 ᱥᱮᱨᱢᱟ, ᱱᱚᱣᱟ ᱡᱟᱱᱟᱢ ᱤᱫᱤ ᱠᱟᱛᱮᱫ ᱥᱟᱨᱟ ᱟᱱᱛᱚᱨᱡᱟᱛᱤᱠ ᱞᱮᱵᱮᱞ ᱨᱮ ᱢᱤᱫᱴᱟᱝ ᱥᱟᱨᱫᱷᱚ ᱥᱚᱛᱚᱵᱟᱨᱥᱤᱠᱤ ᱠᱚ ᱯᱟᱞᱟᱣ ᱠᱮᱫᱟ᱾ ᱚᱱᱟᱨᱮ ᱵᱷᱟᱨᱚᱛ ᱟᱨ ᱠᱳᱨᱤᱭᱟ ᱡᱚᱭᱮᱱᱴ ᱵᱷᱮᱧᱪᱟᱨ ᱨᱮ ᱟᱴᱴᱤ ᱞᱮᱝᱜᱩᱭᱮᱡᱽ ᱨᱮ ᱠᱚ ᱥᱤᱨᱯᱟᱹ ᱠᱚ ᱮᱢᱟᱫ ᱠᱚᱣᱟ᱾ ᱚᱱᱟ ᱢᱚᱫᱽᱫᱷᱮ ᱟᱵᱚ ᱥᱟᱱᱛᱟᱲᱤ ᱯᱟᱹᱨᱥᱤ ᱨᱮᱦᱚᱸ ᱦᱮᱡ ᱟᱠᱟᱱᱟ᱾ ᱚᱱᱟ ᱥᱟᱱᱛᱟᱲᱤ ᱯᱟᱹᱨᱥᱤ ᱨᱮᱱᱟᱜ ᱦᱤᱸᱥ ᱨᱮ ᱱᱟᱢᱟᱞᱤᱭᱟᱹ ᱧᱩᱛᱩᱢ ᱢᱤᱫᱴᱟᱝ ᱜᱟᱢ ᱠᱟᱹᱦᱱᱤ ᱚᱞ ᱨᱮ ᱤᱧ ᱴᱮᱜᱳᱨ ᱞᱤᱴᱟᱨᱮᱪᱟᱨ ᱮᱣᱟᱨᱰ 2010, ᱱᱚᱣᱟ ᱫᱚ ᱵᱷᱟᱨᱚᱛ ᱥᱚᱨᱠᱟᱨ ᱥᱟᱦᱤᱛᱛᱚ ᱮᱠᱟᱰᱮᱢᱤ ᱟᱨ ᱠᱳᱨᱤᱭᱟ ᱜᱚᱵᱷᱚᱨᱱᱢᱮᱱᱴ ᱨᱮᱱ ᱡᱟᱦᱟᱸᱭ ᱮᱢᱵᱟᱥᱤ ᱢᱮᱱᱟᱭ, ᱩᱱᱠᱩ ᱨᱮᱱ ᱥᱟᱢᱥᱩᱝ ᱠᱳᱢᱯᱟᱱᱤ ᱥᱯᱚᱱᱥᱚᱨ ᱞᱮᱫᱟᱭ᱾ ᱟᱪᱪᱷᱟ, ᱚᱱᱟ ᱥᱤᱨᱯᱟᱹ ᱦᱮᱡ ᱠᱟᱱᱟ᱾ ᱤᱱᱟᱹ ᱵᱮᱜᱚᱨ ᱵᱷᱟᱨᱚᱛ ᱡᱟᱠᱟᱛ ᱚᱱᱚᱞᱤᱭᱟᱹ ᱜᱟᱶᱛᱟ ᱨᱟᱢᱫᱟᱥ ᱴᱩᱰᱩ ᱨᱟᱹᱥᱠᱟᱹ ᱮᱣᱟᱨᱰ ᱤᱧ ᱧᱟᱢ ᱠᱟᱫᱟ᱾ ᱛᱟᱨᱯᱚᱨᱮ ᱥᱟᱱᱛᱟᱞᱤ ᱥᱟᱦᱤᱛᱛᱚ ᱵᱟᱹᱭᱥᱤ ᱨᱮᱱᱟᱜ ᱚᱱᱟ ᱥᱤᱨᱯᱟᱹ, ᱥᱟᱶᱦᱮᱫ ᱥᱤᱨᱯᱟᱹ ᱧᱟᱢ ᱠᱟᱫᱟ᱾ ᱟᱹᱠᱷᱨᱤ ᱜᱟᱶᱛᱟ, ᱫᱩᱨᱜᱟᱯᱩᱨ ᱢᱤᱫᱴᱟᱝ ᱜᱟᱶᱛᱟ, ᱚᱱᱟ ᱨᱤᱧ ᱧᱟᱢ ᱠᱟᱫᱟ᱾ ᱠᱳᱞᱠᱟᱛᱟ ᱩᱱᱠᱩ ᱟᱹᱫᱤᱵᱟᱹᱥᱤ ᱭᱩᱛᱷ ᱠᱞᱟᱵᱽ, ᱩᱱᱠᱩ ᱢᱤᱫᱴᱟᱝ ᱧᱟᱢ ᱠᱟᱫᱟ᱾ ᱚᱱᱠᱟ ᱞᱮᱠᱟᱛᱮ ᱢᱮᱱᱟᱜ ᱠᱚᱣᱟ, ᱚᱱᱠᱟ ᱴᱩᱠᱤᱴᱟᱠᱤᱧ ᱧᱟᱢ ᱠᱟᱫ ᱛᱟᱵᱚᱱᱟ᱾ ᱟᱪᱪᱷᱟ, ᱱᱚᱜᱼᱚᱭ ᱥᱩᱥᱟᱹᱨᱤᱭᱟᱹ ᱥᱮ ᱜᱩᱨᱩ ᱵᱟᱵᱟ ᱠᱷᱚᱱ ᱫᱚ ᱱᱚᱣᱟ ᱠᱟᱹᱢᱤ ᱠᱚᱫᱚ ᱛᱤᱱ ᱫᱤᱱ ᱠᱷᱚᱱ? ᱦᱮᱸ, ᱱᱚᱣᱟ ᱫᱚ ᱦᱟᱯᱲᱟᱢ ᱠᱷᱚᱱ ᱜᱮ ᱥᱮ ᱟᱹᱰᱤ ᱞᱟᱦᱟ ᱠᱷᱚᱱ ᱜᱮ? ᱦᱮᱸ, ᱱᱚᱣᱟ ᱫᱚ ᱤᱧ ᱦᱟᱲᱟᱢᱵᱟ, ᱤᱧ ᱢᱟᱢᱟ ᱜᱚᱢ, ᱩᱱᱠᱩ ᱦᱚᱸ ᱱᱚᱣᱟ ᱥᱚᱢᱟᱡᱽ ᱨᱮᱱᱟᱜ ᱚᱱᱠᱟ ᱡᱚᱢᱥᱤᱢ ᱵᱤᱱᱛᱤ ᱱᱚᱣᱟ ᱠᱟᱛᱷᱟ ᱠᱚᱫᱚ ᱩᱱᱠᱩ ᱴᱷᱮᱱ ᱠᱷᱚᱱᱤᱧ ᱟᱸᱡᱚᱢ ᱟᱹᱜᱩ ᱠᱟᱫᱟ᱾ ᱢᱟᱱᱮ ᱤᱧ ᱡᱟᱦᱟᱸᱭ ᱢᱟᱢᱟ ᱜᱚᱢᱮ ᱛᱟᱦᱮᱸ ᱠᱟᱱ ᱫᱚ, ᱱᱚᱜᱼᱚᱭ ᱵᱚᱧᱪᱤ ᱜᱨᱟᱢ ᱡᱟᱦᱟᱸ ᱤᱭᱟᱹᱨᱮ ᱟᱞᱮ ᱜᱤᱨᱟᱹᱵᱟᱹᱥᱤ ᱠᱟᱱᱟ ᱱᱤᱛᱚᱜ, ᱟᱞᱮᱭᱟᱜ ᱫᱚ ᱵᱚᱨᱫᱷᱚᱢᱟᱱ ᱨᱮᱱᱟᱜ ᱵᱚᱥᱚᱱᱛᱚᱯᱩᱨ ᱢᱤᱫᱴᱟᱝ ᱡᱟᱭᱜᱟ ᱨᱮ ᱚᱲᱟᱜ ᱛᱟᱞᱮ᱾ ᱱᱚᱣᱟ ᱫᱚ ᱵᱚᱧᱪᱤ ᱜᱨᱟᱢ ᱫᱚ ᱤᱧ ᱢᱟᱢᱟ ᱜᱚᱢᱟᱜ ᱚᱲᱟᱜ, ᱤᱧ ᱢᱟᱢᱟ ᱛᱟᱠᱚ ᱵᱟᱹᱱᱩᱜ ᱠᱚᱛᱮ ᱱᱚᱰᱮ ᱞᱮ ᱜᱤᱨᱟᱹᱵᱟᱹᱥᱤ ᱠᱟᱱᱟ᱾ ᱩᱱᱤ ᱡᱚᱢᱥᱤᱢ ᱵᱤᱱᱛᱤ ᱨᱮᱱ ᱟᱹᱰᱤ ᱢᱟᱨᱟᱝ ᱤᱭᱟᱹᱭ ᱛᱟᱦᱮᱸ ᱠᱟᱱᱟ, ᱥᱮᱨᱮᱧ ᱮ ᱵᱟᱲᱟᱭ ᱠᱮᱭᱟ᱾ ᱟᱨ ᱛᱷᱩᱛᱤ ᱠᱮᱭᱟ᱾ ᱟᱞᱮ ᱜᱤᱫᱽᱨᱟᱹ ᱠᱷᱚᱱ ᱡᱚᱠᱷᱚᱱ ᱚᱱᱟ ᱠᱚᱭ ᱟᱸᱡᱚᱢ ᱦᱚᱪᱚ ᱟᱞᱮ ᱠᱮᱭᱟ᱾ ᱛᱚ ᱡᱚᱠᱷᱚᱱ ᱟᱨᱚ ᱤᱧ ᱫᱤᱫᱤ ᱵᱩᱰᱷᱤ ᱛᱟᱦᱮᱸ ᱠᱟᱱᱟᱭ, ᱤᱧ ᱢᱟᱢᱟ ᱜᱚᱢ ᱟᱡ ᱭᱩ, ᱤᱧ ᱭᱩ ᱨᱮᱱ ᱟᱡ ᱵᱟᱵᱟ ᱭᱩ, ᱩᱱᱤ ᱠᱷᱩᱵ ᱥᱮᱨᱮᱧ ᱨᱮ ᱢᱟᱨᱟᱝ ᱠᱟᱹᱨᱤᱜᱚᱞᱮ ᱛᱟᱦᱮᱸ ᱠᱟᱱᱟ᱾ ᱱᱚᱣᱟ ᱥᱮᱨᱮᱧ ᱠᱚ, ᱩᱱᱤᱭᱟᱜ ᱢᱚᱪᱟ ᱨᱮ ᱵᱟᱦᱟ ᱥᱮᱨᱮᱧ ᱠᱚ, ᱦᱩᱢᱴᱤ ᱥᱮᱨᱮᱧ, ᱵᱚᱸᱜᱟ ᱦᱩᱢᱴᱤ ᱥᱮᱨᱮᱧ ᱠᱚ, ᱵᱚᱸᱜᱟ ᱰᱟᱦᱟᱨ ᱥᱮᱨᱮᱧ ᱠᱚ ᱟᱸᱡᱚᱢ ᱠᱟᱫᱟ, ᱜᱤᱫᱽᱨᱟᱹ ᱠᱷᱚᱱ ᱜᱮ ᱟᱸᱡᱚᱢ ᱠᱟᱫᱟ᱾ ᱟᱫᱚ ᱤᱧ ᱡᱚᱠᱷᱚᱱ ᱦᱟᱨᱟᱭᱮᱱᱟᱹᱧ, ᱱᱚᱣᱟ ᱚᱞ ᱵᱮᱞ ᱨᱤᱧ ᱵᱟᱹᱭᱮᱱᱟ ᱥᱮ ᱱᱚᱣᱟ ᱥᱟᱦᱤᱛᱛᱚ ᱨᱮᱱᱟᱜ ᱟᱵᱚᱣᱟᱜ ᱦᱟᱱᱟ ᱱᱚᱣᱟ ᱪᱟᱸᱜᱟ ᱨᱤᱧ ᱚᱞ ᱤᱧ ᱮᱦᱚᱵ ᱠᱮᱫ ᱠᱷᱟᱱ, ᱛᱚ ᱤᱱᱠᱟᱹᱱ ᱚᱠᱛᱚ ᱨᱮ ᱟᱨᱚ ᱛᱟᱭᱚᱢ ᱫᱟᱨᱟᱢ ᱨᱮ ᱟᱞᱮ ᱡᱟᱦᱮᱨ ᱵᱮᱨᱮᱫ ᱨᱮᱱᱟᱜ ᱞᱟᱹᱠᱛᱤ ᱱᱟᱢᱟᱞ ᱫᱤᱥᱚᱢ ᱨᱮ ᱦᱩᱭᱱᱟ᱾ ᱟᱹᱰᱤ ᱨᱚᱠᱚᱢ ᱱᱚᱰᱮ ᱫᱚ ᱦᱮᱡ ᱠᱟᱛᱮ ᱫᱤᱠᱩ ᱴᱷᱮᱱ ᱦᱮᱡ ᱪᱟᱞ ᱦᱚᱲ ᱛᱚ, ᱡᱟᱦᱮᱨ ᱛᱷᱟᱱ ᱵᱟᱝ ᱛᱟᱦᱮᱸ ᱠᱟᱱᱟ᱾ ᱚᱱᱟ ᱚᱵᱚᱥᱛᱷᱟ ᱨᱮ ᱢᱤᱫᱴᱟᱝ ᱡᱟᱦᱮᱨ ᱨᱮᱱᱟᱜ ᱞᱟᱹᱠᱛᱤ ᱯᱟᱲᱟᱣ ᱮᱱᱟ᱾ ᱟᱨ ᱤᱱᱟᱹ ᱠᱷᱚᱱᱟᱜ ᱤᱧ ᱨᱮᱱ ᱟᱨᱚ ᱜᱩᱨᱩ ᱢᱮᱱᱟᱜ ᱠᱚᱣᱟ᱾ ᱜᱩᱨᱩ ᱫᱚ ᱰᱟᱠᱛᱟᱨ ᱥᱟᱢᱪᱚᱨᱚᱱ ᱢᱟᱱᱰᱤ ᱛᱟᱦᱮᱸ ᱠᱟᱱᱟ᱾ ᱩᱱᱤ ᱫᱚ ᱦᱟᱱᱟ ᱥᱟᱨᱮᱝᱜᱟ ᱨᱤᱱᱤᱡ ᱠᱟᱱᱟᱭ᱾ ᱩᱱᱤ ᱱᱚᱣᱟ ᱨᱮᱱ ᱜᱩᱨᱩ ᱠᱟᱱᱟᱭ, ᱱᱚᱣᱟᱭ ᱵᱟᱲᱟᱭ ᱠᱮᱭᱟ᱾ ᱟᱨ ᱤᱧ ᱨᱮᱱ ᱜᱩᱨᱩ ᱫᱚ ᱱᱤᱛᱚᱜ ᱦᱚᱸ ᱡᱮᱣᱮᱫ ᱢᱮᱱᱟᱭ ᱜᱮᱭᱟ, ᱩᱱᱤ ᱴᱷᱮᱱ ᱠᱷᱚᱱ ᱠᱤᱪᱷᱩᱧ ᱵᱟᱲᱟᱭ ᱦᱟᱛᱟᱣ ᱠᱟᱫᱟ᱾ ᱟᱨ ᱠᱷᱮᱛᱨᱚᱢᱚᱱ ᱴᱩᱰᱩ, ᱱᱩᱭ ᱫᱚ ᱦᱟᱱᱛᱮ ᱵᱟᱸᱠᱩᱲᱟ ᱫᱤᱥᱚᱢ ᱨᱮᱱ ᱛᱟᱦᱮᱸ, ᱮᱠᱷᱚᱱ ᱢᱮᱱᱟᱭ ᱜᱮᱭᱟ ᱩᱱᱤ ᱜᱩᱨᱩ ᱫᱚ᱾ ᱟᱫᱚ ᱚᱱᱠᱟ ᱞᱮᱠᱟᱛᱮ ᱤᱧ ᱨᱮᱱ ᱚᱱᱟ ᱛᱟᱭᱚᱢ ᱫᱟᱨᱟᱢ ᱨᱮ ᱱᱚᱣᱟ ᱨᱮᱱᱟᱜ ᱜᱚᱵᱮᱥᱚᱱᱟ ᱞᱮᱠᱟ ᱚᱵᱚᱥᱛᱷᱟ ᱠᱟᱛᱮ ᱥᱮᱨᱮᱧ ᱠᱚ ᱚᱱᱟ ᱛᱮᱛᱮᱫ ᱯᱟᱸᱡᱟ ᱧᱟᱢ ᱠᱟᱛᱮ ᱱᱚᱣᱟ ᱚᱞ ᱵᱤᱞ ᱫᱚᱧ ᱮᱦᱚᱵ ᱟᱠᱟᱫᱟ᱾ ᱚᱱᱟ 1995 ᱥᱟᱞ ᱠᱷᱚᱱᱟᱜ᱾ ᱟᱪᱪᱷᱟ, ᱟᱪᱪᱷᱟ᱾ ᱦᱮᱸ, ᱱᱚᱣᱟ ᱨᱮᱱᱟᱜ ᱠᱟᱹᱢᱤ ᱫᱚ ᱮᱦᱚᱵ ᱠᱟᱱᱟ᱾ ᱚᱱᱟ ᱚᱞ ᱵᱤᱞ ᱠᱟᱹᱢᱤ ᱨᱮ? ᱚᱞ ᱵᱤᱞ, ᱚᱱᱟ ᱫᱷᱚᱨᱚᱢ ᱵᱮᱯᱟᱨ ᱛᱮ ᱚᱞ ᱵᱤᱞ᱾ ᱦᱮᱸ, ᱦᱮᱸ᱾ ᱟᱨ ᱮᱢᱱᱤ ᱞᱟᱦᱟ ᱠᱷᱚᱱ ᱚᱞ ᱵᱤᱞ ᱫᱚ ᱟᱹᱰᱤ ᱞᱟᱦᱟ ᱠᱷᱚᱱ? ᱞᱟᱦᱟ ᱠᱷᱚᱱ ᱫᱚ ᱱᱚᱣᱟ ᱡᱮᱱᱟᱨᱮᱞ ᱥᱠᱩᱞ ᱞᱟᱭᱤᱯᱷ ᱠᱷᱚᱱ? ᱥᱠᱩᱞ ᱞᱟᱭᱤᱯᱷ ᱨᱮᱱᱟᱜ ᱨᱚᱛᱚᱱ ᱵᱚᱞᱮ ᱢᱤᱫᱴᱟᱝ ᱤᱭᱟᱹ ᱩᱯᱚᱱᱱᱟᱥ ᱢᱮᱱᱟᱜᱼᱟ᱾ ᱚᱱᱟ ᱫᱚ ᱵᱚᱨᱫᱷᱚᱢᱟᱱ ᱤᱭᱩᱱᱤᱵᱷᱟᱨᱥᱤᱴᱤ ᱠᱚ ᱯᱟᱲᱦᱟᱣ ᱠᱚᱣᱟ, ᱠᱤᱥᱳᱨ ᱩᱯᱚᱱᱱᱟᱥ ᱠᱟᱱᱟ᱾ ᱟᱪᱪᱷᱟ, ᱟᱪᱪᱷᱟ᱾ ᱠᱷᱮᱨᱣᱟᱞ ᱥᱟᱶ ᱨᱚᱛᱚᱱ ᱢᱮᱱᱟᱜᱼᱟ, ᱨᱚᱛᱚᱱ ᱨᱮᱱᱟᱜ ᱥᱮᱠᱮᱱᱰ ᱯᱟᱨᱴ, ᱚᱱᱟ ᱫᱚᱥᱟᱨ ᱦᱟᱹᱴᱤᱧ, ᱚᱱᱟ ᱫᱚ ᱯᱩᱨᱩᱞᱤᱭᱟᱹ ᱨᱮᱱᱟᱜ ᱵᱤᱨ ᱥᱤᱫᱩ ᱠᱟᱹᱱᱦᱩ ᱵᱤᱨᱥᱟ ᱤᱭᱩᱱᱤᱵᱷᱟᱨᱥᱤᱴᱤ ᱨᱮ ᱯᱟᱲᱦᱟᱣ ᱠᱚᱣᱟ᱾ ᱟᱨ ᱡᱟᱦᱟᱸ ᱱᱟᱢᱟᱞᱤᱭᱟᱹ ᱫᱚ ᱚᱱᱟ ᱜᱳᱲᱟᱵᱟᱲᱤ ᱰᱮᱢ ᱪᱮᱛᱟᱱ ᱨᱮ, ᱟᱞᱮ ᱫᱚ ᱢᱤᱫ ᱥᱚᱢᱚᱭ ᱜᱳᱲᱟᱵᱟᱲᱤ ᱰᱮᱢ ᱨᱮ ᱤᱧ ᱡᱷᱤ ᱛᱟᱠᱚ ᱠᱚ ᱰᱩᱵᱩᱡ ᱠᱟᱱᱟ ᱠᱚ, ᱚᱸᱰᱮᱱᱟᱜ ᱱᱟᱜᱟᱢᱤᱧ ᱵᱟᱲᱟᱭ ᱠᱮᱭᱟ᱾ ᱢᱤᱫᱴᱟᱝ ᱢᱟᱱᱮ ᱡᱤᱵᱚᱱ ᱢᱩᱠᱷᱤ ᱥᱟᱦᱤᱛᱛᱚ ᱚᱱᱟ ᱪᱮᱛᱟᱱ ᱨᱮ, ᱚᱸᱰᱮᱱᱟᱜ ᱱᱟᱜᱟᱢ ᱚᱱᱟᱧ ᱟᱹᱜᱩ ᱠᱟᱫᱟ᱾ ᱛᱚ ᱚᱱᱠᱟ ᱞᱮᱠᱟᱛᱮ ᱞᱟᱦᱟ ᱠᱷᱚᱱ ᱜᱮᱧ ᱚᱞ ᱮᱫᱟ᱾ ᱟᱫᱚ ᱱᱤᱛᱚᱜ ᱫᱚ ᱫᱷᱚᱨᱚᱢ ᱨᱮᱱᱟᱜ ᱤᱧ ᱚᱞ ᱮᱫᱟ᱾ ᱟᱨ ᱱᱤᱛᱚᱜ ᱵᱟᱜᱟᱦᱤ ᱢᱤᱫᱴᱟᱝ ᱯᱩᱛᱷᱤ ᱩᱰᱩᱠ ᱠᱟᱱᱟ, ᱱᱚᱣᱟ ᱫᱚ ᱞᱟᱞᱜᱚᱲ ᱟᱱᱫᱳᱞᱚᱱ ᱪᱮᱛᱟᱱ ᱨᱮ ᱡᱤᱵᱚᱱ ᱢᱩᱠᱷᱤ ᱥᱟᱦᱤᱛᱛᱚ ᱠᱟᱱᱟ᱾ ᱚᱱᱟ ᱦᱚᱸ ᱦᱩᱭ ᱠᱟᱱᱟ᱾ ᱚᱱᱠᱟ ᱞᱮᱠᱟᱛᱮ ᱟᱫᱚ ᱱᱤᱛᱚᱜ ᱫᱤᱥᱚᱢ ᱦᱚᱲᱟᱜ ᱱᱚᱣᱟ ᱛᱷᱩᱢ ᱫᱟᱲᱮᱛᱮ, ᱢᱟᱨᱟᱝ ᱵᱩᱨᱩ ᱡᱟᱦᱮᱨ ᱮᱨᱟ, ᱫᱷᱚᱨᱚᱢ ᱢᱚᱬᱮ ᱠᱚ ᱛᱩᱨᱩᱭ ᱠᱚᱣᱟᱜ ᱫᱟᱲᱮᱛᱮ ᱱᱚᱣᱟ ᱠᱟᱹᱢᱤ ᱫᱚᱧ ᱠᱟᱹᱢᱤ ᱫᱟᱲᱮᱭᱟᱜ ᱠᱟᱱᱟ᱾ ᱚᱱᱠᱟ᱾ ᱟᱪᱪᱷᱟ, ᱮᱨᱯᱚᱨ ᱟᱸᱡᱚᱢ ᱠᱟᱹᱫᱟᱹᱧ ᱡᱮ ᱟᱢ ᱦᱚᱸ ᱥᱮᱨᱮᱧ ᱨᱩᱥᱤᱠᱟ ᱠᱟᱱᱟᱢ ᱥᱮ ᱥᱮᱨᱮᱧ ᱦᱚᱸᱢ ᱤᱭᱟᱹ ᱜᱮᱭᱟ, ᱛᱚᱸᱜᱮ ᱜᱮᱭᱟ? ᱦᱮᱸ, ᱦᱮᱸ, ᱥᱮᱨᱮᱧ ᱫᱚ ᱚᱱᱟ ᱫᱚ ᱤᱧ ᱟᱭᱳ ᱠᱷᱩᱵ ᱥᱮᱨᱮᱧ ᱨᱮ ᱵᱷᱟᱹᱜᱤ ᱠᱟᱹᱨᱤᱜᱚᱞ ᱠᱟᱱᱟᱭ᱾ ᱤᱧ ᱟᱭᱳ ᱢᱮᱱᱟᱭ ᱜᱮᱭᱟ ᱱᱤᱛᱚᱜ, ᱩᱱᱤᱭᱟᱜ ᱫᱚ ᱱᱚᱝᱠᱟ 84 ᱵᱚᱪᱷᱚᱨ ᱞᱮᱠᱟ ᱵᱚᱭᱮᱥ ᱩᱢᱮᱨ ᱛᱟᱭ᱾ ᱟᱪᱪᱷᱟ, ᱟᱪᱪᱷᱟ᱾ ᱛᱚ ᱤᱧ ᱟᱭᱳ ᱮᱠᱷᱚᱱᱳ ᱚᱱᱟ ᱥᱮᱨᱮᱧ ᱫᱚ, ᱟᱞᱮᱭᱟᱜ ᱫᱚ ᱯᱚᱨᱚᱢᱯᱚᱨᱟ ᱢᱮᱱᱟᱜᱼᱟ᱾ ᱤᱧ ᱫᱤᱫᱤ ᱵᱩᱰᱷᱤ ᱥᱮᱨᱮᱧ ᱫᱟᱲᱮᱭᱟᱜ ᱜᱮᱭᱟ, ᱤᱧ ᱫᱟᱫᱩ ᱥᱮᱨᱮᱧ ᱠᱟᱹᱨᱤᱜᱚᱞᱮ ᱛᱟᱦᱮᱸ ᱠᱟᱱᱟ᱾ ᱛᱚ ᱛᱟᱭᱚᱢ ᱫᱟᱨᱟᱢ ᱨᱮ ᱤᱧ ᱨᱮᱱ ᱟᱨᱦᱚᱸ ᱜᱚᱴᱟ ᱫᱤᱥᱚᱢ ᱨᱮᱱ ᱡᱟᱦᱟᱸᱭ ᱠᱚ ᱪᱮᱞᱟ ᱠᱚ ᱢᱮᱱᱟᱜ ᱠᱚᱣᱟ, ᱜᱩᱨᱩ ᱠᱚ ᱢᱮᱱᱟᱜ ᱠᱚᱣᱟ, ᱱᱩᱠᱩ ᱥᱚᱸᱜᱮ ᱜᱟᱛᱮ ᱜᱟᱯᱟᱛᱮ ᱠᱟᱛᱮ, ᱚᱱᱟ ᱟᱵᱚᱣᱟᱜ ᱫᱚ ᱫᱷᱚᱨᱚᱢ ᱨᱮᱱᱟᱜ ᱡᱟ ᱠᱟᱛᱷᱟ, ᱥᱚᱢᱟᱡᱽ ᱨᱮᱱᱟᱜ ᱠᱟᱛᱷᱟ, ᱱᱚᱣᱟ ᱫᱚ ᱵᱤᱱᱛᱤ ᱨᱮᱱᱟᱜ ᱠᱟᱛᱷᱟ, ᱱᱚᱣᱟ ᱢᱟ ᱥᱮᱨᱮᱧ ᱟᱨ ᱥᱮᱨᱮᱧ ᱛᱮᱜᱮ ᱛᱚᱸᱜᱮ ᱢᱮᱱᱟᱜ᱾ ᱟᱵᱚ ᱡᱟᱱᱟᱢ ᱨᱮᱦᱚᱸ ᱥᱮᱨᱮᱧ, ᱪᱷᱟᱹᱴᱭᱟᱹᱨ ᱨᱮ ᱥᱮᱨᱮᱧ, ᱟᱵᱚ ᱱᱟᱨᱛᱟ ᱪᱷᱟᱹᱴᱭᱟᱹᱨ ᱨᱮ ᱥᱮᱨᱮᱧ, ᱪᱟᱪᱚ ᱪᱷᱟᱹᱴᱭᱟᱹᱨ ᱨᱮ ᱥᱮᱨᱮᱧ, ᱟᱵᱚᱣᱟᱜ ᱵᱟᱯᱞᱟ ᱨᱮ ᱥᱮᱨᱮᱧ, ᱟᱵᱚᱣᱟᱜ ᱵᱟᱞᱟᱭᱟ ᱡᱚᱢ ᱧᱩ ᱨᱮ ᱥᱮᱨᱮᱧ, ᱟᱵᱚᱣᱟᱜ ᱜᱩᱡᱩᱜ ᱨᱮ, ᱵᱷᱟᱸᱰᱟᱱ ᱨᱮ ᱥᱮᱨᱮᱧ, ᱟᱵᱟᱨ ᱵᱚᱸᱜᱟ ᱰᱟᱦᱟᱨ ᱨᱮ, ᱟᱵᱚ ᱵᱚᱸᱜᱟ ᱠᱟᱹᱢᱤ ᱦᱚᱨᱟ ᱨᱮ, ᱟᱵᱚᱣᱟᱜ ᱵᱟᱦᱟ ᱥᱮᱨᱮᱧ, ᱟᱵᱚᱣᱟᱜ ᱥᱚᱦᱨᱟᱭ ᱥᱮᱨᱮᱧ, ᱱᱚᱝᱠᱟ ᱥᱮᱨᱮᱧ ᱟᱨ ᱛᱚ ᱥᱮᱨᱮᱧ᱾ ᱢᱟᱱᱮ ᱡᱚᱱᱚᱢ ᱠᱷᱚᱱ ᱜᱩᱡᱩᱜ ᱫᱷᱟᱹᱨᱤᱡ᱾ ᱮᱠᱫᱚᱢ᱾ ᱟᱨ ᱫᱷᱚᱨᱚᱢ ᱨᱮᱦᱚᱸ ᱟᱵᱚ ᱦᱚᱲ ᱦᱚᱯᱚᱱᱟᱜ ᱥᱮᱨᱮᱧ ᱡᱩᱫᱤ ᱵᱟᱝ ᱟᱹᱲᱛᱤ ᱞᱮᱱᱟ, ᱛᱟᱦᱞᱮ ᱟᱵᱚᱣᱟᱜ ᱫᱷᱚᱨᱚᱢ ᱨᱮᱱᱟᱜ, ᱥᱟᱶᱛᱟ ᱨᱮᱱᱟᱜ, ᱥᱮᱨᱣᱟ ᱨᱮᱱᱟᱜ, ᱥᱟᱹᱨᱤ ᱫᱷᱚᱨᱚᱢ ᱨᱮᱱᱟᱜ ᱚᱠᱟ ᱦᱤᱸᱥ ᱜᱮ ᱵᱟᱝ ᱜᱚᱴᱟᱜᱼᱟ ᱟᱨᱠᱤ᱾ ᱥᱮᱨᱮᱧ ᱛᱮᱜᱮ ᱱᱚᱣᱟ ᱠᱟᱛᱷᱟ ᱫᱚ ᱢᱮᱱᱟᱜᱼᱟ᱾ ᱟᱪᱪᱷᱟ, ᱟᱪᱪᱷᱟ᱾ ᱚᱱᱟ ᱞᱮᱠᱟᱛᱮ ᱤᱧ ᱦᱚᱸ ᱥᱮᱨᱮᱧ ᱫᱚ ᱪᱟᱨᱪᱟᱭ ᱜᱤᱭᱟᱹᱧ, ᱱᱚᱝᱠᱟ ᱯᱨᱚᱯᱷᱮᱥᱚᱱᱟᱞ ᱫᱚ ᱵᱟᱝ, ᱢᱤᱫᱴᱟᱝ ᱞᱟᱹᱠᱛᱤ ᱨᱮᱱᱟᱜ, ᱫᱷᱚᱨᱚᱢ ᱨᱮᱱᱟᱜ ᱞᱟᱹᱠᱛᱤ ᱨᱮᱱᱟᱜ, ᱵᱤᱱᱛᱤ ᱨᱮᱱᱟᱜ ᱞᱟᱹᱠᱛᱤ ᱨᱮᱱᱟᱜ, ᱚᱱᱠᱟ ᱞᱮᱠᱟᱛᱮ ᱠᱟᱛᱷᱟ ᱯᱤᱪᱷᱟᱹᱧ ᱥᱮᱨᱮᱧ ᱫᱟᱲᱮᱭᱟᱜ ᱜᱮᱭᱟ, ᱡᱮᱴᱩᱠᱩᱧ ᱫᱟᱲᱮᱭᱟᱜᱼᱟ᱾ ᱦᱚᱭᱛᱳ ᱚᱱᱠᱟᱱ ᱵᱚᱠᱥ ᱟᱨᱴᱤᱥᱴ ᱫᱚᱧ ᱵᱟᱝ ᱠᱟᱱᱟ, ᱡᱮ ᱚᱱᱟ ᱴᱨᱮᱱᱰ ᱫᱚ ᱵᱟᱝ, ᱠᱤᱱᱛᱩ ᱟᱵᱚ ᱦᱚᱲ ᱢᱟ ᱟᱹᱰᱤ ᱦᱚᱲ ᱜᱮ ᱥᱮᱨᱮᱧ ᱠᱚ ᱵᱟᱲᱟᱭ ᱛᱟᱵᱚᱱᱟ, ᱟᱞᱮ ᱚᱱᱟᱛᱮ ᱚᱱᱠᱟᱧ ᱥᱮᱨᱮᱧ ᱵᱟᱲᱟᱭ ᱛᱟᱵᱚᱱᱟ᱾ ᱦᱮᱸ᱾ ᱟᱪᱪᱷᱟ, ᱜᱟᱞᱢᱟᱨᱟᱣ ᱞᱟᱦᱟᱨᱮ ᱡᱩᱫᱤ ᱢᱤᱫ ᱠᱚᱞᱚᱢ ᱥᱮ ᱢᱤᱫ ᱠᱟᱞᱮ ᱡᱩᱫᱤ ᱟᱪᱪᱷᱟ, ᱟᱪᱪᱷᱟ, ᱦᱮᱸ, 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 ᱥᱮᱨᱮᱧᱟᱜ ᱠᱟᱱ ᱜᱮᱭᱟ᱾ ᱦᱮᱸ, ᱥᱮᱨᱮᱧ᱾ ᱟᱨ ᱱᱚᱣᱟ ᱫᱚ ᱟᱵᱚ ᱴᱷᱟᱹᱠᱩᱨᱟᱜ ᱩᱫᱽᱫᱮᱥᱥᱚ ᱠᱟᱛᱮ ᱥᱤᱥᱤᱨᱡᱚᱱ, ᱥᱤᱨᱡᱟᱹ ᱟᱵᱚ ᱡᱤᱣᱤ ᱨᱩᱯ ᱨᱮ ᱴᱷᱟᱹᱠᱩᱨ ᱥᱚᱭᱚᱝ ᱢᱮᱱᱟᱭᱟ, ᱩᱱᱤ ᱟᱡ ᱴᱷᱮᱱ ᱥᱮᱨᱮᱧᱟᱜ ᱠᱟᱱᱟ᱾ ᱜᱤᱱᱤ ᱦᱚᱸ ᱛᱚᱠᱚᱭ ᱢᱮ ᱫᱚ ᱮ ᱱᱚᱨᱚᱝᱮ, ᱜᱤᱱᱤ ᱦᱚᱸ ᱥᱮᱞᱮ ᱥᱟᱠᱚᱣᱟ᱾ ᱜᱤᱱᱤ ᱦᱚᱸ ᱛᱚᱠᱚᱭ ᱢᱮ ᱫᱚ ᱮ ᱥᱟᱜᱮ ᱫᱮ᱾ ᱜᱤᱱᱤ ᱦᱚᱸ ᱱᱚᱱᱚᱞ ᱛᱤᱨᱤᱭᱳ᱾ ᱜᱤᱱᱤ ᱦᱚᱸ ᱢᱟᱨᱟᱝ ᱵᱩᱨᱩᱭ ᱱᱚᱨᱚᱝᱮ᱾ ᱜᱤᱱᱤ ᱦᱚᱸ ᱥᱮᱞᱮ ᱥᱟᱠᱚᱣᱟ᱾ ᱜᱤᱱᱤ ᱦᱚᱸ ᱢᱟᱨᱟᱝ ᱫᱮᱣᱟ ᱮ ᱥᱟᱜᱮ ᱫᱮ᱾ ᱜᱤᱱᱤ ᱦᱚᱸ ᱱᱚᱱᱚᱞ ᱛᱤᱨᱤᱭᱳ᱾ ᱜᱤᱱᱤ ᱦᱚᱸ ᱦᱩᱫᱩᱲ ᱦᱩᱫᱩᱲ ᱥᱟᱰᱮ ᱠᱟᱱ᱾ ᱜᱤᱱᱤ ᱦᱚᱸ ᱥᱮᱞᱮ ᱥᱟᱠᱚᱣᱟ᱾ ᱜᱤᱱᱤ ᱦᱚᱸ ᱧᱚᱦᱚᱲ ᱡᱚᱦᱚᱲ ᱨᱟᱣᱟ ᱟᱠᱟᱱ᱾ ᱜᱤᱱᱤ ᱦᱚᱸ ᱱᱚᱱᱚᱞ ᱛᱤᱨᱤᱭᱳ᱾ ᱜᱤᱱᱤ ᱦᱚᱸ ᱱᱚᱱᱚᱞ ᱛᱤᱨᱤᱭᱳ᱾ ᱦᱮᱸ, ᱡᱚᱦᱟᱨ ᱜᱮ᱾ ᱡᱚᱦᱟᱨ ᱜᱮ ᱜᱚᱢᱠᱮ, ᱱᱚᱣᱟ ᱨᱮᱭᱟᱜ ᱠᱟᱹᱴᱤᱡ ᱡᱩᱫᱤ ᱠᱟᱹᱴᱤᱡ ᱢᱟᱱᱮ ᱠᱚ ᱠᱟᱹᱴᱤᱡ ᱮᱢ ᱞᱟᱹᱭ ᱟᱪᱪᱷᱟ, ᱦᱳᱭ᱾ ᱟᱫᱚ ᱜᱤᱱᱤ ᱦᱚᱸ ᱫᱚ ᱱᱩᱭ ᱫᱚ ᱟᱵᱚ ᱥᱤᱥᱤᱨᱡᱟᱹᱣᱤᱡ ᱴᱷᱟᱹᱠᱩᱨ ᱠᱟᱱᱟᱭ᱾ ᱩᱱᱤ ᱩᱭᱦᱟᱹᱨ ᱠᱟᱛᱮᱫ ᱢᱟᱹᱱᱢᱤᱭᱟᱜ ᱡᱤᱵᱟᱛᱛᱟ ᱥᱮ ᱡᱤᱣᱤ ᱟᱨ ᱯᱚᱨᱚᱢᱟᱛᱛᱟ ᱥᱮ ᱥᱤᱥᱤᱨᱡᱚᱱ ᱨᱟᱹᱲ ᱥᱚᱸᱜᱮ ᱢᱤᱞᱚᱜ ᱞᱟᱹᱜᱤᱫ ᱱᱩᱭᱟᱜ ᱡᱤᱣᱤ ᱟᱨᱟᱫᱷᱚᱱ ᱮᱫᱟᱭ ᱴᱷᱟᱹᱠᱩᱨ ᱟᱨᱟᱫᱷᱚᱱ ᱨᱮ᱾ ᱟᱵᱚ ᱴᱷᱟᱹᱠᱩᱨ ᱠᱷᱚᱱ ᱵᱚᱱ ᱦᱮᱡ ᱟᱠᱟᱱᱟ, ᱡᱤᱵᱟᱛᱛᱟ ᱦᱮᱡ ᱟᱠᱟᱱᱟ, ᱯᱚᱨᱚᱢᱟᱛᱛᱟ ᱨᱮ ᱢᱤᱞᱚᱱ ᱨᱮᱱᱟᱜ ᱜᱮ ᱟᱵᱚ ᱡᱤᱭᱚᱱ ᱨᱮᱱᱟᱜ ᱩᱫᱽᱫᱮᱥᱥᱚ ᱠᱟᱱᱟ᱾ ᱛᱟᱦᱞᱮ ᱱᱩᱭ ᱞᱟᱹᱭ ᱡᱮ ᱚᱠᱚᱭ ᱢᱟᱹᱱᱢᱤᱭᱟᱜ ᱦᱚᱲᱢᱚ ᱜᱮ ᱢᱤᱫᱴᱟᱝ ᱥᱟᱠᱣᱟ ᱠᱟᱱᱟ, ᱱᱚᱣᱟ ᱜᱮ ᱢᱤᱫᱴᱟᱝ ᱛᱤᱨᱭᱳ ᱠᱟᱱᱟ᱾ ᱱᱚᱣᱟ ᱛᱤᱨᱭᱳ ᱨᱩᱯᱤ ᱦᱚᱲᱢᱚ ᱟᱨ ᱱᱩᱭ ᱞᱟᱹᱭᱫᱟ ᱚᱠᱚᱭ ᱚᱨᱚᱜ ᱮᱫᱟ? ᱚᱠᱚᱭ ᱥᱟᱦᱮᱫ ᱮᱫᱟ? ᱢᱟᱨᱟᱝ ᱵᱩᱨᱩᱭ ᱚᱨᱚᱝ ᱮᱫᱟ, ᱢᱟᱨᱟᱝ ᱫᱮᱣᱟᱭ ᱥᱟᱦᱮᱫ ᱮᱫᱟ᱾ ᱚᱱᱟᱛᱮ ᱱᱚᱣᱟ ᱛᱤᱨᱭᱳ ᱨᱩᱯᱤ ᱦᱚᱲᱢᱚ ᱡᱮᱣᱮᱫ ᱢᱮᱱᱟᱜᱼᱟ, ᱥᱮ ᱱᱚᱣᱟ ᱛᱤᱨᱭᱳ ᱥᱟᱰᱮ ᱠᱟᱱᱟ, ᱛᱤᱨᱭᱳ ᱨᱩᱯᱤ ᱦᱚᱲᱢᱚ ᱨᱮ ᱨᱟᱦᱟ ᱟᱹᱲᱛᱤᱜ ᱠᱟᱱᱟ᱾ ᱟᱵᱚ ᱢᱤᱫᱴᱟᱝ ᱛᱤᱨᱭᱳ ᱨᱮ ᱡᱮᱢᱚᱱ ᱮᱭᱟᱭ ᱜᱚᱴᱟᱝ ᱵᱷᱩᱜᱟᱹᱜ ᱢᱮᱱᱟᱜᱼᱟ, ᱢᱤᱫᱴᱟᱝ ᱛᱮ ᱚᱝᱚᱜ ᱠᱟᱱᱟ, ᱛᱩᱨᱩᱭ ᱜᱚᱴᱟᱝ ᱛᱮ ᱠᱚᱴᱟᱵᱚᱜ ᱠᱟᱱᱟ᱾ ᱟᱵᱚᱣᱟᱜ ᱢᱟᱹᱱᱢᱤᱭᱟᱜ ᱦᱚᱲᱢᱚ ᱨᱮ ᱤᱱᱟᱹᱜ ᱜᱮ ᱵᱷᱩᱜᱟᱹᱜ ᱢᱮᱱᱟᱜᱼᱟ᱾ ᱟᱵᱚᱣᱟᱜ ᱢᱚᱪᱟ ᱢᱤᱫᱴᱟᱝ, ᱢᱩ ᱵᱟᱨᱭᱟ ᱯᱮᱭᱟ, ᱞᱩᱛᱩᱨ ᱵᱟᱨᱭᱟ ᱢᱚᱬᱮ ᱜᱚᱴᱟᱝ, ᱟᱨ ᱫᱟᱜ ᱥᱮᱫ ᱡᱚᱝ ᱦᱚᱨ ᱟᱨ ᱨᱟᱪᱟ ᱡᱚᱝ ᱦᱚᱨ᱾ ᱛᱟᱦᱞᱮ ᱚᱱᱟ ᱛᱩᱨᱩᱭ ᱜᱚᱴᱟᱝ ᱢᱤᱫᱴᱟᱝ ᱛᱤᱨᱭᱳ᱾ ᱴᱷᱟᱹᱠᱩᱨ ᱟᱨ ᱴᱷᱟᱹᱠᱨᱟᱹᱱ ᱨᱩᱯ ᱨᱮ, ᱵᱟᱵᱟ ᱟᱨ ᱟᱭᱳ ᱨᱩᱯ ᱨᱮ, ᱟᱹᱰᱤᱭᱟᱹ ᱠᱷᱚᱞ ᱟᱨ ᱮᱸᱜᱟ ᱠᱷᱚᱞ ᱨᱩᱯ ᱨᱮ ᱢᱟᱹᱱᱢᱤ ᱡᱤᱣᱤ ᱴᱷᱟᱹᱠᱩᱨᱮ ᱠᱩᱸᱫᱟᱹᱣ ᱠᱟᱫᱟ᱾ ᱟᱫᱚ ᱱᱩᱭᱮ ᱢᱮᱱᱫᱟ ᱡᱮ ᱚᱠᱚᱭ ᱚᱨᱚᱝ ᱮᱫᱟ ᱟᱨ ᱚᱠᱚᱭ ᱥᱟᱦᱮᱫ ᱮᱫ ᱛᱮ ᱱᱚᱣᱟ ᱛᱤᱨᱭᱳ ᱥᱟᱰᱮ ᱠᱟᱱᱟ? ᱱᱚᱣᱟ ᱦᱩᱫᱩᱲ ᱦᱩᱫᱩᱲ ᱥᱟᱰᱮ ᱠᱟᱱᱟ, ᱱᱚᱣᱟ ᱟᱛᱮᱱ ᱡᱚᱝ ᱜᱮ ᱥᱟᱱᱟᱧ ᱠᱟᱱᱟ, ᱱᱚᱣᱟ ᱟᱛᱮᱱ ᱡᱚᱝ ᱜᱮ ᱡᱤᱣᱤᱭᱮᱫᱟᱭ᱾ ᱛᱟᱦᱞᱮ ᱚᱱᱮ ᱚᱱᱟ ᱡᱤᱭᱚᱱ ᱨᱮᱱᱟᱜ ᱟᱨᱟᱫᱷᱚᱱ ᱨᱮ ᱱᱚᱣᱟ, ᱚᱱᱟ ᱠᱟᱛᱷᱟ, ᱟᱨ ᱛᱤᱨᱭᱳ ᱨᱮᱱᱟᱜ ᱠᱟᱛᱷᱟ, ᱢᱟᱨᱟᱝ ᱵᱩᱨᱩ ᱟᱵᱚ ᱯᱨᱚᱛᱤ ᱢᱩᱦᱩᱨᱛᱚ ᱨᱮ ᱦᱚᱲᱢᱚ ᱨᱮ ᱱᱚᱣᱟ ᱛᱤᱨᱭᱳ ᱚᱨᱚᱝ ᱮᱫ ᱠᱷᱟᱹᱛᱤᱨ ᱛᱮ ᱱᱚᱣᱟ ᱥᱟᱰᱮ ᱠᱟᱱᱟ᱾ ᱛᱚᱵᱮ ᱟᱵᱚ ᱡᱮᱣᱮᱫ ᱢᱮᱱᱟᱜ ᱵᱚᱱᱟ, ᱛᱚᱵᱮ ᱦᱚᱭ ᱩᱰᱩᱠᱚᱜ ᱠᱟᱱᱟ᱾ ᱟᱫᱚ ᱚᱱᱮ ᱚᱱᱟ ᱵᱟᱦᱟ ᱥᱮᱨᱮᱧ ᱨᱮ, ᱟᱪᱪᱷᱟ, ᱱᱚᱣᱟ ᱵᱤᱫᱷᱟᱱ ᱮᱢ ᱠᱟᱫᱟ᱾ ᱟᱪᱪᱷᱟ, ᱛᱮᱦᱮᱧᱟᱜ ᱟᱵᱚ ᱜᱟᱞᱢᱟᱨᱟᱣ ᱨᱮᱵᱚᱱ ᱵᱚᱞᱚ ᱞᱮᱱ ᱜᱮ᱾ ᱛᱟᱦᱞᱮ ᱱᱚᱜᱼᱚᱭ ᱥᱟᱹᱨᱤ ᱫᱷᱚᱨᱚᱢ ᱵᱚᱸᱜᱟ ᱵᱩᱨᱩ ᱤᱭᱟᱹ ᱞᱮᱠᱟᱛᱮ ᱥᱟᱠᱨᱟᱛ ᱫᱚ ᱚᱠᱟ ᱞᱮᱠᱟᱱ ᱤᱭᱟᱹ ᱠᱟᱱ ᱛᱟᱵᱚᱱᱟ? ᱦᱮᱸ, ᱟᱵᱚᱣᱟᱜ ᱥᱟᱹᱨᱤ ᱫᱷᱚᱨᱚᱢ ᱨᱮᱱᱟᱜ ᱡᱟᱦᱟᱸ ᱥᱟᱱᱟᱢ ᱠᱟᱛᱷᱟ ᱜᱮ ᱟᱹᱲᱛᱤ ᱢᱮᱱᱟᱜᱼᱟ, ᱚᱱᱟ ᱫᱚ ᱡᱚᱢᱥᱤᱢ ᱵᱤᱱᱛᱤ ᱨᱮ ᱢᱮᱱᱟᱜᱼᱟ᱾ ᱱᱚᱣᱟ ᱜᱮ ᱟᱵᱚ ᱫᱷᱚᱨᱚᱢ ᱜᱨᱚᱱᱛᱷᱚ ᱠᱟᱱ ᱛᱟᱵᱚᱱᱟ, ᱫᱷᱚᱨᱚᱢ ᱥᱟᱥᱛᱚᱨ ᱠᱟᱛᱷᱟ ᱠᱟᱱ ᱛᱟᱵᱚᱱᱟ᱾ ᱟᱵᱚ ᱛᱤᱱᱟᱹᱜ ᱥᱚᱢᱟᱡᱽ ᱨᱮᱱᱟᱜ ᱛᱤᱱᱟᱹᱜ ᱵᱚᱸᱜᱟ ᱵᱩᱨᱩ, ᱫᱷᱚᱨᱚᱢ ᱠᱚᱨᱚᱢ ᱥᱮ ᱢᱮᱱᱟᱜ ᱛᱟᱵᱚᱱ ᱫᱚ, ᱞᱟᱭ ᱞᱟᱠᱪᱟᱨ ᱥᱟᱶᱛᱟ ᱨᱮ ᱟᱹᱛᱤᱧ ᱠᱟᱱ ᱫᱚ, ᱱᱚᱣᱟ ᱫᱚ ᱥᱟᱱᱟᱢ ᱜᱮ ᱥᱟᱹᱨᱤ ᱫᱷᱚᱨᱚᱢ ᱜᱨᱚᱱᱛᱷᱚ ᱡᱚᱢᱥᱤᱢ ᱵᱤᱱᱛᱤ ᱥᱮ ᱥᱟᱹᱨᱤ ᱫᱷᱚᱨᱚᱢ ᱨᱮᱱᱟᱜ ᱥᱟᱥᱛᱚᱨ ᱠᱟᱛᱷᱟ ᱡᱚᱢᱥᱤᱢ ᱵᱤᱱᱛᱤ ᱠᱷᱚᱱ ᱦᱮᱡ ᱟᱠᱟᱱᱟ᱾ ᱱᱚᱣᱟ ᱡᱚᱢᱥᱤᱢ ᱵᱤᱱᱛᱤ ᱨᱮᱱᱟᱜ ᱦᱤᱸᱥ ᱞᱮᱠᱟᱛᱮ ᱞᱤᱴᱟᱹ ᱟᱵᱚ ᱱᱚᱣᱟ ᱠᱟᱛᱷᱟᱭ ᱞᱟᱹᱭᱟᱫ ᱵᱚᱱᱟ᱾ ᱱᱚᱣᱟ ᱟᱵᱚᱣᱟᱜ ᱥᱟᱹᱨᱤ ᱫᱷᱚᱨᱚᱢ ᱫᱚ ᱢᱟᱹᱱᱢᱤ ᱛᱮᱭᱟᱨ ᱫᱷᱚᱨᱚᱢ ᱫᱚ ᱵᱟᱝ ᱠᱟᱱᱟ᱾ ᱱᱚᱣᱟ ᱫᱚ ᱦᱤᱭᱩᱢᱮᱱ ᱢᱮᱰ ᱫᱚ ᱵᱟᱝ ᱠᱟᱱᱟ, ᱱᱚᱣᱟ ᱫᱚ ᱜᱚᱰ ᱢᱮᱰ ᱠᱟᱱᱟ, ᱢᱟᱱᱮ ᱥᱚᱭᱚᱝ ᱞᱤᱴᱟᱹ ᱥᱮ ᱴᱷᱟᱹᱠᱩᱨᱟᱜ ᱛᱮᱭᱟᱨ ᱠᱟᱱᱟ᱾ ᱟᱫᱚ ᱚᱱᱟ ᱞᱮᱠᱟᱛᱮ ᱩᱱᱤ ᱱᱚᱣᱟ ᱠᱟᱛᱷᱟᱭ ᱞᱟᱹᱭᱟᱫ ᱵᱚᱱᱟ, ᱱᱚᱜᱼᱚ ᱱᱟ ᱡᱚᱢᱥᱤᱢ ᱵᱤᱱᱛᱤ ᱨᱮᱱᱟᱜ ᱡᱟᱦᱟᱸ ᱦᱤᱸᱥ ᱨᱮ ᱟᱵᱚ ᱥᱟᱠᱨᱟᱛ ᱫᱚ ᱥᱮᱨᱢᱟ ᱢᱩᱪᱟᱹᱫᱚᱜ ᱠᱟᱱᱟ᱾ ᱟᱵᱚᱣᱟᱜ ᱥᱟᱠᱨᱟᱛ ᱥᱮᱨᱢᱟ ᱢᱩᱪᱟᱹᱫᱚᱜ ᱠᱷᱟᱱ ᱥᱟᱠᱨᱟᱛ ᱨᱮᱱᱟᱜ ᱡᱟᱦᱟᱸ ᱥᱚᱝᱠᱨᱟᱱᱛᱤ ᱠᱟᱱ ᱛᱟᱵᱚᱱᱟ, ᱯᱩᱥ ᱨᱮᱱᱟᱜ, ᱚᱱᱟ ᱫᱚ ᱥᱟᱠᱨᱟᱛ ᱠᱚ ᱢᱮᱛᱟᱜᱼᱟ᱾ ᱛᱟᱦᱞᱮ ᱟᱵᱟᱨ ᱢᱟᱜᱽ ᱠᱷᱚᱱᱟᱜ ᱥᱮᱨᱢᱟ ᱮᱦᱚᱵᱚᱜ ᱠᱟᱱ ᱛᱟᱵᱚᱱᱟ᱾ ᱛᱟᱦᱞᱮ ᱢᱟᱜᱽ, ᱯᱷᱟᱹᱜᱩᱱ, ᱪᱟᱹᱛ, ᱵᱟᱹᱭᱥᱟᱹᱠᱷ, ᱡᱷᱮᱸᱴ, ᱟᱥᱟᱲ, ᱥᱟᱱ, ᱵᱷᱟᱫᱚᱨ, ᱫᱟᱸᱥᱟᱭ, ᱥᱚᱨᱦᱟᱭ, ᱟᱸᱜᱷᱟᱲ, ᱯᱩᱥ, ᱱᱚᱣᱟ 12 ᱪᱟᱸᱫᱚ, ᱟᱨ 12 ᱨᱮ ᱟᱵᱚ ᱯᱩᱥ ᱨᱮ ᱥᱮᱨᱢᱟ ᱢᱩᱪᱟᱹᱫᱚᱜ ᱠᱟᱱᱟ᱾ ᱯᱩᱥ ᱨᱮ ᱡᱟᱦᱟᱸ ᱥᱮᱨᱢᱟ ᱢᱩᱪᱟᱹᱫ ᱡᱟᱦᱟᱸ ᱫᱤᱱ ᱵᱚᱱ ᱠᱟᱹᱢᱤᱭᱟ, ᱫᱚ ᱢᱤᱫᱴᱟᱝ, ᱚᱱᱟ ᱫᱚ ᱥᱟᱠᱨᱟᱛ ᱵᱚᱱ ᱢᱮᱱᱫᱟ᱾ ᱢᱤᱫᱴᱟᱝ ᱫᱚ ᱦᱩᱭᱩᱜ ᱠᱟᱱᱟ ᱧᱤᱫᱟᱹ ᱥᱟᱠᱨᱟᱛ ᱟᱨ ᱢᱤᱫᱴᱟᱝ ᱫᱚ ᱥᱤᱧ ᱥᱟᱠᱨᱟᱛ᱾ ᱧᱤᱫᱟᱹ ᱥᱟᱠᱨᱟᱛ ᱫᱚ ᱟᱵᱚ ᱡᱟᱦᱟᱸ ᱦᱚᱞᱚᱝ ᱦᱩᱲᱩᱝ ᱠᱚ ᱞᱟᱹᱭᱟ, ᱮᱱ ᱦᱤᱞᱳᱜ ᱫᱚ ᱧᱤᱫᱟᱹ ᱠᱚ ᱵᱚᱸᱜᱟ, ᱯᱤᱴᱷᱟᱹ ᱞᱟᱴᱷᱟᱭᱟᱠᱚ, ᱮᱱ ᱦᱤᱞᱳᱜ ᱠᱚ ᱦᱟᱹᱠᱩ ᱠᱟᱴᱠᱚᱢ ᱟᱠᱚ᱾ ᱮᱱ ᱦᱤᱞᱳᱜ ᱟᱵᱚ ᱦᱟᱯᱲᱟᱢ ᱠᱚ ᱚᱲᱟᱜ ᱨᱮ, ᱛᱟᱞᱟ ᱚᱲᱟᱜ ᱨᱮ ᱵᱟᱭ ᱨᱮᱱᱟᱜ ᱱᱚᱣᱟ ᱠᱟᱹᱢᱤ ᱦᱚᱨᱟ ᱠᱚ ᱛᱚᱸᱜᱮᱭᱟᱠᱚ᱾ ᱱᱚᱣᱟ ᱥᱟᱹᱨᱤ ᱫᱷᱚᱨᱚᱢ ᱨᱮ ᱥᱟᱠᱨᱟᱛ ᱫᱚ ᱦᱩᱭᱩᱜ ᱠᱟᱱᱟ ᱟᱵᱚ ᱡᱚᱠᱷᱚᱱ ᱢᱟᱨᱮ ᱥᱮᱨᱢᱟ ᱵᱚᱱ ᱢᱩᱪᱟᱹᱫ ᱮᱫᱟ, ᱱᱟᱣᱟ ᱥᱮᱨᱢᱟ ᱵᱚᱱ ᱵᱚᱞᱚᱱ ᱠᱟᱱᱟ, ᱚᱱᱟ ᱢᱟᱨᱮ ᱥᱮᱨᱢᱟ ᱨᱮᱱᱟᱜ ᱡᱟᱦᱟᱸ ᱦᱟᱯᱲᱟᱢ ᱠᱚ ᱡᱟᱦᱟᱸᱭ ᱫᱚ ᱵᱟᱦᱨᱮ ᱨᱮ ᱢᱮᱱᱟᱜ ᱠᱚᱣᱟ, ᱟᱵᱚ ᱦᱚᱭᱛᱳ ᱡᱟᱝ ᱵᱟᱦᱟ ᱵᱚᱱ ᱛᱤᱸᱜᱤᱱ ᱫᱚᱦᱚ ᱠᱟᱫᱟ, ᱵᱟᱵᱚᱱ ᱵᱟᱭ ᱟᱠᱟᱫ ᱠᱚᱣᱟ᱾ ᱟᱨᱦᱚᱸ ᱟᱠᱷᱟᱱ ᱡᱟᱛᱨᱟ ᱨᱮ, ᱢᱟᱱᱮ ᱯᱚᱭᱞᱟ ᱥᱮᱨᱢᱟ ᱨᱮᱱᱟᱜ ᱯᱳᱭᱞᱳ ᱫᱤᱱ ᱨᱮ, 1 ᱢᱟᱜᱽ ᱨᱮ, ᱟᱵᱚ ᱟᱨᱦᱚᱸ ᱡᱮᱞᱮᱧ ᱰᱟᱦᱟᱨ ᱵᱚᱱ ᱛᱟᱲᱟᱢᱟ, ᱚᱱᱟ ᱨᱮᱱᱟᱜ ᱠᱟᱹᱢᱤ ᱦᱚᱨᱟ ᱚᱱᱟ ᱢᱤᱫ ᱫᱤᱱ ᱞᱟᱦᱟ ᱠᱷᱚᱱᱟᱜ ᱜᱮ ᱮᱦᱚᱵᱚᱜ ᱠᱟᱱᱟ᱾ ᱛᱟᱦᱞᱮ ᱟᱹᱭᱩᱵ ᱵᱮᱲᱟ ᱚᱱᱟ ᱦᱤᱞᱳᱜ ᱫᱚ ᱦᱚᱞᱚᱝ ᱠᱚ ᱯᱤᱴᱷᱟᱹᱭᱟᱠᱚ, ᱟᱨ ᱦᱟᱯᱲᱟᱢ ᱠᱚᱠᱚ ᱚᱲᱟᱜ ᱨᱮᱠᱚ ᱩᱭᱩᱜ ᱟᱠᱚᱣᱟ ᱠᱚ, ᱩᱭᱩᱜ ᱠᱟᱛᱮ ᱮᱱ ᱦᱤᱞᱳᱜ ᱧᱤᱫᱟᱹ ᱫᱚ ᱩᱱᱠᱩ ᱦᱟᱹᱠᱩ ᱠᱟᱴᱠᱚᱢ ᱟᱠᱚ᱾ ᱦᱟᱹᱠᱩ ᱠᱟᱴᱠᱚᱢ ᱟᱠᱚ ᱛᱤᱥ? ᱵᱚᱞᱮ ᱟᱵᱚᱣᱟᱜ ᱡᱚᱢᱥᱤᱢ ᱵᱤᱱᱛᱤ ᱨᱮᱱᱟᱜ ᱠᱟᱛᱷᱟ ᱨᱮ ᱢᱮᱱᱟᱜᱼᱟ, ᱮᱸᱫᱮᱱ ᱥᱤᱧ ᱢᱟᱸᱫᱮᱱ ᱥᱤᱧ ᱛᱟᱹᱠᱤᱱ ᱨᱮᱱ ᱡᱚᱠᱷᱚᱱ ᱟᱡ ᱵᱟᱵᱟ, ᱢᱩᱨᱢᱩ ᱦᱚᱲᱟᱜ ᱡᱚᱠᱷᱚᱱ ᱟᱡ ᱟᱭᱳᱣᱟᱜ ᱜᱚᱡ ᱜᱩᱨ ᱦᱩᱭᱱᱟ, ᱢᱩᱨᱢᱩ ᱜᱮ ᱜᱚᱡ ᱞᱮᱫᱮᱭᱟ, ᱩᱱ ᱥᱚᱢᱚᱭ ᱦᱟᱹᱠᱩ ᱟᱨ ᱠᱟᱴᱠᱚᱢ ᱡᱤᱣᱤ ᱮᱢ ᱠᱟᱛᱮ ᱱᱩᱭᱟᱜ ᱮᱸᱜᱟᱛᱟᱜ ᱡᱤᱞ, ᱢᱩᱨᱩᱢ ᱮᱸᱜᱟᱛᱟᱜ ᱡᱤᱞ ᱥᱮ ᱚᱱᱟ ᱵᱚᱦᱚᱜ ᱠᱚ ᱮᱢᱟᱭ ᱠᱟᱱ ᱛᱟᱦᱮᱸᱱ, ᱞᱟᱫ ᱨᱟᱯᱟᱜ ᱠᱟᱛᱮ ᱚᱱᱟ ᱡᱚᱢ ᱠᱷᱚᱱᱮ ᱫᱩᱜ ᱞᱮᱫᱮᱭᱟ᱾ ᱦᱟᱹᱠᱩ ᱠᱚ ᱢᱮᱱ ᱠᱮᱫᱟ ᱡᱮ ᱟᱞᱮ, ᱩᱱᱤᱜᱮ ᱨᱟᱜ ᱨᱚᱫᱚᱱ ᱞᱮᱫᱟᱭ ᱚᱱᱟ ᱥᱟᱦᱟᱨ ᱵᱮᱲᱟ ᱨᱮᱱᱟᱜ ᱫᱷᱤᱨᱤ ᱪᱟᱹᱴᱟᱹᱱᱤ ᱨᱮ, ᱡᱮ ᱤᱧ ᱫᱚ ᱮᱸᱜᱟᱧᱟᱜ ᱡᱤᱞ ᱪᱤᱠᱟᱹᱛᱤᱧ ᱡᱚᱢᱟ? ᱛᱚ ᱦᱟᱹᱠᱩ ᱠᱚ ᱢᱮᱱ ᱠᱮᱫᱟ, ᱟᱞᱮ ᱦᱚᱸ ᱴᱷᱟᱹᱠᱩᱨ ᱥᱤᱨᱡᱚᱱ ᱠᱟᱱᱟᱞᱮ, ᱟᱞᱮ ᱤᱫᱤ ᱞᱮᱢ, ᱟᱞᱮ ᱟᱢ ᱨᱟᱯᱟᱜ ᱠᱟᱛᱮ ᱮᱸᱜᱟ ᱛᱤᱨᱮ ᱥᱟᱵ ᱫᱚᱦᱚ ᱠᱟᱢ, ᱚᱱᱮ ᱡᱮ ᱡᱟᱦᱟᱸ ᱠᱚ ᱞᱟᱫ ᱮᱫ ᱫᱚ ᱚᱸᱰᱮ ᱟᱢ ᱱᱚᱣᱟ ᱠᱷᱟᱸᱡᱚ ᱞᱮᱢ, ᱟᱨ ᱠᱟᱴᱠᱚᱢ ᱠᱚ ᱞᱟᱹᱭ ᱠᱮᱫᱟ, ᱟᱞᱮ ᱦᱚᱸ ᱟᱢ ᱞᱮ ᱫᱩᱜ ᱢᱮᱭᱟ ᱞᱮ, ᱮᱸᱜᱟᱛ ᱡᱤᱞ ᱵᱟᱞᱮ ᱡᱚᱢ ᱦᱚᱪᱚ ᱟᱢᱟ᱾ ᱛᱟᱦᱞᱮ ᱞᱮᱸᱜᱟ ᱛᱤ ᱛᱮ ᱩᱱᱠᱩ ᱠᱟᱴᱠᱚᱢ ᱦᱟᱹᱠᱩ ᱠᱚ ᱫᱚᱦᱚ ᱠᱟᱫ ᱠᱚᱣᱟᱭ᱾ ᱟᱨ ᱛᱟᱦᱞᱮ ᱦᱟᱱᱠᱩ ᱫᱚᱠᱚ ᱡᱟᱦᱟᱸ ᱵᱚᱭᱦᱟ, ᱢᱚᱬᱮ ᱵᱚᱭᱦᱟ ᱠᱚ ᱡᱤᱞ ᱠᱚ ᱦᱟᱹᱴᱤᱧ ᱠᱟᱫᱟ, ᱩᱱᱠᱩ ᱞᱟᱫ ᱠᱟᱛᱮ ᱠᱚ, ᱨᱟᱯᱟᱜ ᱠᱟᱛᱮ ᱠᱚ ᱵᱚᱦᱚᱜ ᱡᱤᱞ ᱠᱚ ᱩᱱᱤᱭᱟᱜ, ᱩᱱᱤ ᱦᱚᱸ ᱦᱟᱹᱴᱤᱧ ᱠᱟᱫᱮᱭᱟ᱾ ᱛᱟᱦᱞᱮ ᱡᱚᱢ ᱮᱣᱮᱨ ᱠᱟᱛᱮ ᱵᱩᱱᱩᱢ ᱨᱮ ᱛᱚᱯᱟ ᱠᱟᱜ ᱠᱟᱱᱟᱭ᱾ ᱟᱨ ᱞᱮᱸᱜᱟ ᱛᱤ ᱨᱮᱫᱚ ᱩᱱᱠᱩ ᱦᱟᱹᱠᱩ ᱥᱮ ᱠᱟᱴᱠᱚᱢ ᱱᱩᱠᱩ ᱡᱚᱢ ᱢᱮᱥᱟᱭᱮᱫ ᱠᱚᱣᱟ᱾ ᱛᱟᱦᱞᱮ ᱡᱤᱞ ᱡᱚᱢ ᱠᱷᱟᱱ ᱫᱚ ᱦᱟᱹᱠᱩ ᱡᱚᱢᱮᱫ ᱠᱚᱣᱟ ᱟᱨ ᱡᱟᱝ ᱫᱚ ᱥᱟᱰᱮ ᱠᱟᱱᱟ, ᱛᱟᱦᱞᱮ ᱩᱱᱠᱩ ᱠᱚ ᱢᱮᱱᱫᱟ ᱱᱚᱜᱼᱚᱭ ᱡᱚᱢᱮᱫ ᱠᱚᱜᱮᱭᱟ᱾ ᱛᱚ ᱱᱚᱣᱟ ᱵᱷᱟᱜᱽᱜᱚ ᱨᱮᱱᱟᱜ ᱱᱤᱝᱠᱟᱹ ᱜᱮ ᱛᱟᱦᱮᱸ ᱠᱟᱱᱟ, ᱡᱟᱦᱟᱸ ᱫᱚ ᱡᱚᱢᱥᱤᱢ ᱵᱤᱱᱛᱤ ᱨᱮᱱᱟᱜ ᱵᱷᱟᱸᱰᱟᱱᱤ ᱵᱤᱱᱛᱤ ᱦᱤᱥᱟᱹᱵ ᱢᱮᱱᱟᱜ ᱛᱟᱵᱚᱱᱟ, ᱡᱮ ᱩᱱᱤ ᱢᱩᱨᱩᱢ ᱮᱸᱜᱟᱣᱟᱜ ᱡᱟᱝ ᱵᱟᱦᱟ ᱫᱚ ᱟᱭᱟᱜ ᱦᱟᱹᱴᱤᱧ ᱨᱮᱜᱮ ᱧᱩᱨ ᱞᱮᱱᱟ, ᱵᱚᱦᱚᱜ ᱨᱮᱱᱟᱜ ᱡᱟᱦᱟᱸ ᱴᱷᱮᱱ ᱡᱟᱝ ᱵᱟᱦᱟ ᱠᱚ ᱨᱟᱯᱟᱜ ᱞᱮᱫ ᱫᱚ, ᱛᱟᱦᱞᱮ ᱞᱟᱫ ᱞᱮᱫ ᱫᱚᱠᱚ, ᱚᱱᱟ ᱥᱚᱜᱮ ᱞᱮᱫᱟᱭ, ᱚᱱᱟ ᱠᱷᱚᱱᱟᱜ ᱢᱟᱫ ᱫᱟᱨᱮ ᱞᱮᱱᱟ᱾ ᱚᱱᱟ ᱛᱚ ᱚᱱᱮ ᱚᱱᱟ ᱟᱵᱚ ᱥᱟᱹᱨᱤ ᱫᱷᱚᱨᱚᱢ ᱨᱮᱱᱟᱜ ᱡᱚᱢᱥᱤᱢ ᱵᱤᱱᱛᱤ ᱨᱮᱱᱟᱜ ᱦᱤᱸᱥ, ᱵᱷᱟᱸᱰᱟᱱ ᱵᱤᱱᱛᱤ ᱨᱮᱱᱟᱜ ᱫᱤᱥᱟᱹ ᱠᱟᱛᱮᱫ ᱜᱮ ᱟᱵᱚ ᱡᱮᱦᱮᱛᱩ ᱦᱟᱸᱜ ᱡᱮᱞᱮᱧ ᱰᱟᱦᱟᱨ ᱠᱚ ᱦᱟᱱᱛᱮ ᱵᱚᱱ ᱤᱫᱤ ᱠᱚᱣᱟ ᱵᱚᱱ, 1 ᱢᱟᱜᱽ ᱨᱮᱵᱚᱱ ᱤᱫᱤ ᱠᱚᱣᱟ, ᱱᱟᱣᱟ ᱥᱮᱨᱢᱟ ᱨᱮᱵᱚᱱ᱾ ᱦᱮᱸ, ᱛᱟᱦᱞᱮ ᱚᱱᱟ ᱵᱚᱸᱜᱟ ᱵᱩᱨᱩ ᱫᱚ ᱩᱱᱠᱩ ᱵᱟᱠᱷᱨᱟ ᱛᱮᱜᱮ ᱥᱮ? ᱦᱮᱸ, ᱵᱟᱝ, ᱩᱱᱠᱩ ᱦᱟᱯᱲᱟᱢ ᱠᱚᱣᱟᱜ ᱵᱟᱠᱷᱨᱟ ᱛᱮᱜᱮ᱾ ᱟᱪᱪᱷᱟ, ᱟᱪᱪᱷᱟ᱾ ᱟᱵᱚᱣᱟᱜ ᱫᱚ ᱱᱚᱣᱟ ᱡᱟᱦᱟᱸ ᱥᱟᱠᱨᱟᱛ ᱨᱮᱱᱟᱜ ᱡᱟᱦᱟᱸ ᱵᱚᱸᱜᱟ ᱵᱩᱨᱩ ᱫᱚ, ᱚᱱᱟ ᱫᱚ ᱮᱠᱟᱞ ᱛᱮ ᱦᱟᱯᱲᱟᱢ ᱠᱚᱣᱟᱜ ᱵᱟᱠᱷᱨᱟ ᱛᱮᱜᱮ᱾ ᱟᱪᱪᱷᱟ, ᱟᱪᱪᱷᱟ᱾ ᱦᱮᱸ, ᱱᱚᱣᱟ ᱫᱚ ᱟᱯᱟᱱ ᱟᱹᱯᱤᱱ ᱜᱷᱟᱨᱚᱸᱡᱽ ᱨᱮᱱ ᱡᱟᱦᱟᱸ ᱦᱟᱯᱲᱟᱢ ᱠᱚ ᱢᱮᱱᱟᱜ ᱠᱚᱫᱚ, ᱩᱱᱠᱩ ᱵᱟᱠᱷᱨᱟ ᱛᱮᱜᱮ᱾ ᱛᱟᱦᱞᱮ ᱚᱱᱟ ᱧᱤᱫᱟᱹ ᱵᱮᱲᱟ ᱫᱚ ᱚᱱᱠᱟ ᱦᱩᱭᱩᱜ᱾ ᱟᱨ ᱫᱚᱥᱟᱨ ᱦᱤᱞᱳᱜ ᱫᱚ ᱟᱨᱚ ᱵᱷᱳᱨ ᱛᱮ ᱚᱱᱠᱟ ᱠᱚ ᱛᱩᱯᱩᱱᱟᱠᱚ, ᱛᱩᱯᱩ ᱠᱟᱛᱮ ᱵᱩᱰᱷᱤ ᱠᱩᱢᱵᱟᱹ ᱠᱚ ᱟᱛᱟᱨᱟ, ᱚᱸᱰᱮ ᱠᱚ ᱡᱩᱨᱩᱜ ᱟᱠᱚ᱾ ᱟᱨ ᱚᱸᱰᱮ ᱩᱢ ᱠᱟᱛᱮ ᱱᱟᱣᱟ ᱜᱮ ᱵᱚᱥᱛᱨᱚ ᱦᱟᱛᱟᱣ ᱟᱠᱚ, ᱞᱟᱫᱮ, ᱡᱮᱢᱚᱱ ᱟᱵᱚ ᱜᱷᱟᱴ ᱠᱷᱚᱱ ᱠᱚ ᱨᱟᱠᱟᱵᱼᱟ, ᱱᱟᱣᱟ ᱵᱚᱥᱛᱨᱚ ᱠᱚ ᱮᱢᱟ ᱠᱚᱣᱟ᱾ ᱛᱟᱦᱞᱮ ᱚᱱᱟ ᱦᱚᱨᱚᱜ ᱠᱟᱛᱮ ᱚᱲᱟᱜ ᱨᱮ ᱯᱤᱴᱷᱟᱹᱭᱟᱠᱚ, ᱪᱮᱰᱮ ᱯᱤᱴᱷᱟᱹᱭᱟᱠᱚ, ᱟᱨ ᱜᱩᱲ ᱛᱟᱵᱮᱱᱟᱠᱚ ᱚᱱᱟ ᱚᱲᱟᱜ ᱵᱷᱤᱛᱤᱨ ᱨᱮ ᱦᱟᱯᱲᱟᱢ ᱠᱚ ᱥᱟᱨᱡᱚᱢ ᱥᱟᱠᱟᱢ ᱪᱮᱛᱟᱱ ᱨᱮ ᱴᱷᱟᱹᱠᱩᱨᱟᱜ ᱛᱤ ᱨᱮ ᱩᱱᱠᱩ ᱮᱢᱟ ᱠᱚᱣᱟ ᱠᱚ᱾ ᱨᱟᱱ ᱫᱟᱜ ᱠᱩᱥᱟᱹᱞ ᱫᱟᱜ ᱠᱚ ᱫᱚᱦᱚ ᱠᱟᱜᱼᱟ᱾ ᱦᱟᱯᱲᱟᱢ ᱠᱚᱫᱚ ᱟᱵᱚ ᱨᱟᱱ ᱫᱟᱜ ᱠᱩᱥᱟᱹᱞ ᱫᱟᱜ ᱢᱮᱱᱮᱫ ᱦᱟᱺᱰᱤ ᱧᱩ ᱫᱚ ᱟᱵᱚ ᱫᱚ ᱞᱤᱴᱟᱹ ᱦᱮᱣᱟ ᱞᱮᱫ ᱠᱚᱣᱟ᱾ ᱚᱱᱟ ᱦᱚᱛᱮᱡ ᱛᱮ ᱢᱟᱨᱟᱝ ᱵᱩᱨᱩ ᱨᱩᱯ ᱨᱮ ᱞᱤᱴᱟᱹ ᱟᱡ ᱮ ᱦᱟᱛᱟᱣᱟ, ᱩᱱᱠᱩᱭ ᱮᱢᱟ ᱠᱚᱣᱟ᱾ ᱛᱟᱦᱞᱮ ᱵᱷᱤᱛᱤᱨ ᱨᱮ ᱡᱟᱦᱟᱸ ᱦᱟᱯᱲᱟᱢ ᱠᱚ ᱢᱮᱱᱟᱜ ᱠᱚᱣᱟ, ᱩᱱᱠᱩ ᱦᱚᱸᱵᱚᱱ ᱮᱢᱟ ᱠᱚᱣᱟ᱾ ᱚᱱᱮ ᱚᱱᱠᱟ ᱠᱟᱱᱟ᱾ ᱟᱪᱪᱷᱟ, ᱟᱪᱪᱷᱟ᱾ ᱦᱮᱸ᱾ ᱟᱨᱚ ᱟᱸᱡᱚᱢ ᱟᱠᱟᱱᱟ ᱡᱮ ᱥᱟᱠᱨᱟᱛ ᱨᱮᱫᱚ ᱥᱤᱞᱯᱤᱧ ᱠᱚᱠᱚ ᱥᱤᱧᱟ, ᱚᱱᱟ ᱫᱚ ᱪᱮᱫ ᱠᱟᱱᱟ? ᱦᱮᱸ, ᱥᱤᱞᱯᱤᱧ ᱠᱚ ᱥᱤᱧᱟ ᱢᱟᱱᱮ ᱮᱱ ᱦᱤᱞᱳᱜ ᱫᱚ ᱱᱩᱠᱩ ᱡᱟᱦᱟᱸ ᱦᱟᱯᱲᱟᱢ ᱠᱚᱠᱚ ᱢᱟᱱᱮ ᱜᱚᱡ ᱜᱩᱨ ᱠᱟᱱᱟ ᱠᱚ, ᱡᱟᱦᱟᱸᱭ ᱠᱚ ᱠᱩᱰᱟᱹᱢ ᱥᱟᱛᱮ ᱢᱮᱱᱟᱜ ᱠᱚᱣᱟ, ᱱᱩᱠᱩᱣᱟᱜ ᱡᱟᱝ ᱵᱟᱦᱟ ᱠᱚ ᱵᱮᱨᱮᱞᱟ᱾ ᱛᱟᱦᱞᱮ ᱚᱱᱟ ᱩᱱᱠᱩ ᱥᱟᱶᱛᱮ ᱡᱮᱦᱮᱛᱩ ᱵᱟᱝ ᱠᱚ ᱵᱚᱦᱮᱞ ᱟᱠᱟᱱᱟ, ᱩᱱᱠᱩ ᱥᱟᱶᱛᱮ ᱟᱨᱚ ᱮᱴᱟᱜ ᱵᱟᱹᱲᱤᱡ ᱚᱨᱥᱚᱝ ᱵᱚᱸᱜᱟ ᱵᱩᱨᱩ ᱩᱱᱠᱩ ᱥᱟᱶ ᱠᱚ ᱜᱟᱛᱮ ᱫᱟᱲᱮᱭᱟᱜᱼᱟ᱾ ᱚᱱᱟ ᱦᱚᱛᱮᱡ ᱛᱮ ᱮᱱᱦᱤᱞᱳᱜ ᱫᱚ ᱚᱲᱟᱜ ᱠᱚ ᱥᱤᱧᱟᱠᱚ᱾ ᱧᱤᱫᱟᱹ ᱵᱮᱲᱟ ᱚᱱᱟ ᱥᱤᱞᱯᱤᱧ ᱥᱤᱧ ᱠᱚ ᱢᱮᱱᱟ, ᱧᱤᱫᱟᱹ ᱵᱮᱲᱟ ᱫᱚ ᱚᱱᱮ ᱛᱮᱞ ᱱᱟᱦᱟᱱᱚᱜ ᱠᱟᱱᱟ ᱠᱚ, ᱱᱚᱣᱟ ᱦᱤᱸᱥ ᱨᱮ ᱠᱚᱲᱟᱢ ᱠᱚᱨᱮ, ᱛᱤ ᱠᱚᱨᱮ, ᱜᱤᱫᱽᱨᱟᱹ ᱯᱤᱫᱽᱨᱟᱹ ᱛᱟᱞᱠᱷᱟ ᱠᱚᱨᱮ, ᱛᱤ ᱛᱟᱞᱠᱷᱟ, ᱡᱟᱸᱜᱟ ᱛᱟᱞᱠᱷᱟ, ᱟᱨ ᱛᱩᱲᱤ ᱥᱩᱱᱩᱢ ᱠᱚ ᱚᱡᱚᱜ ᱟᱠᱚᱣᱟ ᱠᱚ, ᱟᱨ ᱛᱟᱦᱮᱱᱟᱠᱚ᱾ ᱟᱨ ᱱᱟᱣᱟ ᱴᱩᱠᱩᱡ ᱨᱮ ᱱᱟᱣᱟ ᱦᱟᱺᱰᱤ ᱠᱚ ᱫᱚᱦᱚᱭᱟ, ᱱᱟᱣᱟ ᱦᱟᱺᱰᱤ ᱵᱟᱝ, ᱱᱟᱣᱟ ᱴᱩᱠᱩᱡ ᱨᱮᱠᱚ ᱫᱚᱦᱚᱭᱟ, ᱱᱟᱣᱟ ᱤᱭᱟᱹ ᱨᱮ ᱯᱤᱴᱷᱟᱹᱜᱼᱟ᱾ ᱱᱚᱣᱟ ᱥᱚᱸᱜᱮ ᱟᱵᱚᱣᱟᱜ ᱱᱚᱣᱟ ᱫᱷᱟᱹᱨᱛᱤ ᱡᱚᱜᱚᱛ ᱨᱮᱱᱟᱜ ᱥᱤᱥᱤᱨᱡᱚᱱ ᱨᱟᱹᱲ ᱨᱮᱱᱟᱜ ᱟᱵᱚᱣᱟᱜ ᱛᱤᱱᱟᱹᱜ ᱢᱤᱞ ᱢᱮᱱᱟᱜᱼᱟ ᱥᱟᱹᱨᱤ ᱫᱷᱚᱨᱚᱢ ᱨᱮᱱᱟᱜ᱾ ᱟᱵᱚ ᱡᱚᱠᱷᱚᱱ ᱜᱮ ᱱᱚᱣᱟ ᱯᱩᱥ ᱵᱚᱸᱜᱟ ᱥᱮᱴᱮᱨᱚᱜ ᱠᱟᱱᱟ, ᱯᱩᱥ ᱢᱩᱪᱟᱹᱫᱚᱜ ᱠᱟᱱᱟ, ᱢᱟᱜᱷ ᱮ ᱵᱚᱞᱚᱱᱟ, ᱫᱷᱟᱹᱨᱛᱤ ᱨᱮᱱ ᱛᱤᱱᱟᱹᱜ ᱫᱟᱨᱮ ᱱᱟᱹᱲᱤ ᱢᱮᱱᱟᱜ ᱫᱚ, ᱱᱩᱠᱩ ᱡᱷᱚᱛᱚ ᱟᱠᱚᱣᱟᱜ ᱴᱩᱠᱩᱡ ᱠᱚ ᱜᱤᱰᱤ ᱠᱟᱜᱼᱟ᱾ ᱟᱪᱪᱷᱟ, ᱟᱪᱪᱷᱟ, ᱦᱮᱸ᱾ ᱴᱩᱠᱩᱡ ᱠᱚ ᱜᱤᱰᱤ ᱠᱟᱜᱼᱟ ᱢᱟᱱᱮ ᱥᱟᱠᱟᱢ ᱧᱩᱨ ᱮᱱᱟ᱾ ᱱᱚᱜᱼᱚᱭ ᱚᱱᱟ ᱧᱮᱞ ᱵᱮᱱ, ᱜᱚᱴᱟ ᱫᱤᱥᱚᱢ ᱵᱤᱨ, ᱥᱟᱨᱡᱚᱢ, ᱢᱟᱛᱠᱚᱢ, ᱚᱱᱟ ᱥᱟᱠᱟᱢ ᱡᱚᱛᱚ ᱧᱩᱨ ᱪᱟᱵᱟᱜ ᱠᱟᱱᱟ᱾ ᱛᱟᱦᱚᱞᱮ ᱟᱨᱚ ᱩᱱᱠᱩ ᱫᱚ ᱥᱟᱠᱟᱢ ᱫᱚ ᱪᱮᱫ ᱠᱟᱱ ᱛᱟᱠᱚᱣᱟ? ᱱᱩᱠᱩ ᱫᱟᱨᱮ ᱱᱟᱹᱲᱤᱭᱟᱜ ᱱᱚᱣᱟ ᱫᱚ ᱴᱩᱠᱩᱡ ᱠᱟᱱ ᱛᱟᱠᱚᱣᱟ᱾ ᱥᱟᱞᱳᱠ ᱥᱚᱝᱥᱞᱮᱥ ᱯᱨᱚᱠᱨᱤᱭᱟ ᱨᱮ ᱟᱵᱚ ᱵᱤᱜᱽᱜᱟᱱ ᱨᱮᱵᱚᱱ ᱵᱟᱲᱟᱭᱟᱵᱚᱱ, ᱡᱟᱦᱟᱸᱭ ᱜᱤᱫᱽᱨᱟᱹ ᱠᱚ ᱯᱟᱲᱦᱟᱜ ᱠᱟᱱ ᱛᱟᱵᱚᱱᱟ, ᱡᱮ ᱩᱱᱠᱩ ᱫᱚ ᱥᱟᱠᱟᱢ ᱨᱮᱜᱮ ᱥᱟᱞᱳᱠ ᱥᱚᱝᱥᱞᱮᱥ ᱯᱨᱚᱠᱨᱤᱭᱟ ᱛᱟᱞᱟᱛᱮ ᱟᱠᱚᱣᱟᱜ ᱡᱚᱢ ᱛᱮᱭᱟᱨᱚᱜ ᱠᱟᱱ ᱛᱟᱠᱚᱣᱟ᱾ ᱟᱫᱚ ᱩᱱᱠᱩ ᱚᱱᱠᱟ ᱥᱟᱠᱟᱢ ᱠᱚ ᱜᱤᱰᱤ ᱠᱟᱜ ᱠᱟᱱᱟ, ᱱᱟᱣᱟ ᱥᱟᱠᱟᱢ ᱠᱟᱛᱮ ᱢᱟᱜᱽ ᱨᱮ, ᱯᱚᱭᱞᱟ ᱢᱟᱜᱽ ᱨᱮ ᱟᱨᱦᱚᱸ ᱱᱟᱣᱟ ᱥᱟᱠᱟᱢ ᱛᱮᱠᱚ ᱡᱚᱢ ᱮᱫᱟ᱾ ᱟᱵᱚ ᱦᱚᱲ ᱦᱚᱸ ᱥᱟᱹᱨᱤ ᱫᱷᱚᱨᱚᱢ ᱨᱮᱱ ᱟᱵᱚ ᱡᱟᱦᱟᱸᱭ ᱡᱟᱹᱛᱤ ᱢᱮᱱᱟᱜ ᱵᱚᱱ ᱫᱚ, ᱥᱟᱱᱛᱟᱲ ᱡᱟᱹᱛᱤ ᱢᱮᱱᱟᱜ ᱵᱚᱱ ᱫᱚ, ᱢᱟᱨᱟᱝ ᱵᱩᱨᱩ ᱟᱹᱭᱩᱨ ᱥᱩᱛᱩᱜ ᱯᱤᱞᱪᱩ ᱦᱟᱲᱟᱢ ᱨᱮᱱ ᱯᱚᱯᱚᱝᱲᱟ ᱢᱮᱱᱟᱜ ᱵᱚᱱ ᱫᱚ, ᱟᱵᱚ ᱥᱟᱱᱟᱢ ᱦᱚᱲ ᱜᱮ ᱥᱟᱠᱨᱟᱛ ᱦᱮᱡ ᱮᱱ ᱠᱷᱟᱱ ᱜᱮ ᱢᱟᱨᱮ ᱴᱩᱠᱩᱡ ᱵᱚᱱ ᱜᱤᱰᱤ ᱠᱟᱜᱼᱟ᱾ ᱟᱪᱪᱷᱟ, ᱟᱪᱪᱷᱟ᱾ ᱟᱵᱟᱨ ᱥᱟᱠᱨᱟᱛ ᱦᱤᱞᱳᱜ ᱱᱟᱣᱟ ᱴᱩᱠᱩᱡ ᱨᱮ ᱤᱥᱤᱱ ᱠᱟᱛᱮ ᱵᱚᱱ ᱡᱚᱢᱟᱵᱚ, ᱥᱟᱨᱟ ᱵᱚᱪᱷᱚᱨ ᱤᱱᱟᱹ ᱵᱚᱱ ᱡᱚᱢᱟ᱾ ᱛᱟᱦᱞᱮ ᱥᱟᱠᱟᱢ ᱫᱟᱨᱮ ᱱᱟᱹᱲᱤ ᱦᱚᱸ ᱢᱚᱧᱪᱚᱯᱩᱨᱤ ᱨᱮ ᱟᱠᱚᱣᱟᱜ ᱥᱟᱠᱟᱢ ᱴᱩᱠᱩᱡ ᱜᱤᱰᱤ ᱠᱟᱛᱮ ᱱᱟᱣᱟ ᱴᱩᱠᱩᱡ ᱤᱥᱤᱱ ᱠᱚ ᱮᱦᱚᱵ ᱮᱫᱟ᱾ ᱟᱵᱚ ᱦᱚᱸ ᱚᱱᱠᱟ ᱞᱮᱠᱟᱜᱮ ᱟᱨᱦᱚᱸ ᱱᱟᱣᱟ ᱴᱩᱠᱩᱡ ᱨᱮᱵᱚᱱ ᱤᱭᱟᱹᱭᱮᱫᱟ, ᱤᱥᱤᱱ ᱫᱟᱵᱚᱱ᱾ ᱟᱪᱪᱷᱟ, ᱟᱨ ᱥᱟᱠᱨᱟᱛ ᱨᱮ ᱟᱵᱚ ᱵᱚᱱ ᱧᱮᱞ ᱠᱟᱫᱟ ᱟᱹᱛᱩ ᱟᱹᱛᱩ ᱠᱚᱨᱮ ᱥᱟᱱᱟᱢ ᱠᱚᱨᱮ ᱜᱮ ᱡᱮ ᱜᱟᱹᱲᱤ ᱠᱚ ᱮᱱᱮᱡ ᱠᱚᱣᱟ ᱥᱮ, ᱚᱱᱟ ᱫᱚ ᱜᱟᱹᱲᱤ ᱮᱱᱮᱡ ᱫᱚ ᱪᱮᱫ ᱞᱟᱹᱜᱤᱫ? ᱟᱪᱪᱷᱟ, ᱦᱮᱸ, ᱱᱚᱣᱟ ᱫᱚ ᱠᱟᱛᱷᱟ ᱠᱷᱮᱞ ᱵᱟᱸᱫᱽᱨᱤ ᱮᱱᱮᱡ ᱥᱮ ᱜᱟᱹᱲᱤ ᱮᱱᱮᱡ? ᱞᱟᱹᱭᱟᱠᱚ, ᱱᱚᱣᱟ ᱫᱚ ᱟᱵᱚᱣᱟᱜ ᱡᱚᱢᱥᱤᱢ ᱵᱤᱱᱛᱤ ᱱᱚᱣᱟ ᱠᱟᱛᱷᱟ ᱫᱚ ᱵᱟᱭ ᱥᱟᱯᱳᱨᱴ ᱮᱫᱟ᱾ ᱱᱚᱣᱟ ᱨᱮᱫᱚ, ᱱᱚᱣᱟ ᱵᱮᱯᱟᱨ ᱛᱮ ᱠᱳᱱᱳ ᱥᱮᱨᱮᱧ ᱦᱚᱸ ᱵᱟᱹᱱᱩᱜᱼᱟ, ᱚᱬᱦᱮ ᱦᱚᱸ ᱵᱟᱹᱱᱩᱜᱼᱟ᱾ ᱢᱟᱱᱮ ᱱᱤᱪᱷᱚᱠ ᱱᱚᱣᱟ ᱫᱚ ᱟᱵᱚ ᱱᱤᱪᱷᱚᱠ ᱱᱚᱣᱟ ᱫᱚ ᱟᱵᱚ ᱩᱱᱠᱩ ᱮᱴᱟᱜ, ᱟᱨᱚ ᱮᱴᱟᱜ ᱠᱷᱮᱨᱣᱟᱞ ᱜᱟᱛᱟᱠ ᱨᱮᱱ ᱟᱨᱚ ᱱᱚᱝᱠᱟᱱ ᱟᱵᱚ ᱮᱴᱟᱜ ᱟᱹᱫᱤᱵᱟᱹᱥᱤ ᱠᱚ ᱥᱚᱸᱜᱮ ᱟᱵᱚ ᱡᱤᱵᱚᱱ ᱟᱸᱫᱟ ᱛᱟᱵᱚᱱ, ᱩᱱᱠᱩ ᱦᱚᱭᱛᱳ ᱚᱱᱠᱟ ᱠᱚ, ᱟᱵᱚᱣᱟᱜ ᱡᱚᱠᱷᱚᱱ ᱜᱮ ᱯᱚᱨᱚᱵᱽ ᱦᱩᱭᱩᱜ, ᱟᱵᱚᱣᱟᱜ ᱯᱚᱨᱚᱵᱽ ᱦᱮᱡ ᱮᱱᱟ, ᱱᱚᱣᱟ ᱥᱟᱠᱨᱟᱛ ᱯᱚᱨᱚᱵᱽ ᱮᱠᱮᱱ ᱟᱵᱚ ᱪᱮᱫᱟᱜ, ᱟᱵᱚᱨᱮᱱ ᱱᱩᱠᱩ ᱛᱤᱱᱟᱹᱜ ᱟᱹᱫᱤᱵᱟᱹᱥᱤ ᱜᱟᱛᱟᱠ ᱨᱮᱱ ᱦᱚᱲ ᱢᱮᱱᱟᱜ ᱠᱚᱫᱚ, ᱥᱮ ᱱᱩᱠᱩ ᱚᱱᱟ ᱨᱟᱲ ᱥᱨᱮᱱᱤ ᱡᱟᱦᱟᱸ ᱚᱧᱪᱚᱞ ᱢᱮᱱᱟᱜ ᱫᱚ, ᱚᱱᱟ ᱪᱷᱳᱴᱳᱱᱟᱜᱽᱯᱩᱨ ᱢᱟᱞᱵᱷᱩᱢᱤ ᱚᱧᱪᱚᱞ ᱨᱮᱱ ᱛᱤᱱᱟᱹᱜ ᱮᱴᱟᱜ ᱫᱤᱠᱩ ᱦᱚᱸ ᱢᱮᱱᱟᱜ ᱠᱚᱫᱚ, ᱱᱩᱠᱩ ᱢᱟᱦᱟᱛᱚ ᱠᱩᱬᱵᱤ ᱫᱤᱠᱩ ᱠᱚ, ᱱᱩᱠᱩ ᱦᱚᱸ, ᱱᱩᱠᱩ ᱥᱟᱱᱟᱢ ᱦᱚᱲ ᱜᱮᱠᱚ ᱚᱱᱟ ᱟᱵᱚ ᱥᱮᱫ ᱠᱚ ᱤᱭᱟᱹ ᱠᱚ᱾ ᱟᱫᱚ ᱩᱱᱠᱩ ᱦᱚᱲ ᱯᱟᱲᱟ ᱨᱮ ᱚᱱᱠᱟ ᱠᱷᱮᱞ ᱵᱟᱸᱫᱽᱨᱤ ᱠᱚ ᱮᱦᱚᱵ ᱠᱮᱫᱟ ᱠᱚ, ᱚᱱᱠᱟ ᱠᱚ ᱠᱚᱭᱟᱠᱚ, ᱡᱟᱦᱟᱱᱟᱜ ᱠᱚ ᱨᱟᱹᱥᱠᱟᱹᱭᱟᱠᱚ, ᱪᱚᱨᱚᱠᱟᱠᱚ᱾ ᱟᱫᱚ ᱚᱱᱟᱨᱮ ᱧᱮᱞ ᱧᱮᱞ ᱛᱮ ᱦᱚᱭᱛᱳ ᱟᱵᱚᱨᱮᱱ ᱱᱩᱠᱩ ᱡᱮ ᱱᱚᱣᱟ ᱛᱮᱫᱚ ᱠᱚᱭ ᱠᱚ ᱮᱢᱚᱜ ᱠᱟᱱᱟ, ᱥᱮ ᱨᱟᱹᱥᱠᱟᱹ ᱠᱚ ᱪᱟᱣᱞᱮ ᱠᱚ ᱮᱢᱚᱜ ᱠᱟᱱᱟ, ᱟᱨ ᱚᱱᱟ ᱨᱮᱱᱟᱜ ᱚᱨᱥᱚᱝ ᱦᱮᱡ ᱟᱠᱟᱱᱟ᱾ ᱟᱪᱪᱷᱟ᱾ ᱦᱮᱸ, ᱢᱩᱞᱚᱛᱚ ᱟᱵᱚ ᱫᱚ ᱡᱟᱦᱟᱸ ᱥᱟᱠᱨᱟᱛ ᱨᱮᱫᱚ ᱟᱵᱚ ᱥᱟᱠᱨᱟᱛ ᱨᱮᱠᱚ ᱡᱟᱦᱟᱸ ᱠᱚ ᱞᱟᱜᱽᱲᱮ ᱠᱚ ᱥᱮᱨᱮᱧᱟ, ᱵᱩᱰᱷᱤ ᱠᱚ ᱟᱭᱳ ᱠᱚ, ᱟᱨ ᱥᱮᱨᱮᱧ ᱥᱮᱨᱮᱧ ᱨᱮ ᱦᱚᱨᱤ ᱵᱚᱞ ᱠᱚ ᱞᱟᱹᱭᱟ ᱠᱚ᱾ ᱟᱪᱪᱷᱟ, ᱛᱟᱦᱞᱮ ᱚᱱᱟ ᱞᱟᱜᱽᱲᱮ ᱥᱮᱨᱮᱧ ᱜᱮ ᱡᱩᱫᱤ ᱵᱟᱨ ᱠᱨᱚᱢ ᱞᱮᱠᱟ ᱡᱩᱫᱤ᱾ ᱦᱮᱸ, ᱦᱮᱸ, ᱦᱮᱸ᱾ ᱦᱳᱭ, ᱟᱫᱚ ᱛᱤᱨᱭᱳ ᱠᱚ ᱛᱟᱦᱮᱸ ᱞᱮᱱᱠᱷᱟᱱ ᱫᱚ ᱵᱷᱟᱹᱜᱤ ᱠᱚᱜ ᱜᱮᱭᱟ᱾ ᱟᱫᱚ ᱛᱳᱢᱟᱨ, ᱮᱱᱦᱚᱸ ᱢᱚᱪᱟ ᱛᱮᱜᱮᱧ ᱥᱮᱨᱮᱧ ᱛᱟᱵᱚᱱ ᱠᱟᱱᱟ᱾ ᱦᱮᱸ, ᱦᱮᱸ᱾ ᱟᱵᱚ ᱟᱹᱰᱤ ᱠᱟᱛᱷᱟ ᱫᱤᱠᱩ ᱨᱮᱱᱟᱜ ᱨᱟᱹᱲ ᱥᱚᱸᱜᱮ ᱦᱚᱸ ᱜᱟᱛᱮ ᱠᱟᱱᱟ, ᱦᱚᱲ ᱥᱚᱸᱜᱮ ᱯᱟᱸᱪ ᱠᱟᱱᱟ, ᱫᱤᱠᱩ ᱠᱟᱛᱷᱟ ᱦᱚᱸᱠᱚ, ᱫᱤᱠᱩ ᱥᱟᱶ ᱟᱹᱲᱟᱹ ᱦᱚᱸ ᱟᱵᱚ ᱦᱚᱲ ᱴᱷᱮᱱ ᱦᱚᱸ ᱥᱮᱱ ᱠᱟᱱᱟ ᱛᱚ᱾ ᱟᱫᱚ ᱱᱚᱣᱟ ᱨᱮᱠᱚ ᱡᱚᱱᱚᱢᱤ ᱦᱚᱞᱚ ᱱᱟᱨ ᱡᱚᱱᱚᱢ ᱠᱤᱵᱟ ᱦᱚᱵᱮ᱾ ᱡᱚᱱᱚᱢᱤ ᱦᱚᱞᱚ ᱱᱟᱨ ᱡᱚᱱᱚᱢ ᱠᱤᱵᱟ ᱦᱚᱵᱮ᱾ ᱚᱛ ᱡᱚᱱᱚᱢ ᱫᱷᱩᱵᱤ ᱨᱮ ᱡᱚᱱᱚᱢ ᱜᱚ, ᱠᱟᱸᱥᱟ ᱯᱤᱛᱚᱞ ᱵᱷᱟᱭ ᱯᱷᱤᱨᱮ ᱨᱮ ᱡᱚᱱᱚᱢ ᱜᱚ, ᱢᱟᱱᱩᱥᱮ ᱡᱚᱱᱚᱢ ᱵᱷᱟᱭ ᱢᱤᱪᱷᱟᱲᱮ ᱡᱚᱱᱚᱢ᱾ ᱢᱟᱱᱩᱥᱮ ᱡᱚᱱᱚᱢ ᱵᱷᱟᱭ ᱢᱤᱪᱷᱟᱲᱮ ᱡᱚᱱᱚᱢ᱾ ᱢᱟᱭᱮ ᱮᱢᱟᱫᱤᱧ ᱡᱚᱱᱚᱢ, ᱵᱟᱵᱟᱭ ᱮᱢᱟᱫᱤᱧ ᱫᱷᱚᱨᱚᱢ, ᱦᱚᱲᱮ ᱦᱚᱯᱚᱱᱮ ᱮᱢᱟᱧ ᱦᱚᱨᱟᱥᱤ ᱥᱤᱸᱫᱩᱨ᱾ ᱦᱚᱲᱮ ᱦᱚᱯᱚᱱᱮ ᱮᱢᱟᱫᱤᱧᱟᱭ ᱦᱚᱨᱟᱥᱤ ᱥᱤᱸᱫᱩᱨ᱾ ᱟᱭᱳᱭ ᱮᱢᱟᱫᱤᱧ ᱞᱤᱯᱤᱧ ᱥᱟᱹᱲᱤ, ᱵᱟᱵᱟᱭ ᱮᱢᱟᱫᱤᱧ ᱥᱚᱱᱟ ᱪᱩᱲᱤ, ᱞᱤᱯᱤ ᱥᱟᱹᱲᱤ ᱚᱲᱮᱡ ᱪᱟᱵᱟᱭᱮᱱᱟ, ᱥᱚᱱᱟ ᱪᱩᱲᱤ ᱵᱟᱸᱫᱟ ᱪᱷᱟᱸᱫᱟᱭᱮᱱᱟ᱾ ᱡᱚᱱᱚᱢ ᱡᱚᱱᱚᱢᱮ ᱛᱟᱦᱮᱸᱭᱮᱱᱟ ᱵᱷᱟᱭ ᱦᱚᱨᱟᱥᱤ ᱥᱤᱸᱫᱩᱨ᱾ ᱡᱚᱱᱚᱢ ᱡᱚᱱᱚᱢᱮ ᱛᱟᱦᱮᱸᱭᱮᱱᱟ ᱵᱷᱟᱭ ᱦᱚᱨᱟᱥᱤ ᱥᱤᱸᱫᱩᱨ᱾ ᱡᱚᱦᱟᱨ ᱜᱮ᱾ ᱡᱚᱦᱟᱨ ᱜᱮ᱾ ᱟᱨ ᱤᱱᱟᱹ ᱥᱚᱢᱚᱭ ᱟᱵᱚ ᱡᱚᱠᱷᱚᱱ ᱛᱮᱵᱚᱱ ᱥᱟᱠᱨᱟᱛᱚᱜ ᱠᱟᱱᱟ, ᱟᱵᱚ ᱫᱚᱵᱚᱱ ᱵᱟᱲᱟᱭᱟ ᱥᱚᱨᱦᱟᱭ ᱵᱚᱸᱜᱟ ᱟᱵᱚ ᱫᱚᱵᱚᱱ ᱥᱚᱨᱦᱟᱭᱚᱜᱼᱟ, ᱠᱤᱱᱛᱩ ᱚᱠᱟ ᱚᱠᱟ ᱫᱤᱥᱚᱢ ᱨᱮᱫᱚ ᱱᱤᱭᱟᱹ ᱥᱟᱠᱨᱟᱛ ᱴᱟᱭᱤᱢ ᱦᱚᱸᱠᱚ ᱥᱚᱨᱦᱟᱭᱚᱜᱼᱟ᱾ ᱱᱚᱣᱟ ᱫᱚ ᱪᱮᱫᱟᱜ ᱱᱩᱱᱟᱹᱜ ᱵᱷᱮᱜᱟᱨ ᱛᱟᱵᱚᱱ? ᱦᱳᱭ, ᱦᱮᱸ, ᱠᱟᱛᱷᱟ ᱦᱩᱭᱩᱜ ᱠᱟᱱᱟ, ᱟᱵᱚ ᱱᱚᱣᱟ ᱫᱤᱥᱚᱢ ᱨᱮ ᱥᱤᱫᱩ ᱠᱟᱹᱱᱦᱩ ᱠᱤᱱ ᱦᱩᱞ ᱠᱮᱫᱟ᱾ ᱥᱤᱫᱩ ᱠᱟᱹᱱᱦᱩ ᱠᱤᱱ ᱦᱩᱞ ᱠᱟᱛᱮᱫ ᱟᱵᱚ ᱥᱟᱱᱛᱟᱲ ᱡᱟᱹᱛᱤ ᱥᱮ ᱵᱷᱟᱨᱚᱛ ᱫᱤᱥᱚᱢ, ᱵᱷᱟᱨᱚᱛ ᱟᱭᱳ ᱯᱷᱩᱨᱜᱟᱹᱞ ᱨᱮᱱᱟᱜ ᱠᱟᱹᱢᱤ ᱦᱚᱨᱟ ᱠᱤᱱ ᱟᱹᱲᱛᱤ ᱠᱮᱫ ᱨᱮᱦᱚᱸ, ᱢᱮᱱᱠᱷᱟᱱ ᱟᱵᱚ ᱥᱟᱱᱛᱟᱲ ᱡᱟᱹᱛᱤᱭᱟᱜ ᱫᱷᱚᱨᱚᱢ ᱦᱚᱨᱟ ᱩᱱᱠᱩ ᱚᱱᱟ ᱦᱩᱞ ᱤᱫᱤ ᱠᱟᱛᱮᱫ ᱟᱵᱚ ᱴᱷᱮᱱ ᱠᱷᱚᱱ ᱪᱷᱤᱭᱟᱹ ᱵᱤᱭᱟᱹᱭᱮᱱ ᱛᱟᱵᱚᱱᱟ᱾ ᱥᱚᱦᱨᱟᱭ ᱫᱚ ᱢᱩᱞᱚᱛᱚ ᱟᱵᱚ ᱫᱚ ᱥᱚᱦᱨᱟᱭ ᱵᱚᱸᱜᱟ ᱢᱮᱱᱟᱜ ᱛᱟᱵᱚᱱᱟ, ᱪᱟᱸᱫᱚ ᱢᱮᱱᱟᱜ ᱛᱟᱵᱚᱱᱟ᱾ ᱚᱱᱮ ᱫᱟᱸᱥᱟᱭ ᱥᱚᱦᱨᱟᱭ, ᱩᱱᱠᱩ ᱫᱤᱠᱩ ᱫᱚ ᱠᱟᱨᱛᱤᱠ ᱠᱚ ᱞᱟᱹᱭᱟ, ᱠᱟᱨᱛᱤᱠ ᱵᱚᱸᱜᱟ ᱠᱚ ᱞᱟᱹᱭᱟ᱾ ᱦᱮᱸ᱾ ᱛᱟᱦᱞᱮ ᱚᱱᱟ ᱥᱚᱦᱨᱟᱭ ᱵᱚᱸᱜᱟ ᱨᱮ ᱟᱵᱚᱣᱟᱜ ᱫᱚ ᱟᱢᱵᱟᱵᱟᱹᱥᱭᱟᱹ ᱨᱮ ᱥᱚᱦᱨᱟᱭ ᱛᱟᱵᱚᱱ᱾ ᱛᱟᱦᱞᱮ ᱟᱵᱚ ᱚᱱᱠᱟ ᱥᱮᱨᱮᱧ ᱢᱮᱱᱟᱜᱼᱟ ᱡᱮ ᱚᱱᱠᱟ ᱡᱚᱛᱚ ᱟᱵᱚᱣᱟᱜ ᱜᱟᱹᱭ ᱡᱟᱜᱟᱱᱟ ᱥᱮᱨᱮᱧ ᱢᱮᱱᱟᱜᱼᱟ ᱡᱮ ᱫᱟᱸᱥᱟᱭ ᱪᱟᱞᱟᱣ ᱮᱱᱟ, ᱠᱟᱹᱛᱤ ᱠᱮ ᱵᱚᱞᱚᱭᱮᱱᱟ, ᱩᱭᱨᱮ ᱧᱩᱨᱩᱭᱮᱱᱟ ᱟᱢᱵᱟᱵᱟᱹᱥᱭᱟᱹ ᱧᱤᱫᱟᱹ ᱦᱳ᱾ ᱦᱮᱸ ᱥᱮ? ᱟᱫᱚ ᱩᱱᱤ ᱚᱱᱠᱟ ᱰᱟᱝᱨᱤ ᱜᱟᱹᱭ ᱵᱚᱱ ᱪᱩᱢᱟᱹᱲᱟ ᱠᱚᱣᱟ, ᱜᱚᱴ ᱨᱮᱵᱚᱱ ᱵᱚᱸᱜᱟᱭᱟ, ᱟᱢᱵᱟᱵᱟᱹᱥᱭᱟᱹ ᱨᱮᱱᱟᱜ ᱠᱟᱛᱷᱟ ᱢᱮᱱᱟᱜᱼᱟ᱾ ᱛᱚ ᱛᱟᱦᱞᱮ ᱜᱟᱹᱭ ᱡᱤᱱᱤᱥ ᱡᱚᱲᱟ ᱤᱫᱤ ᱠᱟᱛᱮᱫ ᱟᱵᱚ ᱥᱚᱨᱦᱟᱭ ᱛᱟᱵᱚᱱ, ᱩᱱ ᱥᱚᱢᱚᱭ ᱵᱚᱱ ᱡᱟᱜᱟᱱᱱᱟ ᱠᱚᱣᱟ ᱵᱚᱱ, ᱩᱱᱠᱩᱣᱟᱜ ᱢᱮᱱᱟᱜᱼᱟ, ᱜᱚᱴ ᱢᱟᱦᱟ ᱢᱮᱱᱟᱜᱼᱟ, ᱟᱢᱵᱟᱵᱟᱹᱥᱭᱟᱹ ᱨᱮ ᱜᱚᱴ ᱵᱚᱸᱜᱟ ᱦᱩᱭᱩᱜᱼᱟ᱾ ᱟᱨ ᱛᱟᱨᱯᱚᱨᱮ ᱩᱱᱠᱩᱣᱟᱜ ᱡᱤᱨᱟᱹᱣ ᱢᱟᱦᱟ ᱢᱮᱱᱟᱜᱼᱟ, ᱩᱱᱠᱩᱣᱟᱜ ᱠᱷᱩᱱᱴᱟᱹᱣ ᱢᱟᱦᱟ ᱢᱮᱱᱟᱜᱼᱟ, ᱟᱨ ᱫᱤᱥᱚᱢ ᱠᱷᱩᱱᱴᱟᱹᱣ ᱢᱮᱱᱟᱜᱼᱟ ᱜᱟᱹᱭ ᱰᱟᱝᱨᱤᱭᱟᱜ᱾ ᱟᱵᱚ ᱦᱚᱲᱟᱜ ᱚᱱᱟ ᱥᱟᱶᱛᱮ ᱦᱚᱲᱟᱜ ᱫᱚ ᱚᱱᱠᱟ ᱩᱢ ᱢᱟᱦᱟ ᱢᱮᱱᱟᱜᱼᱟ, ᱟᱵᱚ ᱵᱚᱸᱜᱟᱜ ᱢᱟᱦᱟ ᱢᱮᱱᱟᱜᱼᱟ, ᱟᱵᱚ ᱚᱱᱠᱟ ᱟᱨᱚ ᱠᱷᱩᱱᱴᱤ ᱵᱤᱫ ᱢᱟᱦᱟ ᱢᱮᱱᱟᱜᱼᱟ, ᱠᱷᱩᱱᱴᱤ ᱩᱛᱟᱹᱲ ᱢᱟᱦᱟ ᱢᱮᱱᱟᱜᱼᱟ, ᱥᱮ ᱟᱵᱚ ᱱᱚᱝᱠᱟ ᱡᱚᱢ ᱢᱤᱫᱟᱵᱚᱱ, ᱡᱟᱞᱮ ᱢᱟᱦᱟ ᱢᱮᱱᱟᱜᱼᱟ, ᱚᱱᱠᱟ ᱢᱮᱱᱟᱜ ᱛᱟᱵᱚᱱᱟ᱾ ᱛᱟᱦᱚᱞᱮ ᱱᱤᱛᱚᱜ ᱩᱱ ᱥᱚᱢᱚᱭ ᱡᱟᱦᱟᱸᱭ ᱦᱩᱞ ᱦᱩᱭᱮᱱ ᱫᱚ, ᱚᱱᱟ ᱡᱟᱦᱟᱸ ᱫᱤᱥᱚᱢ ᱨᱮ, ᱫᱩᱢᱠᱟ ᱫᱤᱥᱚᱢ ᱨᱮ, ᱢᱟᱱᱮ ᱡᱟᱦᱟᱸ ᱫᱚ ᱥᱟᱱᱛᱟᱲ ᱯᱚᱨᱜᱚᱱᱟ, ᱛᱟᱭᱚᱢ ᱫᱟᱨᱟᱢ ᱛᱮ ᱚᱱᱟ ᱦᱩᱞ ᱯᱷᱚᱞᱮ ᱦᱩᱭᱱᱟ᱾ ᱚᱱᱟ ᱚᱧᱪᱚᱞ ᱨᱮᱱ ᱡᱟᱦᱟᱸᱭ ᱦᱚᱲ ᱠᱚ ᱛᱟᱦᱮᱸ ᱠᱟᱱ ᱫᱚ, ᱟᱵᱚ ᱢᱮᱠᱥᱤᱢᱟᱢ ᱚᱱᱟ ᱫᱟᱨᱚᱜ ᱨᱮᱱ ᱦᱚᱲ ᱠᱚ ᱰᱷᱮᱨᱟ, ᱱᱩᱠᱩ ᱦᱚᱲ ᱠᱚ ᱦᱩᱞ ᱛᱟᱨᱟᱥ ᱛᱮᱠᱚ ᱪᱷᱤᱭᱟᱹ ᱵᱤᱭᱟᱹᱭᱮᱱᱟ, ᱤᱝᱨᱮᱡᱽ ᱠᱚ ᱜᱚᱡ ᱠᱮᱫ ᱠᱚᱣᱟ, ᱥᱤᱫᱩ ᱠᱟᱹᱱᱦᱩ ᱠᱚ ᱥᱟᱵ ᱠᱮᱫ ᱠᱤᱱᱟ, ᱥᱤᱫᱩ ᱠᱟᱹᱱᱦᱩ ᱠᱚ ᱯᱷᱟᱹᱥᱤ ᱠᱮᱫ ᱠᱤᱱᱟ, ᱥᱩ ᱜᱚᱡ ᱠᱮᱫᱮᱭᱟ ᱠᱚ, ᱥᱤᱫᱩ ᱠᱚ ᱯᱷᱟᱹᱥᱤ ᱠᱮᱫᱮᱭᱟ ᱚᱱᱟ ᱯᱟᱸᱪ ᱠᱟᱹᱴᱷᱤ ᱨᱮᱱᱟᱜ ᱵᱟᱲᱮ ᱫᱟᱨᱮ ᱨᱮ, ᱪᱟᱸᱫᱽ ᱵᱷᱟᱭᱨᱳ ᱱᱩᱠᱩ ᱠᱚ ᱜᱚᱡ ᱠᱮᱫ ᱠᱤᱱᱟ, ᱯᱷᱩᱞᱳ ᱡᱷᱟᱱᱳ ᱠᱚ ᱥᱟᱵ ᱠᱮᱫ ᱠᱤᱱᱟ᱾ ᱛᱟᱦᱚᱞᱮ ᱮᱠᱫᱚᱢ ᱚᱱᱟ ᱮᱞᱟᱠᱟ ᱨᱮᱱ ᱦᱚᱲ ᱠᱚ ᱮᱠᱫᱚᱢ ᱠᱚ ᱫᱟᱹᱲ ᱪᱟᱵᱟ ᱠᱮᱫᱟ ᱠᱚ, ᱢᱟᱨᱥᱟᱞ ᱞᱚ ᱠᱚ ᱪᱚᱞ ᱠᱮᱫᱟ, ᱤᱝᱨᱮᱡᱽ ᱠᱟᱢᱟᱱ ᱵᱚᱱᱫᱩᱠ ᱠᱚ ᱯᱷᱟᱭᱟᱨ ᱠᱮᱫᱟ ᱠᱚ᱾ ᱪᱷᱳᱴᱳᱱᱟᱜᱽᱯᱩᱨ ᱢᱟᱞᱵᱷᱩᱢᱤ ᱚᱧᱪᱚᱞ ᱨᱮᱱᱟᱜ ᱚᱱᱟ ᱠᱷᱚᱱᱤᱡᱽ ᱥᱚᱢᱯᱚᱫ ᱞᱩᱴ ᱞᱟᱹᱜᱤᱫ ᱟᱵᱚᱨᱮᱱ ᱚᱸᱰᱮ ᱠᱷᱚᱱᱟᱜ ᱦᱚᱲ ᱫᱟᱹᱲ ᱠᱮᱫᱟ ᱠᱚ, ᱟᱥᱟᱢ ᱠᱚ ᱪᱟᱞᱟᱣ ᱮᱱᱟ, ᱵᱟᱝᱞᱟᱫᱮᱥ ᱠᱚ ᱫᱟᱹᱲ ᱯᱟᱨᱚᱢ ᱪᱟᱞᱟᱣ ᱮᱱᱟ, ᱟᱨᱦᱚᱸ ᱱᱮᱯᱟᱞ ᱠᱚ ᱫᱟᱹᱲ ᱠᱮᱫᱟ, ᱪᱷᱤᱭᱟᱹ ᱵᱤᱭᱟᱹᱭᱮᱱᱟ ᱠᱚ᱾ ᱛᱟᱦᱚᱞᱮ ᱚᱱᱮ ᱥᱚᱨᱦᱟᱭ ᱥᱚᱢᱚᱭ ᱡᱟᱦᱟᱸ ᱡᱩᱱ ᱪᱟᱸᱫᱳ ᱨᱮᱱᱟᱜ 30ᱥᱮ ᱡᱩᱱ ᱦᱩᱭ ᱞᱮᱱ ᱫᱚ, ᱚᱱᱟ ᱡᱟᱦᱟᱸ ᱥᱚᱢᱚᱭ ᱨᱮ ᱱᱚᱣᱟ ᱥᱚᱨᱦᱟᱭ ᱦᱩᱭ ᱨᱮᱱᱟᱜ ᱠᱟᱛᱷᱟ, ᱦᱚᱲ ᱥᱚᱢᱚᱭ ᱨᱮ ᱵᱟᱠᱚ ᱥᱚᱨᱦᱟᱭ ᱫᱟᱲᱮᱭᱟᱫᱟ᱾ ᱛᱟᱦᱚᱞᱮ ᱱᱩᱠᱩᱣᱟᱜ ᱱᱚᱣᱟ ᱟᱨ ᱠᱚ ᱡᱟᱦᱟᱸ ᱞᱮᱠᱟᱛᱮ ᱴᱟᱢᱟᱠ ᱛᱩᱢᱫᱟᱹᱜ ᱥᱮᱬᱟ ᱥᱮᱬᱟ ᱛᱟᱦᱮᱸ ᱠᱟᱱᱟ, ᱥᱮᱬᱟ ᱴᱟᱢᱟᱠ ᱡᱮᱦᱮᱛᱩ ᱫᱳᱸᱜᱮᱲ ᱫᱚᱱ ᱛᱮ ᱦᱚᱲᱟᱜ ᱚᱱᱟ ᱵᱤᱯᱞᱚᱵᱤ ᱵᱷᱟᱵᱽ ᱥᱮ ᱦᱩᱞᱥᱟᱹᱭ ᱦᱤᱡᱩᱜ ᱠᱟᱱ ᱛᱟᱠᱚᱣᱟ, ᱱᱩᱠᱩ ᱵᱚᱱᱫᱚ ᱠᱮᱫᱟ ᱠᱚ᱾ ᱟᱨ ᱴᱟᱢᱟᱠ ᱨᱩ ᱵᱚᱱᱫᱚ, ᱟᱨ ᱥᱮ ᱚᱱᱟ ᱨᱮᱜᱽᱲᱟ ᱨᱩ ᱵᱚᱱᱫᱚ᱾ ᱛᱟᱦᱚᱞᱮ ᱩᱱᱠᱩ ᱩᱠᱩ ᱪᱩᱠᱩ ᱦᱮᱡ ᱠᱟᱛᱮᱫ, ᱵᱚᱸᱜᱟ ᱥᱚᱨᱦᱟᱭ ᱥᱟᱠᱨᱟᱛ ᱥᱮᱴᱮᱨᱮᱱᱟ, ᱟᱨ ᱦᱩᱲᱩ ᱵᱟᱠᱚ ᱪᱟᱥ ᱫᱟᱲᱮᱭᱟᱫᱟ, ᱡᱟ ᱜᱮᱠᱚ ᱱᱚᱝᱠᱟ ᱥᱚᱨᱦᱟᱭ ᱠᱷᱚᱱᱟᱜ ᱯᱟᱨᱚᱢ ᱦᱮᱡ ᱠᱟᱛᱮᱫ ᱱᱚᱣᱟ ᱤᱭᱟᱹᱨᱮ ᱯᱩᱥ ᱵᱚᱸᱜᱟ ᱨᱮ ᱠᱤᱪᱷᱩ ᱠᱚ ᱡᱟᱣᱨᱟ ᱵᱟᱲᱟ ᱠᱮᱫᱟ᱾ ᱟᱫᱚ ᱤᱱ ᱥᱚᱢᱚᱭ ᱠᱚ ᱫᱮ ᱱᱤᱭᱟᱹ ᱛᱮᱜᱮ ᱵᱚᱱ ᱟᱵᱚ ᱵᱚᱸᱜᱟ ᱵᱟᱵᱚᱱ ᱯᱮᱨᱮᱡ ᱟᱠᱟᱫ ᱠᱚᱣᱟ, ᱦᱟᱯᱲᱟᱢ ᱠᱚ ᱵᱟᱵᱚᱱ ᱮᱢ ᱟᱠᱟᱫ ᱠᱚᱣᱟ, ᱫᱮᱵᱚᱱ ᱜᱟᱹᱭ ᱰᱟᱝᱨᱤ ᱵᱟᱵᱚᱱ ᱪᱩᱢᱟᱹᱲᱟ ᱟᱠᱟᱫ ᱠᱚᱣᱟ, ᱫᱮ ᱱᱤᱭᱟᱹ ᱵᱚᱱ ᱥᱚᱨᱦᱟᱭᱚᱜᱼᱟ᱾ ᱛᱟᱦᱚᱞᱮ ᱚᱱᱟ ᱞᱮᱠᱟᱛᱮ ᱚᱱᱟ ᱟᱵᱚ ᱥᱟᱠᱨᱟᱛ ᱥᱮ ᱥᱟᱠᱨᱟᱛ ᱞᱮᱥᱟᱲᱦᱮᱫ ᱛᱮ ᱚᱱᱟ ᱞᱟᱦᱟ ᱞᱟᱦᱟ ᱨᱮᱜᱮ, ᱛᱚᱵᱮ ᱥᱟᱠᱨᱟᱛ ᱯᱟᱨᱚᱢ ᱞᱮᱠᱷᱟᱱ ᱫᱚ ᱵᱟᱠᱚ ᱥᱚᱨᱦᱟᱭᱚᱜᱼᱟ᱾ ᱦᱮᱸ, ᱚᱱᱟ ᱠᱟᱨᱚᱱ ᱥᱮᱨᱢᱟ ᱠᱚ ᱵᱟᱠᱚ ᱢᱩᱪᱟᱹᱫ ᱦᱚᱪᱚᱣᱟᱜᱼᱟ᱾ ᱟᱞᱮ ᱫᱚ ᱥᱮᱨᱢᱟ ᱢᱩᱪᱟᱹᱫᱚᱜ ᱠᱟᱱᱟ, ᱱᱟᱣᱟ ᱥᱮᱨᱢᱟ ᱢᱟᱨᱮ ᱥᱮᱨᱢᱟ ᱯᱟᱨᱚᱢᱮᱱᱟ, ᱱᱚᱣᱟ ᱯᱩᱥ ᱧᱩᱨᱩᱭᱮᱱᱟ, ᱱᱚᱜᱼᱚᱭ ᱟᱫᱚ ᱢᱟᱜᱮ ᱵᱚᱞᱚᱱᱟ, ᱱᱟᱣᱟ ᱥᱮᱨᱢᱟᱭ ᱵᱚᱞᱚᱱᱟ, ᱫᱮᱵᱚᱱ ᱥᱚᱨᱦᱟᱭ᱾ ᱚᱱᱟ ᱥᱚᱨᱦᱟᱭ ᱞᱮᱠᱟᱛᱮ ᱟᱵᱚ ᱛᱟᱭᱚᱢ ᱫᱟᱨᱟᱢ ᱨᱮ ᱤᱱᱟᱹ ᱨᱮᱱᱟᱜ ᱚᱱᱟ ᱥᱚᱨᱦᱟᱭ ᱪᱚᱞ ᱠᱟᱱᱟ᱾ ᱱᱚᱣᱟ ᱫᱚ ᱩᱱ ᱥᱚᱢᱚᱭᱟᱜ ᱱᱟᱜᱟᱢ ᱵᱚᱱ ᱯᱟᱲᱦᱟᱣ ᱞᱮᱱᱠᱷᱟᱱ, ᱪᱷᱳᱴᱳᱨᱟᱡᱽ ᱫᱮᱥ ᱢᱟᱹᱡᱷᱤ ᱨᱮᱭᱟᱜ ᱠᱟᱛᱷᱟ ᱵᱚᱱ ᱧᱮᱞ ᱞᱮᱱᱠᱷᱟᱱ, ᱟᱵᱚ ᱜᱩᱨᱩ ᱠᱚᱞᱭᱟᱱᱟᱜ ᱡᱮ ᱦᱚᱲ ᱠᱚᱨᱮ ᱢᱟᱨᱮ ᱦᱟᱯᱲᱟᱢ ᱠᱚ ᱨᱮᱭᱟᱜ ᱠᱟᱛᱷᱟ ᱵᱚᱱ ᱯᱟᱲᱦᱟᱣ ᱞᱮᱱᱠᱷᱟᱱ ᱵᱚᱱ ᱚᱱᱟ ᱧᱟᱢᱟᱵᱚᱱ ᱡᱮ ᱚᱱᱟ ᱩᱱ ᱥᱚᱢᱚᱭ ᱦᱚᱲ ᱛᱟᱭᱚᱢ ᱫᱟᱨᱟᱢ ᱛᱮ ᱥᱚᱨᱦᱟᱭᱮᱱ ᱛᱮᱠᱚ, ᱚᱱᱟᱛᱮ ᱫᱩᱢᱠᱟᱹ ᱫᱟᱨᱚᱣᱟᱜ, ᱚᱱᱟ ᱫᱟᱨᱚᱣᱟᱜ ᱟᱹᱰᱤ ᱢᱟᱨᱟᱝᱟ, ᱛᱤᱱ ᱢᱟᱨᱟᱝ ᱫᱟᱨᱚᱣᱟᱜ ᱢᱮᱱᱟᱜ ᱫᱚ, ᱚᱱᱟ ᱫᱟᱨᱚᱣᱟᱜ ᱨᱮᱫᱚ ᱟᱵᱚ ᱵᱮᱝᱜᱚᱞ ᱨᱮᱱᱟᱜ ᱠᱤᱪᱷᱩ ᱚᱝᱥᱚ ᱢᱮᱱᱟᱜᱼᱟ, ᱡᱮᱢᱚᱱ ᱦᱟᱱᱟ ᱟᱵᱚ ᱟᱥᱟᱱᱥᱳᱞ ᱨᱟᱱᱤᱜᱚᱸᱡᱽ ᱥᱟᱭᱤᱰ, ᱟᱥᱟᱱᱥᱳᱞ ᱨᱟᱱᱤᱜᱚᱸᱡᱽ ᱢᱮᱱᱟᱜᱼᱟ, ᱦᱟᱱᱛᱮ ᱱᱚᱨᱛᱷ ᱵᱮᱝᱜᱚᱞ ᱢᱮᱱᱟᱜᱼᱟ᱾ ᱟᱵᱚ ᱱᱚᱣᱟ ᱜᱚᱴᱟ ᱵᱷᱟᱨᱚᱛ ᱱᱚᱛᱮ ᱵᱳᱞᱯᱩᱨ ᱦᱚᱸ ᱦᱮᱱᱟᱜᱼᱟ᱾ ᱵᱳᱞᱯᱩᱨ ᱦᱚᱸ ᱢᱮᱱᱟᱜᱼᱟ᱾ ᱛᱟᱨ ᱢᱟᱱᱮ ᱩᱱᱠᱩ ᱫᱩᱢᱠᱟᱹ ᱫᱤᱥᱚᱢ ᱨᱮᱱ ᱦᱚᱲ ᱡᱮᱦᱮᱛᱩ ᱱᱚᱣᱟ ᱛᱤᱱᱟᱹᱜ ᱢᱟᱨᱟᱝ ᱫᱟᱨᱟᱣ ᱛᱮᱠᱚ ᱟᱹᱛᱤᱧ ᱟᱠᱟᱱᱟ, ᱟᱵᱚ ᱩᱱ ᱢᱟᱨᱟᱝ ᱜᱮ ᱚᱱᱟ ᱨᱮᱱᱟᱜ ᱚᱱᱟ ᱪᱚᱞ ᱠᱟᱱᱟ᱾ ᱠᱤᱱᱛᱩ ᱱᱤᱛᱚᱜ ᱫᱚ ᱱᱚᱣᱟ ᱠᱟᱛᱷᱟ ᱦᱚᱲ ᱠᱚ ᱵᱩᱡᱽ ᱮᱫᱟ, ᱥᱚᱨᱦᱟᱭ ᱨᱮ, ᱟᱵᱚ ᱥᱚᱨᱦᱟᱭ ᱨᱮ ᱜᱚᱴ ᱵᱟᱝ ᱵᱚᱸᱜᱟ ᱞᱮᱱᱠᱷᱟᱱ ᱟᱢᱵᱟᱵᱟᱹᱥᱭᱟᱹ ᱧᱤᱫᱟᱹ ᱫᱚ ᱚᱠᱟᱨᱮᱢ ᱧᱟᱢᱟ? ᱜᱟᱹᱭ ᱰᱟᱹᱝᱨᱤ ᱚᱠᱟᱨᱮᱢ ᱠᱷᱩᱱᱴᱟᱹᱣ ᱮᱭᱟ? ᱱᱚᱣᱟ ᱫᱚ ᱡᱳᱨ ᱠᱟᱛᱮ ᱜᱮ ᱠᱚᱨᱟᱣ ᱦᱩᱭᱩᱜ ᱠᱟᱱᱟ, ᱛᱟᱨᱯᱚᱨᱮ ᱱᱮᱸᱰᱟ ᱠᱟᱛᱮ ᱠᱚᱨᱟᱣ ᱦᱩᱭᱩᱜ ᱠᱟᱱᱟ᱾ ᱟᱵᱚ ᱫᱚ ᱱᱚᱣᱟ ᱫᱤᱥᱚᱢ ᱨᱮ ᱠᱟᱹᱞᱤ ᱯᱩᱡᱟᱹ ᱨᱮᱫᱚ ᱵᱟᱵᱚᱱ ᱥᱚᱨᱦᱟᱭ ᱠᱟᱱᱟ, ᱟᱵᱚ ᱥᱚᱨᱦᱟᱭ ᱧᱮᱞ ᱛᱮᱠᱚ ᱠᱟᱹᱞᱤ ᱠᱟᱱᱟ, ᱫᱤᱠᱩ ᱠᱚ ᱠᱟᱹᱞᱤ ᱯᱩᱡᱟᱹ ᱠᱟᱱᱟ᱾ ᱟᱪᱪᱷᱟ, ᱟᱪᱪᱷᱟ᱾ ᱟᱵᱚᱣᱟᱜ, ᱩᱱᱠᱩᱣᱟᱜ ᱫᱩᱨᱜᱟᱹ ᱯᱩᱡᱟᱹ ᱨᱮ ᱵᱟᱵᱚᱱ ᱫᱟᱸᱥᱟᱭ ᱠᱟᱱᱟ, ᱟᱵᱚᱣᱟᱜ ᱫᱟᱸᱥᱟᱭ ᱧᱮᱞ ᱛᱮᱠᱚ ᱫᱩᱨᱜᱟᱹ ᱯᱩᱡᱟᱹ ᱠᱟᱱᱟ, ᱱᱟᱜᱟᱢᱮ ᱞᱟᱹᱭᱫᱟ᱾ ᱩᱱᱠᱩᱣᱟᱜ ᱫᱳᱞ ᱨᱮᱫᱚ ᱵᱟᱵᱚᱱ ᱵᱟᱦᱟ ᱠᱟᱱᱟ, ᱟᱵᱚᱣᱟᱜ ᱵᱟᱦᱟ ᱧᱮᱞ ᱛᱮᱠᱚ ᱫᱳᱞ ᱠᱟᱱᱟ᱾ ᱟᱫᱚ ᱱᱚᱜᱼᱚᱭ ᱡᱮ ᱢᱤᱫᱴᱟᱝ ᱚᱱᱟ ᱥᱚᱨᱦᱟᱭ ᱦᱚᱸ ᱟᱵᱚᱣᱟᱜ ᱦᱟᱱᱟ ᱫᱤᱥᱚᱢ ᱫᱚ, ᱱᱤᱭᱟᱹ ᱚᱱᱟᱛᱮ ᱱᱚᱣᱟ ᱯᱩᱥ ᱵᱚᱸᱜᱟ ᱥᱚᱨᱦᱟᱭ ᱯᱟᱨᱚᱢ ᱟᱠᱟᱱ, ᱱᱤᱛᱚᱜ ᱫᱚ ᱟᱨᱚ ᱩᱭᱦᱟᱹᱨ ᱫᱟᱠᱚ, ᱱᱚᱣᱟ ᱨᱮᱱᱟᱜ ᱟᱵᱚ ᱡᱚᱢᱥᱤᱢ ᱵᱤᱱᱛᱤ ᱨᱮᱱᱟᱜ ᱦᱤᱸᱥ ᱟᱹᱛᱤᱧ ᱠᱟᱛᱮ ᱜᱚᱴᱟ ᱫᱤᱥᱚᱢ ᱦᱚᱲ ᱠᱚ ᱵᱩᱡᱽ ᱞᱮᱠᱷᱟᱱ ᱜᱮ, ᱟᱨᱦᱚᱸ ᱜᱚᱴ ᱫᱚᱠᱚ ᱵᱚᱸᱜᱟᱭᱮᱫ ᱜᱮᱭᱟ ᱟᱨ ᱥᱚᱨᱦᱟᱭ ᱨᱮᱦᱚᱸ ᱠᱚ ᱥᱚᱨᱦᱟᱭᱚᱜ ᱠᱟᱱ ᱜᱮᱭᱟ᱾ ᱟᱪᱪᱷᱟ, ᱟᱭᱢᱟ ᱦᱚᱲ ᱜᱮᱠᱚ ᱞᱟᱹᱭᱟ ᱡᱮ ᱡᱟᱦᱟᱸᱭ ᱫᱚ ᱥᱚᱨᱦᱟᱭ ᱵᱚᱸᱜᱟ ᱠᱚ ᱥᱚᱨᱦᱟᱭᱚᱜᱼᱟ, ᱩᱱᱠᱩᱣᱟᱜ ᱫᱚ ᱠᱤᱥᱟᱹᱬ ᱥᱚᱨᱦᱟᱭ, ᱟᱨ ᱡᱟᱦᱟᱸᱭ ᱯᱩᱥ ᱵᱚᱸᱜᱟ ᱠᱚ ᱥᱚᱨᱦᱟᱭ, ᱩᱱᱠᱩ ᱫᱚ ᱨᱮᱸᱜᱮᱡ ᱥᱚᱨᱦᱟᱭ᱾ ᱛᱤᱱᱟᱹᱜ ᱡᱚᱛᱷᱟᱛᱟ? ᱦᱮᱸ, ᱦᱮᱸ, ᱵᱟᱝ, ᱱᱚᱣᱟ ᱫᱚ ᱠᱟᱛᱷᱟ ᱫᱚ ᱢᱤᱫᱴᱟᱝ ᱦᱩᱭᱩᱜ ᱠᱟᱱᱟ ᱡᱮ ᱩᱱᱠᱩ ᱫᱚᱠᱚ ᱨᱮᱸᱜᱮᱡ ᱞᱮᱱ ᱛᱮᱜᱮ ᱯᱩᱥ ᱵᱚᱸᱜᱟ ᱠᱚ ᱥᱚᱨᱦᱟᱭ ᱠᱟᱱᱟ, ᱠᱟᱨᱚᱱ ᱟᱠᱚ ᱛᱚ ᱥᱚᱨᱦᱟᱭ ᱪᱟᱸᱫᱳ ᱨᱮ, ᱡᱟᱦᱟᱸ ᱠᱟᱨᱛᱤᱠ ᱨᱮ ᱥᱮ ᱚᱱᱟ ᱥᱚᱨᱦᱟᱭ ᱪᱟᱸᱫᱳ ᱨᱮ ᱢᱟᱜ ᱫᱚ ᱠᱤᱥᱟᱹᱬ ᱨᱮᱱᱟᱜ ᱠᱟᱱᱟ᱾ ᱩᱱ ᱫᱚ ᱦᱩᱲᱩ ᱨᱟᱠᱟᱵᱼᱟ, ᱟᱹᱣᱩᱥ ᱦᱩᱲᱩ ᱠᱚ ᱨᱟᱠᱟᱵᱼᱟ, ᱦᱚᱲᱟᱜ ᱚᱲᱟᱜ ᱨᱮ ᱨᱟᱴ ᱨᱟᱴ ᱢᱩᱨᱟᱹᱭ ᱛᱚᱞᱚᱜᱼᱟ᱾ ᱢᱮᱱᱠᱷᱟᱱ ᱱᱚᱣᱟ ᱦᱟᱱᱟ ᱫᱚ ᱨᱮᱸᱜᱮᱡ ᱜᱮ ᱵᱟᱠᱚ ᱫᱟᱲᱮᱭᱟᱫᱟ ᱠᱚ, ᱥᱮ ᱡᱮᱴᱩᱠᱩ ᱦᱩᱭ ᱞᱮᱱᱟ ᱦᱩᱲᱩ ᱡᱟᱣᱨᱟ ᱠᱟᱛᱮ ᱤᱱᱟᱹ ᱛᱮᱜᱮ ᱠᱚ ᱥᱚᱨᱦᱟᱭᱮᱱᱟ᱾ ᱚᱱᱟᱛᱮ ᱦᱤᱥᱟᱹᱵ ᱛᱮᱫᱚ ᱨᱮᱸᱜᱮᱡ ᱥᱚᱨᱦᱟᱭ ᱠᱟᱱ ᱜᱮᱭᱟ᱾ ᱛᱚᱵᱮ ᱤᱧᱤᱧ ᱢᱮᱱᱟ, ᱟᱵᱚ ᱥᱟᱹᱨᱤ ᱫᱷᱚᱨᱚᱢ ᱨᱮᱱᱟᱜ ᱱᱚᱣᱟ ᱤᱭᱟᱹᱨᱮ, ᱦᱤᱸᱥ ᱨᱮ ᱟᱵᱚ ᱫᱚ ᱥᱟᱱᱟᱢ ᱫᱤᱥᱚᱢ ᱜᱮ ᱥᱚᱨᱦᱟᱭ ᱨᱮᱜᱮ ᱥᱚᱨᱦᱟᱭᱚᱜ ᱞᱟᱹᱜᱤᱫ ᱤᱧ ᱦᱚᱸ ᱱᱮᱦᱚᱨᱤᱧ ᱫᱚᱦᱚᱭᱟ᱾ ᱟᱫᱚ ᱦᱚᱲ ᱠᱚ ᱯᱟᱹᱨᱠᱟᱹᱣ ᱠᱟᱱᱛᱮ ᱚᱱᱛᱮ ᱠᱚ ᱥᱚᱨᱦᱟᱭᱚᱜ ᱠᱟᱱᱟ, ᱠᱟᱱ ᱜᱮᱭᱟ ᱠᱚ᱾ ᱠᱤᱱᱛᱩ ᱟᱵᱚ ᱡᱩᱫᱤ ᱵᱚᱸᱜᱟ ᱵᱩᱨᱩᱣᱟᱜ ᱠᱟᱛᱷᱟ ᱵᱚᱱ ᱯᱟᱱᱛᱮᱭᱟ, ᱵᱚᱸᱜᱟ ᱵᱚᱱ ᱟᱫ ᱠᱟᱫ ᱠᱚᱣᱟ, ᱚᱱᱟ ᱫᱤᱥᱚᱢ ᱦᱚᱲ ᱠᱚ ᱪᱟᱵᱟᱭᱮᱱᱟ, ᱩᱱᱠᱩᱣᱟᱜ ᱡᱟᱦᱮᱨ ᱪᱟᱵᱟᱭᱮᱱᱟ, ᱢᱟᱹᱡᱷᱤ ᱛᱷᱟᱱ ᱪᱟᱵᱟᱭᱮᱱᱟ, ᱪᱷᱤᱭᱟᱹ ᱵᱤᱭᱟᱹᱭᱮᱱᱟ᱾ ᱩᱱᱠᱩ ᱟᱹᱰᱤ ᱫᱤᱱ ᱦᱚᱲ ᱥᱤᱫᱩ ᱠᱟᱹᱱᱦᱩ ᱧᱩᱛᱩᱢ ᱵᱟᱠᱚ ᱫᱚᱦᱚ ᱦᱚᱪᱚᱣᱟᱜ ᱠᱟᱱ ᱛᱟᱦᱮᱸᱫ᱾ ᱟᱪᱪᱷᱟ, ᱟᱪᱪᱷᱟ᱾ ᱢᱟᱱᱮ ᱱᱩᱠᱩ ᱠᱚ ᱱᱤᱛᱚᱜ ᱥᱤᱫᱩ ᱠᱟᱹᱱᱦᱩ ᱩᱱᱠᱩᱣᱟᱜ ᱛᱤᱱᱟᱹᱜ ᱮᱭᱟᱭ ᱯᱤᱲᱦᱤ ᱛᱟᱭᱚᱢ ᱨᱮ ᱱᱩᱠᱩ ᱥᱤᱫᱩ ᱠᱟᱹᱱᱦᱩ ᱠᱚ ᱧᱩᱢ ᱟᱠᱟᱫ ᱠᱚᱣᱟ᱾ ᱚᱱᱟ ᱞᱟᱦᱟᱨᱮ ᱥᱤᱫᱩ ᱠᱟᱹᱱᱦᱩ ᱧᱩᱛᱩᱢ ᱞᱮᱠᱷᱟᱱ ᱜᱮ ᱤᱝᱨᱮᱡᱽ ᱠᱚ ᱴᱩᱴᱤ ᱜᱚᱡ ᱮᱫ ᱠᱚ ᱛᱟᱦᱮᱸᱫ᱾ ᱛᱟᱦᱞᱮ ᱚᱱᱮ ᱚᱱᱠᱟ ᱤᱭᱟᱹᱨᱮ ᱱᱤᱛᱚᱜ ᱫᱚ ᱟᱵᱚ ᱫᱤᱱ ᱵᱚᱫᱚᱞ ᱟᱠᱟᱱᱟ, ᱟᱵᱚᱣᱟᱜ ᱱᱟᱜᱟᱢ ᱵᱚᱱ ᱯᱟᱸᱡᱟᱭ ᱛᱟᱵᱚᱱᱟ, ᱟᱵᱚᱣᱟᱜ ᱥᱟᱥᱛᱨᱚ ᱵᱚᱱ ᱯᱟᱸᱡᱟᱭ ᱛᱟᱵᱚᱱᱟ᱾ ᱚᱱᱮ ᱚᱱᱟᱜᱮ᱾ ᱟᱪᱪᱷᱟ, ᱡᱮᱦᱮᱛᱩ ᱥᱚᱨᱦᱟᱭ ᱨᱮᱭᱟᱜ ᱠᱟᱛᱷᱟ ᱦᱮᱡ ᱮᱱᱟ, ᱛᱟᱦᱞᱮ ᱥᱚᱨᱦᱟᱭ ᱨᱮᱭᱟᱜ ᱡᱩᱫᱤ ᱠᱟᱹᱴᱤᱡ ᱥᱮᱨᱮᱧ ᱮᱢ᱾ ᱦᱳᱭ᱾ ᱦᱮᱸ, ᱟᱫᱚ ᱮᱠᱮᱱ ᱦᱚᱴᱚᱜ ᱛᱮ ᱤᱧ ᱛᱚ ᱩᱱᱟᱹᱜ ᱥᱮᱬᱟ ᱟᱨᱴᱤᱥᱴ ᱫᱚᱧ ᱵᱟᱝ ᱠᱟᱱᱟ ᱵᱟᱵᱟ᱾ ᱦᱮᱸ, ᱵᱟᱝ, ᱟᱫᱚ ᱠᱷᱟᱴᱚ ᱢᱟᱪᱷᱟ ᱡᱟᱦᱟᱸ ᱜᱮ᱾ ᱦᱮᱸ, ᱡᱟᱦᱟᱸ ᱜᱮ᱾ ᱛᱮᱦᱮᱧ ᱫᱚ ᱱᱟ ᱫᱟᱹᱭᱱᱟ, ᱱᱟᱭᱠᱮ ᱫᱚ ᱱᱟ ᱫᱟᱹᱭᱱᱟ, ᱛᱮᱦᱮᱧ ᱫᱚ ᱱᱟ ᱫᱟᱹᱭᱱᱟ, ᱱᱟᱭᱠᱮ ᱫᱚ ᱱᱟ ᱫᱟᱹᱭ᱾ ᱛᱤᱨᱤ ᱛᱟᱭ ᱞᱚᱴᱟ ᱫᱟᱜ, ᱦᱮᱨᱢᱮᱫ ᱛᱟᱭ ᱦᱟᱴᱟᱜ, ᱦᱟᱹᱛᱤ ᱞᱮᱠᱟᱱ ᱥᱚᱨᱦᱟᱭ ᱫᱟᱹᱭᱱᱟᱭ ᱨᱮᱣᱮᱫ ᱱᱟᱫᱮᱨ ᱠᱮ᱾ ᱫᱮᱱᱟ ᱫᱟᱹᱭᱱᱟ ᱡᱟᱹᱲᱤ ᱡᱚᱛᱮ, ᱫᱮᱱᱟ ᱫᱟᱹᱭᱱᱟ ᱥᱤᱞᱤ ᱵᱟᱵᱮᱨ, ᱫᱮᱱᱟ ᱫᱟᱹᱭᱱᱟ ᱡᱟᱹᱲᱤ ᱡᱚᱛᱮ, ᱫᱮᱱᱟ ᱫᱟᱹᱭᱱᱟ ᱥᱤᱞᱤ ᱵᱟᱵᱮᱨ, ᱦᱟᱹᱛᱤ ᱞᱮᱠᱟᱱ ᱥᱚᱨᱦᱟᱭ ᱫᱟᱹᱭᱱᱟ ᱛᱚᱞ ᱫᱚᱭᱮ᱾ ᱫᱮᱱᱟ ᱫᱟᱹᱭᱱᱟ ᱥᱤᱞᱤ ᱵᱟᱵᱮᱨ, ᱦᱟᱹᱛᱤ ᱞᱮᱠᱟᱱ ᱥᱚᱨᱦᱟᱭ ᱫᱟᱹᱭᱱᱟ ᱛᱚᱞ ᱫᱚᱭᱮ᱾ ᱟᱨᱚ ᱠᱚ ᱥᱮᱨᱮᱧᱟ᱾ ᱫᱟᱸᱥᱟᱭ ᱪᱟᱸᱫᱚᱭ ᱯᱟᱨᱚᱢᱮᱱᱟ, ᱥᱚᱨᱦᱟᱭ ᱪᱟᱸᱫᱚᱭ ᱵᱚᱞᱚᱭᱮᱱ᱾ ᱫᱟᱸᱥᱟᱭ ᱪᱟᱸᱫᱚᱭ ᱯᱟᱨᱚᱢᱮᱱᱟ, ᱥᱚᱨᱦᱟᱭ ᱪᱟᱸᱫᱚᱭ ᱵᱚᱞᱚᱭᱮᱱ᱾ ᱦᱟᱹᱛᱤ ᱞᱮᱠᱟᱱ ᱥᱚᱨᱦᱟᱭ ᱫᱟᱹᱭᱱᱟᱭ ᱫᱟᱨᱟᱭ ᱠᱟᱱ ᱫᱚ᱾ ᱥᱚᱨᱦᱟᱭ ᱪᱟᱸᱫᱚᱭ ᱵᱚᱞᱚᱭᱮᱱ, ᱦᱟᱹᱛᱤ ᱞᱮᱠᱟᱱ ᱥᱚᱨᱦᱟᱭ ᱫᱟᱹᱭᱱᱟᱭ ᱫᱟᱨᱟᱭ ᱠᱟᱱ ᱫᱚ᱾ ᱫᱮᱱᱟ ᱫᱟᱹᱭᱱᱟ ᱱᱤᱨᱪᱤ ᱯᱚᱛᱟᱣ, ᱫᱮᱱᱟ ᱫᱟᱹᱭᱱᱟ ᱡᱮᱲᱮ ᱞᱟᱝ, ᱫᱮᱱᱟ ᱫᱟᱹᱭᱱᱟ ᱱᱤᱨᱪᱤ ᱯᱚᱛᱟᱣ, ᱫᱮᱱᱟ ᱫᱟᱹᱭᱱᱟ ᱡᱮᱲᱮ᱾ ᱦᱟᱹᱛᱤ ᱞᱮᱠᱟᱱ ᱥᱚᱨᱦᱟᱭ ᱫᱟᱹᱭᱱᱟ ᱟᱛᱟᱝ ᱫᱟᱨᱟᱢᱮ᱾ ᱫᱮᱱᱟ ᱫᱟᱹᱭᱱᱟ ᱡᱮᱨᱮᱲ ᱯᱚᱛᱟᱣ, ᱦᱟᱹᱛᱤ ᱞᱮᱠᱟᱱ ᱥᱚᱨᱦᱟᱭ ᱫᱟᱹᱭᱱᱟ ᱟᱛᱟᱝ ᱫᱟᱨᱟᱢᱮ᱾ ᱦᱳᱭ, ᱚᱱᱠᱟ ᱢᱮᱱᱟᱜᱼᱟ ᱥᱮᱨᱮᱧ᱾ ᱟᱪᱪᱷᱟ, ᱟᱨ ᱢᱤᱫᱴᱮᱱ ᱤᱭᱟᱹ ᱨᱮᱵᱚᱱ ᱧᱮᱞ ᱧᱟᱢᱟ, ᱥᱟᱠᱨᱟᱛ ᱨᱮᱵᱚᱱ ᱧᱮᱞ ᱧᱟᱢᱟ, ᱡᱟ ᱵᱚᱡᱷᱟ ᱛᱩᱧ᱾ ᱟᱫᱚ ᱱᱚᱣᱟ ᱵᱚᱡᱷᱟ ᱛᱩᱧ ᱫᱚ ᱪᱮᱫ ᱞᱮᱠᱟ ᱵᱷᱟᱵᱛᱮ? ᱦᱮᱸ, ᱵᱮᱡᱷᱟ ᱛᱩᱧ ᱫᱚ ᱱᱚᱣᱟ ᱫᱚ ᱟᱹᱛᱩ ᱨᱮᱱ ᱡᱟᱦᱟᱸᱭ ᱡᱚᱜᱽ ᱢᱟᱹᱡᱷᱤ ᱢᱮᱱᱟᱭ ᱫᱚ, ᱡᱚᱜᱽ ᱢᱟᱹᱡᱷᱤ ᱦᱩᱭᱩᱜ ᱠᱟᱱᱟᱭ ᱟᱵᱚ ᱟᱹᱛᱩ ᱨᱮᱱ ᱠᱚᱲᱟ ᱜᱤᱫᱽᱨᱟᱹ, ᱠᱩᱲᱤ ᱜᱤᱫᱽᱨᱟᱹ ᱠᱚᱨᱮᱱ, ᱱᱩᱭ ᱫᱚ ᱠᱚᱱᱴᱨᱳᱞᱟᱨ ᱠᱟᱱᱟᱭ, ᱱᱩᱭ ᱧᱮᱞ ᱥᱟᱦᱟᱣ ᱠᱚᱣᱟ, ᱱᱩᱭ ᱟᱹᱭᱩᱨ ᱥᱩᱛᱩᱜ ᱠᱚᱣᱟ᱾ ᱚᱱᱟ ᱥᱟᱶᱛᱮ ᱱᱩᱠᱩᱣᱟᱜ ᱡᱟᱦᱟᱸ ᱵᱤᱦᱟᱹ ᱵᱟᱯᱞᱟ ᱞᱚᱠᱛᱟ ᱪᱷᱟᱹᱴᱭᱟᱹᱨ ᱥᱟᱱᱟᱢ ᱡᱚᱜᱽ ᱢᱟᱹᱡᱷᱤ ᱫᱚ ᱱᱚᱣᱟ ᱠᱚ ᱵᱟᱯᱞᱟ ᱠᱟᱹᱢᱤ ᱦᱚᱨᱟ ᱫᱚ ᱩᱱᱤ ᱪᱮᱛᱟᱱ ᱛᱮᱜᱮ ᱯᱟᱨᱚᱢᱚᱜᱼᱟ᱾ ᱟᱨ ᱩᱱᱤ ᱠᱚᱲᱟ ᱜᱤᱫᱽᱨᱟᱹ ᱠᱚ ᱥᱮᱸᱫᱽᱨᱟ ᱠᱟᱨᱠᱷᱟᱭ ᱟᱹᱭᱩᱨ ᱠᱚᱣᱟ, ᱟᱨ ᱠᱩᱲᱤ ᱜᱤᱫᱽᱨᱟᱹ ᱫᱚ ᱡᱚᱜᱽ ᱢᱟᱹᱡᱷᱤ ᱵᱩᱰᱷᱤ ᱟᱨᱦᱚᱸ ᱱᱩᱭ ᱟᱲᱟᱜ ᱥᱟᱠᱟᱢ ᱦᱮᱡ ᱥᱮ ᱫᱟᱜ ᱚᱱᱛᱮ ᱟᱹᱭᱩᱨ ᱠᱚᱣᱟ, ᱟᱹᱭᱩᱨ ᱨᱮᱜᱮ ᱫᱚᱦᱚ ᱠᱟᱠᱚᱣᱟ᱾ ᱛᱟᱦᱞᱮ ᱥᱟᱠᱨᱟᱛ ᱡᱚᱠᱷᱚᱱ ᱦᱩᱭᱩᱜ ᱠᱟᱱᱟ, ᱥᱟᱠᱨᱟᱛ ᱥᱮᱨᱢᱟ ᱢᱩᱪᱟᱹᱫᱚᱜ ᱠᱟᱱ ᱠᱷᱟᱱ ᱫᱚ, ᱥᱟᱶᱛᱟ ᱛᱟᱞᱟ, ᱥᱚᱢᱟᱡᱽ ᱛᱟᱞᱟᱨᱮ, ᱫᱤᱥᱚᱢ ᱛᱟᱞᱟᱨᱮ ᱥᱮ ᱢᱟᱹᱡᱷᱤ ᱦᱤᱸᱥ ᱨᱮ ᱢᱤᱫᱴᱟᱝ ᱢᱤᱫᱴᱟᱝ ᱯᱮᱨᱟᱞᱟᱞ ᱢᱤᱫᱴᱟᱝ ᱴᱷᱟᱹᱠᱩᱨᱟᱜ ᱥᱤᱥᱤᱨᱡᱚᱱ ᱨᱟᱹᱲ ᱟᱹᱛᱩᱜ ᱠᱟᱱ ᱫᱚ, ᱟᱹᱛᱤᱧᱚᱜ ᱠᱟᱱ ᱫᱚ, ᱱᱚᱣᱟ ᱨᱟᱹᱲ ᱨᱮ ᱵᱟᱹᱲᱤᱡ ᱚᱨᱥᱚᱝ ᱮᱱᱦᱤᱞᱳᱜ ᱠᱚ ᱛᱮᱨᱟᱝ ᱜᱚᱡᱮᱭᱟᱠᱚ, ᱵᱟᱹᱲᱤᱡ ᱚᱨᱥᱚᱝ ᱠᱚ ᱢᱩᱪᱟᱹᱫ ᱦᱚᱴᱚ ᱠᱟᱜᱼᱟ ᱠᱚ᱾ ᱟᱨ ᱚᱱᱟ ᱠᱟᱛᱮ ᱩᱱᱤ ᱢᱩᱪᱟᱹᱫ ᱠᱟᱛᱮ ᱱᱟᱣᱟ ᱥᱮᱨᱢᱟ ᱠᱚ ᱟᱛᱟᱝ ᱫᱟᱨᱟᱢᱮᱭᱟ, ᱮᱱᱦᱤᱞᱳᱜ ᱧᱤᱫᱟᱹ ᱞᱟᱜᱽᱲᱮ ᱠᱚ ᱮᱱᱮᱡᱼᱟ᱾ ᱛᱟᱦᱞᱮ ᱥᱟᱠᱨᱟᱛ ᱦᱤᱞᱳᱜ ᱢᱩᱪᱟᱹᱫ ᱡᱮ ᱦᱤᱞᱳᱜ ᱚᱲᱟᱜ ᱵᱮᱲᱟ ᱨᱮ ᱡᱚᱛᱚ ᱥᱟᱠᱨᱟᱛ ᱨᱮᱱᱟᱜ ᱵᱚᱸᱜᱟ ᱵᱩᱨᱩ ᱫᱚ ᱡᱚᱛᱚ ᱟᱯᱟᱱ ᱟᱹᱯᱤᱱ ᱦᱟᱯᱲᱟᱢ ᱠᱚᱣᱟᱜ ᱠᱟᱱᱟ᱾ ᱦᱟᱯᱲᱟᱢ ᱠᱚ ᱚᱲᱟᱜ ᱨᱮᱠᱚ ᱵᱚᱸᱜᱟ ᱵᱩᱨᱩ ᱟᱠᱚᱣᱟ᱾ ᱟᱨ ᱚᱱᱟ ᱥᱟᱹᱛ ᱮᱱ ᱠᱷᱟᱱ ᱜᱮ, ᱛᱟᱦᱞᱮ ᱛᱟᱨᱟᱥᱤᱧ ᱠᱷᱟᱱ ᱜᱮ ᱡᱚᱜᱽ ᱢᱟᱹᱡᱷᱤ ᱫᱚ ᱠᱚᱲᱟ ᱠᱚ ᱟᱹᱭᱩᱨ ᱤᱫᱤ ᱠᱚᱣᱟᱭ᱾ ᱩᱱᱤ ᱢᱤᱫᱴᱟᱝ ᱵᱮᱡᱷᱟᱭ ᱤᱫᱤᱭᱟ᱾ ᱵᱮᱡᱷᱟ ᱫᱚ ᱮᱨᱟᱰᱨᱚᱢ ᱫᱟᱨᱮ ᱥᱮ ᱚᱱᱟ ᱦᱚᱸᱠᱚ ᱤᱫᱤ ᱜᱮᱭᱟ, ᱥᱮ ᱵᱟᱠᱷᱟᱱ ᱠᱟᱭᱨᱟ ᱠᱚ ᱤᱫᱤᱭᱟ᱾ ᱦᱮᱸ, ᱚᱱᱠᱟᱱᱟᱜ, ᱦᱮᱸ᱾ ᱠᱟᱭᱨᱟ ᱫᱟᱨᱮ ᱜᱮ ᱵᱮᱥᱤ ᱧᱮᱞᱚᱜᱼᱟ᱾ ᱠᱟᱭᱨᱟ ᱫᱟᱨᱮ ᱜᱮ ᱵᱮᱥᱤ, ᱦᱮᱸ᱾ ᱚᱱᱟ ᱫᱚ ᱞᱟᱹᱵᱤᱫ ᱜᱮᱭᱟ, ᱛᱩᱧ ᱦᱚᱸ ᱜᱟᱱᱚᱜᱼᱟ, ᱰᱷᱤᱝᱠᱤᱭᱟᱜ ᱢᱟᱜ ᱦᱚᱸ ᱥᱩᱵᱤᱫᱷᱟᱜᱼᱟ᱾ ᱟᱨ ᱡᱟᱦᱟᱸ, ᱟᱨ ᱚᱱᱠᱟ ᱜᱮ ᱡᱟᱦᱟᱸ ᱫᱤᱥᱚᱢ ᱨᱮ ᱵᱟᱹᱱᱩᱜ ᱠᱷᱟᱱ ᱫᱚ, ᱛᱟᱦᱞᱮ ᱡᱟᱰᱟ ᱫᱟᱨᱮ ᱥᱮ ᱮᱨᱟᱰᱨᱚᱢ ᱫᱟᱨᱮ, ᱚᱱᱟ ᱦᱚᱸᱠᱚ ᱤᱫᱤᱭᱟ᱾ ᱟᱪᱪᱷᱟ, ᱟᱪᱪᱷᱟ᱾ ᱚᱱᱟ ᱤᱫᱤ ᱠᱟᱛᱮ ᱚᱱᱟ ᱫᱚ ᱠᱤᱱᱛᱩ ᱮᱠᱫᱚᱢ ᱟᱹᱛᱩ ᱢᱩᱪᱟᱹᱫ ᱨᱮ, ᱚᱱᱟ ᱥᱤᱢᱟᱹ ᱥᱟᱹᱲᱮ ᱡᱟᱦᱟᱸ ᱨᱮᱠᱚ, ᱥᱤᱢᱟᱹ ᱥᱟᱹᱲᱮ ᱠᱚ ᱡᱮᱢᱚᱱ ᱠᱚ ᱢᱩᱪᱟᱹᱫ, ᱚᱱᱛᱮ ᱠᱚ ᱵᱚᱫᱷᱟᱣ ᱦᱚᱴᱚ ᱠᱟᱭᱟ, ᱚᱱᱟ ᱞᱮᱠᱟᱛᱮ ᱱᱩᱭ ᱦᱚᱸ ᱚᱱᱛᱮ ᱨᱮᱠᱚ ᱢᱩᱪᱟᱹᱫ, ᱠᱩᱞᱦᱤ ᱟᱹᱛᱩ ᱢᱩᱪᱟᱹᱫ ᱨᱮ ᱰᱟᱹᱦᱤ ᱢᱮᱱᱟᱜ ᱥᱮ ᱡᱟᱦᱟᱸ ᱜᱮ ᱢᱮᱱᱟᱜ, ᱵᱟᱹᱭᱦᱟᱹᱲ ᱢᱮᱱᱟᱜ ᱥᱮ ᱵᱟᱹᱫᱽ ᱢᱮᱱᱟᱜ, ᱚᱸᱰᱮ ᱥᱮᱱ ᱠᱟᱛᱮ ᱩᱱᱤ ᱡᱚᱜᱽ ᱢᱟᱹᱡᱷᱤ ᱩᱱᱤ ᱡᱟᱦᱟᱸ ᱵᱟᱹᱲᱤᱡ ᱚᱨᱥᱚᱝ ᱛᱮᱨᱟᱝ ᱞᱟᱹᱜᱤᱫ ᱥᱟᱨ ᱯᱳᱭᱞᱳᱭ ᱪᱟᱲᱦᱟᱣᱟ᱾ ᱯᱮ ᱯᱩᱨᱤ ᱠᱚ ᱠᱳᱞᱟ, ᱪᱮᱛᱟᱱ ᱫᱚ ᱥᱮᱨᱢᱟ ᱯᱩᱨᱤ ᱦᱟᱵᱟᱜᱼᱟ, ᱢᱟᱱᱮ ᱦᱟᱱᱛᱮ ᱠᱷᱚᱱᱮ ᱟᱫᱮᱨ ᱠᱮᱫᱟ᱾ ᱟᱨ ᱟᱨᱦᱚᱸ ᱯᱟᱛᱟᱞ ᱯᱩᱨᱤ ᱦᱟᱵᱟᱜᱼᱟ, ᱢᱟᱱᱮ ᱩᱱᱤ ᱵᱟᱹᱲᱤᱡ ᱚᱨᱥᱚᱝ ᱥᱮ ᱵᱮᱡᱷᱟᱭᱮ ᱠᱟᱱᱟᱭ, ᱢᱟᱱᱮ ᱛᱩᱧ ᱚᱪᱚᱜᱮ ᱠᱟᱱᱟᱭ᱾ ᱟᱨᱦᱚᱸ ᱱᱚᱣᱟ ᱠᱟᱛᱮ ᱩᱱᱤ ᱥᱟᱢᱟᱝ ᱥᱮᱫ ᱡᱟᱦᱟᱸᱭ ᱵᱮᱡᱷᱟᱭ ᱵᱤᱫ ᱠᱟᱫᱟ, ᱚᱱᱛᱮ ᱛᱩᱧᱟ, ᱟᱫᱚ ᱥᱟᱱᱟᱢ ᱠᱚᱲᱟ ᱠᱚ ᱛᱩᱧ ᱠᱟᱛᱮ, ᱱᱩᱭ ᱡᱟᱦᱟᱸᱭ ᱠᱚ ᱵᱟᱡᱟᱣ ᱠᱮᱫᱮᱭᱟ, ᱱᱩᱭ ᱫᱚ ᱡᱚᱜᱽ ᱢᱟᱹᱡᱷᱤ, ᱩᱱᱤ ᱫᱚ ᱜᱷᱚᱲᱟ ᱠᱟᱛᱮ ᱟᱹᱜᱩᱭᱮᱭᱟ ᱠᱚ, ᱡᱟᱦᱟᱸ ᱴᱷᱮᱱ ᱠᱚ ᱮᱦᱚᱵ ᱞᱮᱫᱟ᱾ ᱟᱨ ᱩᱱᱤ ᱡᱟᱦᱟᱸ ᱠᱚ ᱵᱟᱡᱟᱣ ᱠᱮᱫᱟ, ᱩᱱᱤ ᱫᱚ ᱰᱷᱤᱝᱠᱤᱭᱟᱹ ᱤᱭᱟᱹ ᱠᱚ ᱢᱮᱛᱟᱭᱟ ᱠᱚ, ᱰᱷᱤᱝᱠᱤᱭᱟᱹ᱾ ᱟᱨ ᱚᱱᱟ ᱡᱟᱦᱟᱸ ᱢᱟᱫᱟᱞ ᱠᱚ ᱞᱟᱹᱭᱟ, ᱚᱱᱟ ᱡᱟᱦᱟᱸ ᱵᱮᱡᱷᱟ ᱠᱚ ᱵᱟᱡᱟᱣ, ᱚᱱᱟ ᱠᱚ ᱵᱟᱨ ᱴᱷᱮᱱ ᱠᱚ ᱢᱟᱜᱟ, ᱛᱟᱦᱞᱮ ᱯᱮ ᱠᱷᱟᱹᱫᱤᱜᱼᱟ᱾ ᱟᱨ ᱚᱱᱟ ᱟᱨᱚ ᱜᱚᱜ ᱠᱟᱛᱮ ᱟᱹᱜᱩᱭᱟᱠᱚ᱾ ᱡᱚᱜᱽ ᱢᱟᱹᱡᱷᱤ ᱟᱹᱭᱩᱨ ᱤᱫᱤ ᱞᱮᱫ ᱠᱚᱣᱟ ᱟᱭᱟᱜ ᱚᱲᱟᱜ ᱠᱷᱚᱱᱟᱜ, ᱢᱮᱱᱠᱷᱟᱱ ᱱᱚᱣᱟ ᱢᱟᱫᱟᱞ ᱫᱚ ᱥᱮ ᱰᱷᱤᱝᱠᱤᱭᱟᱹ ᱠᱚ ᱜᱚᱜ ᱟᱹᱜᱩᱭᱟ, ᱚᱱᱟ ᱫᱚ ᱢᱟᱹᱡᱷᱤ ᱚᱲᱟᱜ ᱛᱮᱠᱚ ᱟᱹᱜᱩᱭᱟ᱾ ᱚᱱᱟ ᱫᱚ ᱢᱟᱫᱟᱞ ᱫᱚ ᱪᱮᱫᱟᱜ ᱵᱟᱨ ᱴᱷᱮᱱ ᱠᱚ ᱢᱟᱜᱟ? ᱦᱮᱸ, ᱚᱱᱟ ᱯᱮ ᱦᱟᱹᱴᱤᱧᱚᱜᱼᱟ᱾ ᱦᱮᱸ᱾ ᱟᱨ ᱯᱮ ᱦᱟᱹᱴᱤᱧ ᱫᱚ ᱪᱮᱫᱟᱜ? ᱦᱮᱸ, ᱯᱮ ᱦᱟᱹᱴᱤᱧ ᱦᱩᱭᱩᱜ ᱠᱟᱱᱟ, ᱚᱱᱟ ᱫᱚ ᱢᱤᱫᱴᱟᱝ ᱦᱟᱹᱴᱤᱧ ᱫᱚ ᱱᱩᱭ, ᱩᱱᱠᱩ ᱫᱷᱚᱨᱚ ᱯᱮ ᱯᱩᱨᱤ ᱨᱮᱱᱟᱜ ᱠᱟᱱᱟ᱾ ᱟᱪᱪᱷᱟ, ᱟᱪᱪᱷᱟ᱾ ᱦᱮᱸ ᱥᱮ? ᱦᱮᱸ, ᱥᱚᱨᱚᱜᱽ, ᱯᱟᱛᱟᱞ, ᱢᱚᱧᱪᱚ᱾ ᱦᱮᱸ, ᱥᱮᱨᱢᱟᱯᱩᱨᱤ, ᱢᱚᱧᱪᱚᱯᱩᱨᱤ, ᱯᱟᱛᱟᱞᱯᱩᱨᱤ᱾ ᱦᱮᱸ ᱥᱮ? ᱚᱱᱟ ᱚᱱᱠᱟ ᱞᱮᱠᱟᱛᱮ ᱩᱱᱤ ᱫᱚ ᱯᱮ ᱯᱩᱨᱤ ᱠᱚ ᱠᱷᱤᱨᱤ ᱠᱷᱤᱨᱤ ᱠᱮᱫᱟ, ᱪᱟᱵᱟᱜ, ᱤᱭᱟᱹ, ᱢᱩᱪᱟᱹᱫ ᱠᱮᱫᱟ ᱠᱚ᱾ ᱵᱚᱞᱮ ᱟᱵᱚᱨᱮᱱ ᱱᱚᱣᱟ ᱫᱷᱚᱨᱚᱢ ᱨᱮ, ᱥᱚᱢᱟᱡᱽ ᱨᱮ, ᱟᱵᱚᱣᱟᱜ ᱡᱤᱭᱚᱱ ᱨᱟᱸᱫᱟ ᱨᱮ ᱵᱟᱹᱲᱤᱡ ᱚᱨᱥᱚᱝ ᱥᱮ ᱱᱚᱝᱠᱟᱱᱤᱡ ᱥᱤᱢᱟᱹ ᱥᱟᱹᱲᱮ ᱥᱮ ᱚᱱᱟ ᱠᱷᱚᱛᱤᱠᱟᱨᱚᱠ ᱡᱟᱦᱟᱸ, ᱚᱱᱟ ᱩᱱᱤ ᱥᱚᱛᱨᱩ ᱫᱚᱠᱚ, ᱱᱩᱭ ᱵᱟᱹᱭᱨᱤ ᱫᱚᱠᱚ ᱢᱩᱪᱟᱹᱫ ᱠᱮᱫᱮ ᱛᱮ ᱟᱫᱚ ᱟᱵᱚ ᱥᱚᱢᱟᱡᱽ ᱨᱮ ᱟᱫᱚ ᱵᱟᱹᱭᱨᱤ ᱵᱟᱠᱚ ᱫᱚᱦᱚ ᱠᱚᱣᱟ᱾ ᱱᱚᱣᱟ ᱜᱮ ᱠᱟᱱᱟ᱾ ᱟᱪᱪᱷᱟ, ᱟᱪᱪᱷᱟ᱾ ᱟᱪᱪᱷᱟ, ᱱᱚᱜᱼᱚᱭ ᱛᱚ ᱡᱮᱢᱚᱱ ᱯᱩᱥ ᱵᱚᱸᱜᱟ ᱯᱟᱨᱚᱢ ᱞᱮᱱᱠᱷᱟᱱ ᱫᱚ ᱟᱵᱚ ᱡᱟᱦᱟᱸ ᱥᱮᱨᱢᱟ ᱞᱮᱠᱷᱟ ᱫᱚ ᱚᱱᱟ ᱫᱚ ᱢᱟᱜᱽ ᱵᱚᱸᱜᱟ ᱠᱷᱚᱱ ᱟᱨᱟᱢᱵᱷᱚᱜᱼᱟ, ᱵᱟᱝ? ᱦᱮᱸ, ᱢᱟᱜᱽ ᱠᱷᱚᱱ, ᱯᱚᱭᱞᱟ ᱢᱟᱜᱽ ᱠᱷᱚᱱ ᱮᱦᱚᱵᱚᱜᱼᱟ᱾ ᱟᱪᱪᱷᱟ, ᱱᱚᱜᱼᱚᱭ ᱡᱮ ᱱᱟᱣᱟ ᱥᱮᱨᱢᱟ ᱞᱮᱠᱷᱟᱱ ᱜᱮ ᱟᱵᱚ ᱠᱟᱹᱴᱤᱡ ᱢᱟᱜᱽ ᱥᱤᱢ ᱵᱚᱱ ᱡᱚᱢ ᱠᱚᱜᱮᱭᱟ, ᱵᱚᱸᱜᱟ ᱠᱚᱜᱮᱭᱟ᱾ ᱦᱳᱭ᱾ ᱚᱱᱟᱨᱮ ᱡᱩᱫᱤ ᱵᱟᱨ ᱯᱮ ᱠᱟᱛᱷᱟ ᱡᱩᱫᱤ ᱢᱟᱜᱽ ᱥᱤᱢ ᱵᱟᱠᱷᱨᱟ ᱛᱮ᱾ ᱦᱮᱸ, ᱞᱟᱹᱭᱟᱵᱚᱱ᱾ ᱠᱟᱛᱷᱟ ᱦᱩᱭᱩᱜ ᱠᱟᱱᱟ, ᱦᱮᱸ, ᱱᱚᱣᱟ ᱜᱮ ᱢᱩᱞ ᱠᱟᱛᱷᱟ ᱠᱟᱱᱟ᱾ ᱠᱷᱟᱴᱚ ᱢᱟᱪᱷᱟ᱾ ᱠᱷᱟᱴᱚ ᱢᱟᱪᱷᱟᱛᱮ, ᱠᱷᱟᱴᱚ ᱜᱮ ᱞᱟᱹᱭᱫᱟ᱾ ᱚᱱᱟ ᱫᱚ ᱦᱩᱭᱩᱜ ᱠᱟᱱᱟ, ᱟᱵᱚ ᱢᱤᱫᱴᱟᱝ ᱱᱟᱣᱟ ᱥᱮᱨᱢᱟ ᱮᱦᱚᱵ ᱮᱱ ᱠᱷᱟᱱ ᱜᱮ ᱟᱵᱚ ᱫᱚ ᱟᱠᱷᱟᱱ ᱡᱟᱛᱨᱟ ᱛᱮ ᱡᱮᱞᱮᱧ ᱰᱟᱦᱟᱨ ᱵᱚᱱ ᱛᱟᱲᱟᱢᱟ᱾ ᱦᱮᱸ, ᱡᱟᱦᱟᱸ ᱱᱚᱣᱟ ᱥᱟᱹᱜᱟᱹᱭ ᱟᱨᱠᱤ, ᱱᱟᱣᱟ ᱥᱮᱨᱢᱟ ᱥᱟᱶ᱾ ᱦᱮᱸ, ᱦᱮᱸ, ᱱᱟᱣᱟ ᱥᱮᱨᱢᱟ᱾ ᱱᱩᱠᱩ ᱛᱟᱲᱟᱢ ᱠᱟᱫᱟ ᱠᱚ᱾ ᱪᱮᱫᱟᱜ ᱵᱚᱱ ᱛᱟᱲᱟᱢᱟ ᱱᱟᱣᱟ ᱥᱮᱨᱢᱟ? ᱩᱱᱠᱩ ᱡᱟᱦᱟᱸᱭ ᱦᱟᱯᱲᱟᱢ ᱠᱚ ᱠᱩᱰᱟᱹᱢ ᱥᱮᱫ ᱛᱮ ᱢᱮᱱᱟᱜ ᱠᱚᱫᱚ, ᱱᱩᱠᱩ ᱵᱟᱵᱚᱱ ᱵᱟᱭ ᱟᱠᱟᱫ ᱠᱚᱫᱚ, ᱱᱩᱠᱩ ᱦᱚᱸ ᱩᱢ ᱠᱟᱛᱮ ᱛᱮᱞᱠᱩᱯᱤ ᱜᱟᱹᱭ ᱜᱷᱟᱴ ᱨᱮ ᱩᱢ ᱯᱷᱟᱨᱪᱟ ᱠᱟᱛᱮ ᱟᱨᱦᱚᱸ ᱛᱟᱞᱟ ᱚᱲᱟᱜ ᱵᱚᱱ ᱵᱟᱭ ᱠᱚᱣᱟ᱾ ᱱᱚᱜᱼᱚ ᱱᱚᱣᱟ ᱵᱟᱭ ᱛᱮ ᱟᱵᱚ ᱦᱤᱥᱟᱹᱵ ᱛᱮ ᱯᱮ ᱢᱟᱦᱟ ᱫᱚ ᱞᱟᱜᱟᱜ ᱜᱮᱭᱟ᱾ ᱦᱮᱸ ᱥᱮ, ᱯᱮ ᱢᱟᱦᱟ, ᱢᱤᱫ ᱫᱤᱱᱮ ᱥᱮᱱ ᱮᱱᱟ ᱱᱚᱝᱠᱟ, ᱛᱟᱦᱚᱞᱮ ᱯᱮ ᱢᱟᱦᱟ ᱞᱟᱜᱟᱣ ᱮᱱ ᱠᱷᱟᱱ ᱫᱚ, ᱛᱟᱦᱚᱞᱮ ᱯᱮ ᱢᱟᱦᱟ ᱟᱲᱟᱜ ᱠᱟᱛᱮ ᱟᱵᱚ ᱟᱨᱚ ᱱᱚᱝᱠᱟ ᱮᱭᱟᱭ ᱢᱟᱦᱟ ᱵᱷᱤᱛᱨᱤ ᱨᱮ ᱟᱵᱚ ᱟᱹᱛᱩ ᱨᱮ ᱢᱟᱜᱽ ᱥᱤᱢ ᱵᱚᱱ ᱵᱚᱸᱜᱟᱭᱟ, ᱢᱟᱜᱽ ᱴᱟᱺᱰᱤ ᱨᱮ᱾ ᱢᱟᱜᱽ ᱥᱤᱢ ᱫᱤᱥᱚᱢ ᱵᱚᱸᱜᱟ ᱵᱩᱨᱩ ᱵᱚᱱ ᱯᱮᱨᱮᱡ ᱠᱚᱣᱟ᱾ ᱱᱚᱣᱟ ᱢᱟᱜᱽ ᱴᱟᱺᱰᱤ ᱨᱮᱭᱟᱜ ᱫᱤᱥᱚᱢ ᱵᱚᱸᱜᱟ ᱵᱩᱨᱩ ᱨᱮᱱᱟᱜ ᱠᱟᱹᱢᱤ ᱦᱚᱨᱟ ᱨᱮᱜᱮ ᱟᱵᱚ ᱢᱟᱹᱡᱷᱤ, ᱜᱚᱰᱮᱛ, ᱡᱚᱜᱽ ᱢᱟᱹᱡᱷᱤ, ᱯᱟᱨᱟᱱᱤᱠ ᱱᱩᱠᱩ ᱵᱚᱱ ᱛᱚᱞ ᱠᱚᱣᱟ᱾ ᱱᱚᱣᱟ ᱫᱚ ᱡᱮ ᱱᱟᱣᱟ ᱱᱟᱝᱞᱮ ᱥᱮ ᱢᱟᱨᱮ ᱱᱟᱝᱞᱮ ᱱᱚᱝᱠᱟ ᱢᱮᱱ ᱠᱟᱛᱮ ᱵᱚᱱ ᱛᱚᱞᱟᱵᱚᱱ᱾ ᱠᱟᱛᱷᱟ ᱫᱚ ᱦᱩᱭᱩᱜ ᱠᱟᱱᱟ, ᱱᱚᱜᱼᱚᱭ ᱡᱮ ᱢᱤᱫᱴᱟᱝ ᱢᱟᱹᱡᱷᱤ ᱚᱸᱰᱮ ᱵᱮᱱᱟᱣᱮᱱ ᱫᱚ, ᱚᱱᱟ ᱢᱟᱹᱡᱷᱤ ᱚᱱᱟ ᱡᱟᱭᱜᱟ ᱨᱮ ᱟᱵᱚ ᱥᱩᱯᱨᱩᱫ ᱠᱟᱛᱮ, ᱚᱸᱰᱮ ᱡᱚᱦᱟᱨ ᱠᱟᱛᱮ, ᱚᱱᱟ ᱴᱷᱟᱶ ᱠᱷᱚᱱᱟᱜ ᱟᱠᱚ ᱠᱤᱨᱭᱟᱹ ᱠᱚ ᱟᱛᱟᱝᱟ, ᱱᱟᱣᱟ ᱢᱟᱹᱡᱷᱤ ᱠᱚ ᱛᱚᱞ ᱠᱚᱣᱟ᱾ ᱠᱟᱛᱷᱟ ᱱᱚᱝᱠᱟ ᱠᱚ ᱞᱟᱹᱭᱟ ᱡᱮ, "ᱵᱟᱯᱫᱷᱚᱱ, ᱱᱚᱜᱼᱚᱭ ᱛᱮᱦᱮᱧ ᱱᱟᱣᱟ ᱥᱟᱞᱮ ᱱᱟᱣᱟ ᱥᱮᱨᱢᱟ, ᱱᱚᱜᱼᱚᱭ ᱛᱮᱦᱮᱧ ᱫᱚ ᱫᱤᱥᱚᱢ ᱦᱚᱲᱟᱜ ᱦᱚᱸ ᱢᱟᱜᱽ ᱢᱟᱥ, ᱟᱵᱚ ᱜᱩᱛᱤ ᱠᱟᱹᱲᱢᱤᱭᱟᱜ ᱢᱟᱜᱽ ᱢᱟᱥ, ᱢᱟᱹᱡᱷᱤ ᱜᱚᱰᱮᱛᱟᱜ ᱦᱚᱸ ᱢᱟᱜᱽ ᱢᱟᱥ᱾ ᱛᱟᱦᱚᱞᱮ ᱟᱵᱚ ᱱᱚᱜᱼᱚᱭ ᱱᱚᱣᱟ ᱱᱟᱣᱟ ᱥᱟᱞᱮ ᱱᱟᱣᱟ ᱥᱮᱨᱢᱟ ᱨᱮ ᱢᱟ ᱢᱟᱨᱮ ᱱᱟᱝᱞᱮᱭᱟᱵᱚᱱ ᱠᱟᱱᱟ ᱵᱚᱱ ᱥᱮ ᱱᱟᱣᱟ ᱱᱟᱝᱞᱮ ᱵᱚᱱ ᱵᱮᱱᱟᱣᱟ? ᱢᱟᱱᱮ ᱱᱟᱣᱟ ᱢᱟᱹᱡᱷᱤ ᱵᱚᱱ ᱫᱚᱦᱚᱭᱟ ᱥᱮ ᱢᱟᱨᱮ ᱢᱟᱹᱡᱷᱤ ᱜᱮ ᱛᱟᱦᱮᱱᱟ?" ᱟᱨᱚ ᱠᱚ ᱢᱮᱱᱟ ᱠᱚ ᱫᱚ, "ᱵᱟᱝ, ᱱᱟᱝᱞᱮ ᱵᱷᱟᱹᱜᱤ ᱜᱮ ᱵᱟᱹᱭᱥᱟᱹᱣ ᱠᱟᱱᱟ, ᱚᱱᱟ ᱜᱮᱵᱚᱱ ᱫᱚᱦᱚᱭᱟ᱾" ᱛᱟᱦᱚᱞᱮ ᱱᱚᱜᱼᱚᱭ ᱡᱮ ᱢᱟᱜᱽ ᱠᱷᱚᱱᱟᱜ ᱡᱟᱦᱟᱸ ᱛᱤᱱ ᱠᱷᱚᱱ ᱚᱱᱟ ᱤᱭᱟᱹ ᱟᱛᱟᱝ ᱠᱟᱛᱮᱫ, ᱱᱚᱣᱟ ᱚᱱᱠᱟ ᱠᱤᱨᱭᱟᱹ ᱟᱛᱟᱝ ᱠᱟᱛᱮᱫ ᱥᱟᱜᱟᱲ ᱥᱟᱹᱣᱲᱤ ᱠᱚ ᱟᱹᱜᱩᱭᱟ, ᱚᱸᱰᱮ ᱠᱷᱚᱱᱟᱜ ᱥᱟᱜᱟᱲ ᱜᱟᱹᱰᱤ ᱛᱮᱠᱚ ᱟᱹᱜᱩᱭᱟ᱾ ᱢᱟᱹᱡᱷᱤ, ᱜᱚᱰᱮᱛ, ᱡᱚᱜᱽ ᱢᱟᱹᱡᱷᱤ, ᱯᱟᱨᱟᱱᱤᱠ, ᱱᱟᱭᱠᱮᱭᱟᱜ ᱱᱩᱠᱩ ᱚᱲᱟᱜ ᱠᱚ ᱛᱚᱞ ᱫᱚᱦᱲᱟᱭ ᱛᱟᱠᱚᱣᱟ ᱠᱚ, ᱢᱟᱱᱮ ᱱᱟᱣᱟ ᱚᱲᱟᱜ ᱠᱚ ᱫᱟᱵᱟ, ᱛᱚᱵᱮ ᱚᱲᱟᱜ ᱫᱟᱵ ᱠᱚ ᱮᱦᱚᱵᱟ᱾ ᱟᱫᱚ ᱱᱚᱜᱼᱚᱭ ᱢᱟᱜᱽ ᱥᱤᱢ ᱵᱟᱝ ᱯᱚᱨᱡᱚᱱᱛᱚ ᱱᱟᱦᱮᱞ ᱵᱟᱠᱚ ᱥᱤᱭᱟ᱾ ᱟᱪᱪᱷᱟ, ᱟᱪᱪᱷᱟ᱾ ᱩᱱᱠᱩ ᱠᱚ ᱵᱚᱸᱜᱟ ᱯᱮᱨᱮᱡ ᱠᱚᱣᱟ ᱠᱚ᱾ ᱛᱟᱨᱯᱚᱨᱮ ᱢᱟᱜᱽ ᱥᱤᱢ ᱵᱟᱠᱚ ᱵᱚᱸᱜᱟ ᱞᱮᱠᱷᱟᱱ ᱫᱚ ᱵᱤᱨ ᱵᱟᱠᱚ ᱵᱚᱞᱚᱱᱟ, ᱵᱤᱨ ᱵᱟᱜᱟᱣ ᱦᱩᱭᱩᱜᱼᱟ, ᱥᱟᱦᱟᱱ ᱵᱟᱠᱚ ᱢᱟᱜᱟ, ᱦᱟᱱᱟ ᱥᱟᱠᱨᱟᱛ ᱞᱟᱦᱟᱨᱮ ᱡᱟᱦᱟᱸ ᱥᱟᱦᱟᱱ ᱠᱚ ᱢᱟᱜ ᱟᱠᱟᱫ ᱫᱚ᱾ ᱟᱪᱪᱷᱟ, ᱟᱪᱪᱷᱟ᱾ ᱛᱟᱦᱚᱞᱮ ᱪᱮᱫᱟᱜ ᱱᱚᱣᱟ ᱦᱩᱭᱱᱟ? ᱠᱟᱛᱷᱟ ᱦᱩᱭᱩᱜ ᱠᱟᱱᱟ, ᱚᱱᱮ ᱢᱟᱜᱽ ᱥᱮᱨᱢᱟ ᱠᱷᱚᱱᱟᱜ ᱢᱟᱜᱽ ᱵᱚᱸᱜᱟ, ᱢᱟᱜᱽ ᱴᱟᱺᱰᱤ ᱠᱷᱚᱱᱟᱜ ᱢᱟᱹᱡᱷᱤ ᱜᱚᱰᱮᱛ ᱛᱚᱞ ᱠᱟᱛᱮ ᱡᱟᱦᱟᱸ ᱟᱺᱜᱤᱵᱷᱟᱨ ᱥᱚᱢᱟᱡᱽ ᱛᱟᱞᱟ ᱨᱮᱠᱚ ᱦᱟᱛᱟᱣᱮᱫ ᱫᱚ, ᱚᱸᱰᱮ ᱢᱟᱨᱟᱝ ᱵᱩᱨᱩ, ᱡᱟᱦᱮᱨ ᱮᱨᱟ, ᱫᱷᱚᱨᱚᱢ, ᱢᱚᱬᱮ ᱠᱚ ᱛᱩᱨᱩᱭ ᱠᱚ, ᱱᱩᱠᱩ ᱵᱚᱸᱜᱟ ᱴᱷᱮᱱ ᱡᱚᱦᱟᱨ ᱠᱟᱛᱮ ᱠᱚ ᱢᱮᱱ ᱫᱟᱠᱚ, "ᱫᱮ ᱜᱚᱸᱥᱟᱭ, ᱱᱚᱜᱼᱚᱭ ᱛᱮᱦᱮᱧ ᱟᱞᱮ ᱱᱚᱣᱟ ᱡᱟᱦᱟᱸ ᱜᱚᱜ ᱵᱷᱟᱹᱨᱤᱭᱟᱹ ᱟᱯᱮᱭᱟᱜ ᱞᱮ ᱦᱟᱛᱟᱣ ᱠᱮᱫᱟ, ᱢᱟ ᱱᱚᱣᱟ ᱥᱟᱹᱨ ᱠᱟᱜ ᱥᱟᱹᱜᱩᱱ ᱠᱟᱜ ᱯᱮ, ᱤᱧ ᱡᱮᱱᱚ ᱵᱟᱹᱧ ᱛᱚᱨᱚᱯ ᱥᱤᱱᱤ ᱢᱟ, ᱥᱚᱢᱟᱡᱽ ᱱᱟᱭ ᱱᱟᱯᱟᱭ ᱛᱮ ᱪᱟᱞᱟᱣ ᱫᱟᱲᱮᱭᱟᱜ ᱢᱟᱹᱧ ᱜᱚᱸᱥᱟᱭ, ᱤᱧ ᱫᱮᱱ ᱫᱟᱲᱮ ᱤᱢᱟᱹᱧ ᱯᱮ᱾" ᱢᱟᱹᱡᱷᱤ ᱦᱟᱲᱟᱢ ᱚᱱᱠᱟ ᱢᱮᱱᱟ, ᱡᱚᱛᱚ ᱦᱚᱲ ᱠᱚ ᱢᱮᱱᱟ᱾ ᱛᱟᱦᱚᱞᱮ ᱱᱚᱜᱼᱚᱭ ᱠᱚ, ᱛᱟᱦᱚᱞᱮ ᱜᱚᱜ ᱦᱟᱛᱟᱣ ᱠᱮᱫᱟ, ᱱᱚᱜᱼᱚ ᱱᱟ ᱜᱚᱜ ᱨᱮᱱᱟᱜ ᱰᱤᱭᱩᱨᱮᱥᱚᱱ ᱫᱚ ᱥᱟᱠᱨᱟᱛ ᱫᱷᱟᱹᱵᱤᱡ ᱛᱟᱦᱮᱱᱟ᱾ ᱟᱪᱪᱷᱟ, ᱟᱪᱪᱷᱟ᱾ ᱥᱮᱨᱢᱟ ᱢᱩᱪᱟᱹᱫ ᱫᱷᱟᱹᱵᱤᱡ᱾ ᱦᱮᱸ᱾ ᱛᱟᱦᱚᱞᱮ ᱥᱟᱠᱨᱟᱛ ᱠᱷᱚᱱᱟᱜ ᱛᱤᱱ ᱫᱤᱱ ᱢᱟᱜᱽ ᱥᱤᱢ ᱵᱟᱠᱚ ᱵᱚᱸᱜᱟᱭ, ᱩᱱ ᱫᱚ ᱟᱹᱛᱩ ᱢᱟᱹᱡᱷᱤ ᱨᱮ ᱟᱹᱛᱩ ᱫᱚ ᱰᱤᱯᱷᱟᱝ ᱜᱮ ᱛᱟᱦᱮᱱᱟ, ᱵᱮᱞᱮᱱᱥ ᱨᱮ ᱛᱟᱦᱮᱱᱟ᱾ ᱦᱮᱸ, ᱦᱮᱸ᱾ ᱱᱩᱭ ᱫᱚ ᱱᱳ ᱜᱚᱵᱷᱢᱮᱱᱴ, ᱢᱟᱱᱮ ᱚᱱᱟ ᱫᱚ ᱵᱮᱵᱚᱥᱛᱷᱟ ᱵᱟᱹᱱᱩᱜᱼᱟ ᱟᱵᱚᱣᱟᱜ᱾ ᱟᱪᱪᱷᱟ, ᱟᱪᱪᱷᱟ᱾ ᱚᱱᱟᱛᱮ ᱚᱱᱟ ᱢᱟᱜᱽ ᱥᱤᱢ ᱵᱟᱠᱚ ᱵᱚᱸᱜᱟ ᱞᱮᱠᱷᱟᱱ ᱫᱚ ᱟᱠᱚ ᱢᱤᱫᱴᱟᱝ ᱪᱷᱟᱹᱴᱭᱟᱹᱨ ᱠᱟᱹᱢᱤ ᱵᱟᱠᱚ ᱥᱟᱵᱟ, ᱜᱤᱨᱟᱹ ᱵᱟᱠᱚ ᱛᱚᱞᱟ, ᱵᱟᱯᱞᱟ ᱠᱟᱹᱢᱤ ᱵᱟᱠᱚ ᱥᱟᱵᱟ, ᱡᱟᱦᱟᱸᱛᱮ ᱦᱟᱱᱛᱮ ᱱᱟᱛᱮ ᱵᱟᱠᱚ ᱪᱟᱞᱟᱜᱼᱟ᱾ ᱟᱫᱚ ᱱᱚᱜᱼᱚᱭ ᱡᱮ ᱢᱟᱜᱽ ᱥᱮᱨᱢᱟ, ᱥᱟᱠᱨᱟᱛ ᱥᱮᱨᱢᱟ ᱨᱮᱱᱟᱜ ᱢᱩᱪᱟᱹᱫ ᱨᱮᱱᱟᱜ ᱡᱮ ᱠᱟᱹᱢᱤ ᱨᱮ ᱚᱱᱟ ᱤᱭᱟᱹ ᱠᱟᱛᱮ ᱟᱨ ᱱᱚᱣᱟ ᱟᱨᱦᱚᱸ ᱢᱟᱜᱽ ᱥᱤᱢ ᱵᱚᱸᱜᱟ ᱠᱟᱛᱮᱫ ᱟᱵᱚ ᱛᱚᱵᱮ ᱥᱟᱶᱛᱟ ᱪᱟᱞᱟᱜ ᱛᱟᱵᱚᱱᱟ᱾ ᱱᱚᱣᱟ ᱜᱮ ᱟᱵᱚᱣᱟᱜ ᱟᱹᱰᱤ ᱡᱚᱛᱷᱟᱛ ᱠᱟᱱᱟ᱾ ᱮᱠᱫᱚᱢ ᱡᱚᱛᱷᱟᱛ ᱠᱟᱱᱟ᱾ ᱱᱚᱣᱟ ᱜᱮ ᱟᱵᱚᱣᱟᱜ ᱨᱟᱫᱟ ᱠᱟᱱᱟ, ᱨᱟᱦᱟ ᱠᱟᱱ ᱛᱟᱵᱚᱱᱟ, ᱥᱟᱹᱨᱤ ᱫᱷᱚᱨᱚᱢ ᱨᱮᱱᱟᱜ ᱟᱹᱨᱤ ᱠᱟᱱ ᱛᱟᱵᱚᱱᱟ᱾ ᱟᱨ ᱢᱤᱫᱴᱮᱱ ᱵᱚᱱ ᱤᱭᱟᱹ ᱠᱮᱫᱟ, ᱥᱟᱠᱨᱟᱛ ᱤᱭᱟᱹ ᱨᱮᱜᱮ ᱵᱚᱱ ᱦᱮᱡ ᱮᱱᱟ, ᱡᱮ ᱟᱹᱰᱤ ᱦᱚᱲ ᱠᱚ ᱞᱟᱹᱭᱟ ᱡᱮ ᱟᱠᱷᱟᱱ ᱡᱟᱛᱛᱟ, ᱡᱟᱛᱛᱟ ᱫᱚ ᱪᱮᱫ ᱡᱤᱱᱤᱥ ᱠᱟᱱᱟ? ᱚ, ᱦᱮᱸ, ᱟᱪᱪᱷᱟ, ᱦᱳᱭ, ᱦᱳᱭ, ᱡᱟᱛᱛᱟ ᱢᱟᱱᱮ ᱠᱟᱹᱴᱤᱡ ᱵᱚᱱ ᱵᱟᱹᱜᱤ ᱦᱚᱴᱚ ᱠᱟᱛᱮ᱾ ᱡᱟᱛᱛᱟ ᱢᱟᱱᱮ ᱛᱟᱲᱟᱢ᱾ ᱦᱮᱸ, ᱦᱮᱸ᱾ ᱟᱠᱷᱟᱱ ᱢᱟᱱᱮ ᱦᱩᱭᱩᱜ ᱠᱟᱱᱟ ᱚᱱᱟ ᱡᱮᱞᱮᱧ ᱰᱟᱦᱟᱨ ᱛᱟᱲᱟᱢ ᱜᱮ ᱟᱠᱷᱟᱱ ᱡᱟᱛᱨᱟ ᱠᱚ ᱢᱮᱛᱟᱜᱼᱟ᱾ ᱯᱚᱭᱞᱟ ᱥᱮᱨᱢᱟ ᱨᱮᱱᱟᱜ ᱡᱟᱦᱟᱸ ᱟᱵᱚᱣᱟᱜ ᱵᱚᱞᱚᱱ ᱠᱟᱱ ᱫᱚ ᱯᱚᱭᱞᱟ ᱢᱟᱜᱽ, ᱱᱚᱣᱟ ᱫᱚ ᱢᱟᱜᱽ ᱪᱟᱸᱫᱳ ᱨᱮᱱᱟᱜ ᱯᱚᱭᱞᱟ ᱫᱤᱱ ᱫᱚ ᱱᱚᱣᱟ ᱫᱚ ᱟᱠᱷᱟᱱ ᱠᱚ ᱢᱮᱛᱟᱜᱼᱟ᱾ ᱟᱪᱪᱷᱟ, ᱟᱪᱪᱷᱟ᱾ ᱟᱠᱷᱟᱱ ᱪᱮᱫᱟᱜ ᱠᱚ? ᱟᱠᱷᱟᱱ ᱫᱚ ᱡᱮᱞᱮᱧ ᱰᱟᱦᱟᱨ ᱨᱮᱱᱟᱜ ᱠᱟᱹᱢᱤ ᱦᱚᱨᱟ ᱠᱟᱱᱟ᱾ ᱟᱪᱪᱷᱟ, ᱟᱪᱪᱷᱟ᱾ ᱟᱵᱚ ᱚᱱᱮ ᱡᱮ ᱥᱟᱠᱨᱟᱛ ᱨᱮ ᱟᱵᱚ ᱚᱱᱠᱟ ᱵᱚᱱ ᱡᱤᱞ ᱦᱟᱹᱠᱩ ᱠᱟᱴᱠᱚᱢ ᱠᱮᱫ ᱫᱚᱵᱚᱱ, ᱚᱱᱠᱟ ᱵᱩᱰᱷᱤ ᱠᱩᱢᱵᱟᱹ ᱵᱚᱱ ᱟᱛᱟᱨ ᱠᱮᱫ ᱫᱚ, ᱟᱵᱚ ᱛᱮᱞ ᱱᱟᱦᱟᱱᱮᱱ ᱫᱚᱵᱚᱱ, ᱚᱱᱮ ᱥᱩᱱᱩᱢ ᱵᱚᱱ ᱚᱡᱚᱜ ᱠᱮᱫ ᱫᱚ, ᱥᱮ ᱟᱵᱚ ᱱᱟᱣᱟ ᱵᱚᱥᱛᱨᱚ ᱛᱮᱵᱚᱱ ᱜᱷᱟᱴ ᱠᱷᱚᱱ ᱵᱚᱱ ᱛᱩᱯᱩ ᱨᱟᱠᱟᱵ ᱮᱱ ᱫᱚ, ᱟᱵᱚ ᱚᱱᱟᱛᱮ ᱢᱟᱹᱡᱷᱤ ᱦᱟᱲᱟᱢ, ᱡᱟᱦᱟᱸ ᱱᱚᱣᱟ ᱠᱟᱛᱷᱟ ᱠᱟᱹᱴᱤᱡ ᱤᱧ ᱞᱟᱹᱭ ᱛᱚᱨᱟᱜ ᱜᱮ, ᱢᱟᱹᱡᱷᱤ ᱦᱟᱲᱟᱢ ᱢᱟᱹᱡᱷᱤ ᱵᱩᱰᱷᱤᱭᱟᱜ ᱱᱩᱠᱩ ᱠᱤᱱ ᱥᱮᱨᱢᱟ ᱠᱚ ᱥᱮ ᱥᱟᱠᱨᱟᱛ ᱨᱮ ᱥᱮ ᱯᱩᱥ ᱥᱚᱝᱠᱨᱟᱱᱛᱤ ᱨᱮ ᱢᱩᱪᱟᱹᱫᱚᱜ ᱠᱟᱱ ᱠᱷᱟᱹᱛᱤᱨ ᱛᱮ, ᱥᱟᱠᱨᱟᱛ ᱦᱤᱞᱳᱜ ᱫᱚ ᱵᱷᱳᱨ ᱛᱮ ᱢᱟᱹᱡᱷᱤ ᱦᱟᱲᱟᱢ ᱢᱟᱹᱡᱷᱤ ᱵᱩᱲᱦᱤ ᱮᱠᱞᱟ ᱛᱩᱯᱩᱱ ᱵᱟᱹᱠᱤᱱ ᱪᱟᱞᱟᱜᱼᱟ᱾ ᱟᱪᱪᱷᱟ᱾ ᱢᱟᱹᱡᱷᱤ ᱦᱟᱲᱟᱢ ᱠᱚ ᱜᱷᱚᱲᱟ ᱤᱫᱤᱭᱮᱭᱟ, ᱟᱹᱛᱩ ᱨᱮᱱ ᱠᱚᱲᱟ ᱠᱚ ᱯᱩᱠᱷᱨᱤ ᱛᱮ, ᱵᱟᱸᱫᱷ ᱯᱩᱠᱷᱨᱤ ᱛᱮ ᱥᱮ ᱜᱟᱰᱟ ᱛᱮ, ᱚᱸᱰᱮ ᱠᱚ ᱛᱩᱯᱩᱱᱟ, ᱛᱩᱯᱩᱭᱮᱭᱟ ᱠᱚ, ᱛᱩᱯᱩᱱᱟᱠᱚ, ᱩᱱᱤ ᱩᱢ ᱱᱟᱲᱠᱟᱭᱮᱭᱟ ᱠᱚ᱾ ᱢᱟᱹᱡᱷᱤ ᱵᱩᱰᱷᱤ ᱦᱚᱸ ᱩᱱᱤ ᱡᱟᱦᱟᱸᱭ ᱟᱹᱛᱩ ᱨᱮᱱ ᱠᱩᱲᱤ ᱜᱤᱫᱽᱨᱟᱹ ᱠᱚ, ᱱᱩᱠᱩ ᱠᱚ ᱤᱫᱤᱭᱮᱭᱟ ᱠᱚ᱾ ᱛᱟᱦᱞᱮ ᱩᱱᱤ ᱚᱱᱠᱟ ᱱᱚᱜᱼᱚᱭ ᱠᱩᱲᱟᱹᱭ ᱠᱟᱱ ᱛᱟᱹᱠᱤᱱ ᱫᱚ, ᱥᱮᱨᱢᱟ ᱠᱤᱱ ᱪᱟᱞᱟᱣ ᱟᱠᱟᱫ ᱫᱚ, ᱴᱷᱟᱹᱠᱩᱨ ᱛᱚᱨᱟ ᱠᱟᱱ ᱫᱚᱠᱤᱱ, ᱢᱟᱱᱮ ᱥᱮᱨᱢᱟ ᱯᱩᱨᱤ ᱨᱮᱱ ᱚᱱᱟ ᱦᱩᱭ ᱠᱟᱱᱟ᱾ ᱛᱟᱦᱞᱮ ᱟᱵᱚ ᱩᱱᱤ ᱤᱱᱟᱹ ᱞᱮᱠᱟᱛᱮ ᱟᱠᱷᱟᱱ ᱨᱮᱱᱟᱜ ᱫᱚ ᱱᱚᱣᱟ ᱠᱚ ᱫᱚᱥᱟᱨ ᱦᱤᱞᱳᱜ ᱫᱚ ᱟᱠᱷᱟᱱ ᱫᱟᱵᱚᱱ᱾ ᱟᱪᱪᱷᱟ, ᱚᱱᱟᱜᱮ ᱜᱩᱨᱩᱛᱛᱚ ᱛᱟᱵᱚᱱ᱾ ᱦᱮᱸ, ᱚᱱᱟᱜᱮ ᱜᱩᱨᱩᱛᱛᱚ ᱛᱟᱵᱚᱱ᱾ ᱟᱪᱪᱷᱟ, ᱛᱟᱦᱞᱮ ᱜᱚᱢᱠᱮ, ᱛᱮᱦᱮᱧᱟᱜ ᱵᱩᱞᱮᱴᱤᱱ ᱨᱮᱫᱚ ᱱᱤᱱᱟᱹᱜ ᱜᱷᱟᱹᱲᱤᱡ ᱜᱮ᱾ ᱥᱟᱹᱨᱤ ᱱᱤᱭᱩᱡᱽ ᱠᱷᱚᱱ ᱥᱟᱭ ᱥᱟᱭ ᱥᱟᱨᱦᱟᱣ᱾ ᱟᱨᱚ ᱯᱚᱨᱮᱛᱮ ᱟᱢ ᱥᱟᱶᱛᱮ ᱨᱚᱯᱚᱲ ᱠᱟᱛᱮ ᱟᱨᱚ ᱥᱯᱮᱥᱟᱞ ᱵᱩᱞᱮᱴᱤᱱ ᱵᱚᱱ ᱛᱮᱭᱟᱨᱟ, ᱡᱟᱦᱟᱸ ᱫᱚ ᱛᱟᱭᱚᱢ ᱢᱟᱪᱷᱟᱛᱮ ᱟᱨᱚ ᱵᱚᱱ ᱩᱪᱷᱟᱹᱱᱟ᱾ ᱛᱟᱦᱞᱮ ᱡᱚᱦᱟᱨ ᱜᱮ᱾ ᱦᱮᱸ, ᱡᱚᱦᱟᱨ ᱜᱚᱸᱥᱟᱭ ᱢᱟᱨᱟᱝ ᱵᱩᱨᱩ, ᱵᱷᱟᱹᱜᱤ ᱵᱚᱱ ᱛᱟᱦᱮᱱ ᱢᱟ᱾